ᱥᱟᱱᱟᱢ ᱠᱚ ᱥᱟᱵᱟᱫ ᱡᱚᱦᱟᱨ᱾ ᱱᱚᱣᱟ ᱥᱟᱵᱟᱫ ᱥᱠᱩᱞ ᱯᱨᱳᱜᱨᱟᱢ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱥᱟᱵᱟᱫ ᱥᱠᱩᱞ ᱮᱦᱚᱵ ᱞᱟᱹᱜᱤᱫ ᱛᱮ ᱢᱤᱫᱴᱮᱡ ᱵᱚᱱ ᱥᱮᱨᱮᱧᱟ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱫᱷᱟᱹᱨᱛᱤ ᱨᱮ ᱡᱤᱥᱩ ᱤᱧ ᱞᱟᱹᱜᱤᱫ ᱜᱮ ᱟᱢᱮᱢ ᱡᱟᱱᱟᱢ ᱞᱮᱱᱟ, ᱛᱤᱱᱟᱹᱜ ᱫᱩᱞᱟᱹᱲ ᱛᱟᱢ᱾ ᱱᱚᱣᱟ ᱫᱷᱟᱹᱨᱛᱤ ᱨᱮ ᱡᱤᱥᱩ ᱤᱧ ᱞᱟᱹᱜᱤᱫ ᱜᱮ ᱟᱢᱮᱢ ᱡᱟᱱᱟᱢ ᱞᱮᱱᱟ, ᱛᱤᱱᱟᱹᱜ ᱫᱩᱞᱟᱹᱲ ᱛᱟᱢ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱤᱧ ᱞᱟᱹᱜᱤᱫ ᱠᱨᱩᱥ ᱨᱮ ᱡᱤᱣᱤᱢ ᱟᱞᱟᱭ ᱠᱮᱫ, ᱫᱩᱠᱮᱢ ᱥᱟᱦᱟᱣ ᱠᱮᱫᱟ, ᱛᱤᱱᱟᱹᱜ ᱥᱟᱥᱮᱛ ᱛᱟᱢ᱾ ᱤᱧ ᱞᱟᱹᱜᱤᱫ ᱠᱨᱩᱥ ᱨᱮ ᱡᱤᱣᱤᱢ ᱟᱞᱟᱭ ᱠᱮᱫ, ᱫᱩᱠᱮᱢ ᱥᱟᱦᱟᱣ ᱠᱮᱫᱟ, ᱛᱤᱱᱟᱹᱜ ᱥᱟᱥᱮᱛ ᱛᱟᱢ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢ ᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱵᱟᱧᱪᱟᱣ ᱤᱧ ᱡᱤᱥᱩ ᱥᱟᱱᱟᱢ ᱢᱟᱭᱟᱢ ᱛᱮ, ᱠᱟᱹᱭ ᱠᱟᱹᱭᱮᱱ ᱛᱤᱧ ᱛᱤᱱᱟᱹᱜ ᱫᱟᱭᱟ ᱛᱟᱢ᱾ ᱵᱟᱧᱪᱟᱣ ᱤᱧ ᱡᱤᱥᱩ ᱥᱟᱱᱟᱢ ᱢᱟᱭᱟᱢ ᱛᱮ, ᱠᱟᱹᱭ ᱠᱟᱹᱭᱮᱱ ᱛᱤᱧ ᱛᱤᱱᱟᱹᱜ ᱫᱟᱭᱟ ᱛᱟᱢ᱾ ᱯᱟᱸᱡᱟ ᱢᱮᱭᱟᱹᱧ ᱡᱤᱥᱩ, ᱟᱢ ᱜᱤᱧ ᱯᱟᱸᱡᱟ ᱢᱮ, ᱟᱢᱜᱤᱧ ᱯᱟᱸᱡᱟ ᱢᱮ, ᱟᱢᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱯᱟᱸᱡᱟ ᱢᱤᱭᱟᱹᱧ ᱡᱤᱥᱩ, ᱟᱢᱜᱤᱧ ᱯᱟᱸᱡᱟ ᱢᱮ, ᱟᱢᱜᱮ ᱵᱟᱵᱟᱧᱪᱟᱣᱤᱡ ᱥᱟᱹᱨᱤ ᱤᱥᱚᱨ ᱛᱤᱧ᱾ ᱫᱮᱞᱟ ᱵᱚᱱ ᱠᱚᱭᱟ᱾ ᱥᱚᱱᱚᱛ ᱥᱚᱱᱚᱛ ᱩᱥᱩᱞ ᱪᱚᱴ ᱥᱮᱨᱢᱟ ᱨᱮ ᱢᱮᱱᱟᱢ, ᱫᱟᱭᱟ ᱢᱟᱭᱟ ᱛᱮᱢ ᱯᱮᱨᱮᱡ ᱟᱠᱟᱱ ᱡᱤᱣᱮᱫ ᱤᱥᱚᱨ ᱵᱟᱵᱟ, ᱜᱩᱱ ᱢᱟᱱᱟᱣ ᱡᱚᱦᱟᱨ ᱞᱮ ᱮᱢᱟᱢ ᱠᱟᱱ᱾ ᱜᱚᱴᱟ ᱦᱟᱯᱛᱟ ᱟᱞᱮ ᱥᱟᱶ ᱥᱚᱸᱜᱮ ᱛᱮᱢ ᱛᱟᱦᱮᱸ ᱠᱟᱱ, ᱛᱮᱦᱮᱧᱟᱜ ᱥᱟᱵᱟᱛ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱛᱮ ᱯᱨᱚᱵᱷᱩ, ᱟᱭᱢᱟ ᱥᱟᱨᱦᱟᱣ ᱞᱮ ᱮᱢᱟᱢ ᱠᱟᱱ᱾ ᱱᱤᱛᱚᱜ ᱟᱢᱟᱜ ᱡᱟᱸᱜᱟ ᱵᱩᱴᱟᱹ ᱨᱮᱞᱮ ᱦᱤᱡᱩᱜ ᱠᱟᱱ, ᱫᱮ ᱟᱢᱜᱮ ᱜᱚᱲᱚ ᱟᱵᱷᱚᱨ ᱞᱮᱢ, ᱟᱢᱟᱜ ᱠᱟᱛᱷᱟ ᱠᱚᱞᱮ ᱪᱮᱫ ᱨᱮ ᱢᱚᱱ ᱚᱱᱛᱚᱨ ᱡᱷᱤᱡ ᱛᱟᱞᱮᱢ, ᱡᱮᱢᱚᱱ ᱟᱢᱟᱜ ᱠᱟᱛᱷᱟ ᱞᱮ ᱟᱸᱡᱚᱢ, ᱫᱤᱥᱟᱹ ᱫᱚᱦᱚᱭ ᱞᱟᱹᱜᱤᱫ ᱫᱟᱲᱮ ᱠᱚᱢ ᱮᱢᱟᱣ ᱞᱮᱭᱟ᱾ ᱛᱤᱱᱟᱹᱜ ᱠᱚ ᱟᱸᱡᱚᱢᱮᱫ ᱠᱟᱱ, ᱩᱱᱠᱩ ᱥᱟᱶ ᱥᱚᱸᱜᱮ ᱛᱮᱦᱚᱸᱢ ᱦᱩᱭᱩᱜᱼᱟ᱾ ᱟᱢᱟᱜ ᱛᱤ ᱨᱮᱜᱮ ᱞᱮ ᱡᱤᱢᱟᱹᱜ ᱠᱟᱱ, ᱦᱚᱯᱚᱱ ᱱᱮᱦᱚᱨ ᱠᱚᱭ ᱡᱚᱝ, ᱫᱟᱭᱟ ᱠᱟᱛᱮ ᱡᱤᱥᱩ ᱢᱟᱹᱥᱤ ᱧᱩᱛᱩᱢ ᱛᱮ ᱥᱮᱨᱢᱟ ᱨᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱱᱤᱛᱚᱜ ᱫᱚ ᱢᱤᱥᱚᱱ ᱠᱟᱹᱦᱱᱤ ᱵᱚᱱ ᱟᱸᱡᱚᱢᱟ᱾ ᱥᱟᱱᱟᱢ ᱠᱚ ᱥᱟᱵᱚᱛ ᱡᱚᱦᱟᱨ᱾ ᱛᱮᱦᱮᱧᱟᱜ ᱢᱤᱥᱚᱱ ᱠᱟᱹᱦᱱᱤ ᱨᱮᱭᱟᱜ ᱵᱚᱦᱚᱜ ᱠᱟᱛᱷᱟ ᱫᱚ ᱠᱟᱱ ᱛᱟᱵᱚᱱᱟ ᱵᱤᱥᱣᱟᱹᱥ ᱞᱟᱹᱜᱤᱫ ᱛᱮ ᱥᱟᱱᱛᱟᱣ ᱚᱪᱚᱜ᱾ ᱟᱨ ᱱᱚᱣᱟ ᱫᱚ ᱞᱟᱣᱚᱥ ᱠᱷᱚᱱ ᱦᱮᱡ ᱟᱠᱟᱱᱟ᱾ ᱟᱨ ᱱᱚᱰᱮ ᱫᱚ ᱢᱤᱫᱴᱮᱱ ᱠᱩᱲᱤ ᱜᱤᱫᱽᱨᱟᱹ ᱵᱟᱵᱚᱫ ᱛᱮᱵᱚᱱ ᱪᱮᱫᱟ, ᱚᱠᱚᱭ ᱫᱚ 14 ᱵᱚᱪᱷᱚᱨ ᱨᱮᱱ ᱠᱟᱱᱟᱭ᱾ ᱩᱱᱤᱭᱟᱜ ᱧᱩᱛᱩᱢ ᱫᱚ ᱠᱟᱱ ᱛᱟᱭᱟ ᱠᱤᱱᱟ᱾ ᱠᱤᱱᱟ ᱫᱚ ᱟᱭᱟᱜ ᱦᱚᱲᱢᱚ ᱨᱮᱭᱟᱜ ᱢᱩᱥᱠᱤᱞᱟᱜ, ᱚᱠᱟ ᱫᱚ ᱥᱮᱵᱷᱮᱱ ᱰᱮ ᱮᱰᱵᱷᱮᱱᱴᱤᱥ ᱨᱮ ᱵᱚᱞᱚ ᱞᱮᱱ ᱟᱨ ᱯᱟᱥᱴᱚᱨᱟᱜ ᱠᱟᱛᱷᱟ ᱠᱚᱭ ᱟᱸᱡᱚᱢ ᱞᱮᱫ, ᱟᱨ ᱚᱱᱟ ᱤᱭᱟᱹᱛᱮ ᱩᱱᱤ ᱨᱮᱱ ᱜᱚᱜᱚ ᱵᱟᱵᱟ ᱫᱚ ᱠᱟᱡᱟᱠ ᱠᱚ ᱮᱜᱮᱨᱫᱮ ᱠᱟᱱ ᱛᱟᱦᱮᱸᱜᱼᱟ ᱟᱨ ᱠᱚ ᱫᱟᱞᱮ ᱠᱟᱱ ᱛᱟᱦᱮᱸᱜᱼᱟ᱾ ᱢᱮᱱᱠᱷᱟᱱ ᱮᱱᱦᱚᱸ ᱩᱱᱤ ᱫᱚ ᱤᱥᱚᱨ ᱨᱮ ᱯᱟᱹᱛᱭᱟᱹᱣ ᱠᱟᱱ ᱛᱟᱦᱮᱸᱫ ᱛᱮ, ᱮᱱᱦᱚᱸ ᱤᱥᱚᱨᱟᱜ ᱠᱟᱛᱷᱟ ᱟᱸᱡᱚᱢ ᱞᱟᱹᱜᱤᱫ ᱮ ᱪᱟᱞᱟᱜ ᱠᱟᱱ ᱛᱟᱦᱮᱸᱜᱼᱟ᱾ ᱟᱨ ᱛᱤᱱᱨᱮ ᱩᱱᱤ ᱫᱚ ᱵᱟᱯᱛᱤᱥᱢᱟ ᱞᱟᱹᱜᱤᱫ ᱯᱷᱚᱭᱥᱟᱞᱟᱭ ᱦᱟᱛᱟᱣ ᱠᱮᱫᱟ ᱟᱨ ᱜᱤᱨᱡᱟᱹ ᱪᱟᱞᱟᱜ ᱮ ᱮᱦᱚᱵ ᱮᱱᱟ, ᱛᱚᱵᱮ ᱟᱨᱦᱚᱸ ᱩᱱᱤ ᱨᱮᱱ ᱜᱚᱜᱚ ᱵᱟᱵᱟ ᱫᱚ ᱩᱱᱤ ᱥᱟᱱᱛᱷᱟᱣᱤ ᱞᱟᱹᱜᱤᱫ ᱠᱚ ᱮᱦᱚᱵ ᱮᱱᱟ᱾ ᱟᱨ ᱢᱤᱫ ᱫᱤᱱ ᱫᱚ ᱟᱹᱰᱤ ᱠᱟᱡᱟᱠ ᱠᱚ ᱫᱟᱞ ᱠᱮᱫᱮᱭᱟ᱾ ᱟᱨ ᱩᱱᱤ ᱪᱮᱛᱟᱱ ᱨᱮ ᱩᱱᱤ ᱨᱮᱱ ᱵᱚᱭᱦᱟ ᱟᱨ ᱟᱡ ᱨᱮᱱ ᱜᱟᱛᱮ ᱠᱚᱦᱚᱸ ᱩᱱᱤ ᱠᱚ ᱪᱷᱤ ᱵᱟᱝ ᱠᱮᱫᱮᱭᱟ᱾ ᱢᱮᱱᱠᱷᱟᱱ ᱱᱩᱭ 14 ᱵᱚᱪᱷᱚᱨ ᱨᱮᱱ ᱠᱤᱱᱟ ᱢᱤᱫᱴᱮᱱ ᱠᱩᱲᱤ ᱜᱤᱫᱽᱨᱟᱹ ᱚᱠᱟᱛᱮ ᱪᱟᱞᱟᱜᱼᱟ? ᱢᱮᱱᱠᱷᱟᱱ ᱚᱠᱟᱨᱮ ᱩᱱᱤ ᱜᱤᱨᱡᱟᱹ ᱮ ᱪᱟᱞᱟᱜ ᱠᱟᱱ ᱛᱟᱦᱮᱸᱫ, ᱚᱸᱰᱮᱱ ᱠᱚ ᱢᱮᱢᱵᱚᱨ ᱦᱚᱸ ᱨᱮᱸᱜᱮᱡ ᱜᱮᱠᱚ ᱛᱟᱦᱮᱸ ᱠᱟᱱᱟ ᱡᱮ ᱩᱱᱤ ᱠᱚ ᱫᱚᱦᱚᱭᱮᱭᱟ ᱢᱮᱱᱛᱮ᱾ ᱩᱱᱠᱩ ᱦᱚᱸ ᱟᱠᱚ ᱟᱹᱥᱩᱞᱚᱜ ᱞᱟᱹᱜᱤᱫ ᱜᱮᱠᱚ ᱪᱤᱠᱟᱹᱭᱮᱫ ᱛᱟᱦᱮᱸᱜᱼᱟ᱾ ᱢᱮᱱᱠᱷᱟᱱ ᱩᱱᱤ ᱠᱤᱱᱟ ᱫᱚᱭ ᱦᱩᱫᱤᱥᱮᱫ ᱛᱟᱦᱮᱸᱜᱼᱟ, ᱚᱠᱟᱛᱤᱧ ᱪᱟᱞᱟᱜᱼᱟ? ᱟᱨ ᱩᱱᱤ ᱫᱚ ᱟᱠᱚᱨᱮᱱ ᱯᱮᱲᱟ ᱦᱚᱲ ᱴᱷᱮᱡ ᱪᱟᱞᱟᱜ ᱮ ᱢᱮᱱᱮᱫ ᱛᱟᱦᱮᱸᱜᱼᱟ᱾ ᱚᱸᱰᱮ ᱦᱚᱸ ᱩᱱᱤ ᱨᱮᱱ ᱜᱚᱜᱚ ᱵᱟᱵᱟ ᱫᱚ ᱟᱠᱚᱨᱮᱱ ᱯᱮᱲᱟ ᱦᱚᱸᱠᱚ ᱢᱟᱱᱟ ᱠᱮᱫ ᱠᱚᱣᱟ᱾ ᱟᱨ ᱚᱱᱟ ᱤᱭᱟᱹᱛᱮ ᱟᱡ ᱵᱟᱵᱟ ᱠᱟᱡᱟᱠ ᱮ ᱫᱟᱞᱮ ᱠᱟᱱ ᱛᱟᱦᱮᱸᱜᱼᱟ᱾ ᱟᱨ ᱨᱟᱜ ᱨᱟᱜ ᱛᱮ ᱟᱨ ᱟᱹᱰᱤ ᱢᱩᱥᱠᱤᱞ ᱛᱮ ᱯᱟᱥᱴᱚᱨᱟᱜ ᱚᱲᱟᱜ ᱮ ᱛᱤᱭᱟᱹᱜ ᱠᱮᱫᱟ᱾ ᱟᱨ ᱚᱸᱰᱮ ᱯᱟᱥᱴᱚᱨᱟᱜ ᱚᱲᱟᱜ ᱮ ᱵᱚᱞᱚᱭᱮᱱᱟ᱾ ᱚᱸᱰᱮ ᱦᱚᱸ ᱟᱡ ᱵᱟᱵᱟᱭ ᱪᱟᱞᱟᱣᱱᱟ ᱟᱨᱮ ᱢᱮᱛᱟᱣᱟᱫᱮᱭᱟ, "ᱱᱚᱸᱰᱮ ᱟᱞᱚᱢ ᱫᱚᱦᱚᱭᱮᱭᱟ᱾" ᱚᱸᱰᱮ ᱠᱷᱚᱱ ᱦᱚᱸ ᱠᱤᱱᱟ ᱫᱚᱭ ᱩᱰᱩᱠ ᱱᱟ᱾ ᱟᱨ ᱟᱠᱚ ᱨᱮᱱ ᱯᱮᱲᱟ ᱦᱚᱲ ᱜᱮ, ᱚᱠᱚᱭ ᱫᱚ ᱮᱰᱵᱷᱮᱱᱴᱤᱥ ᱠᱚ ᱛᱟᱦᱮᱸ ᱠᱟᱱᱟ, ᱩᱱᱠᱩ ᱴᱷᱮᱡ ᱮ ᱪᱟᱞᱟᱣ ᱮᱱᱟ᱾ ᱚᱸᱰᱮ ᱪᱟᱞᱟᱣᱮᱱ ᱠᱷᱟᱱ ᱚᱸᱰᱮ ᱦᱚᱸ ᱟᱡ ᱵᱟᱵᱟᱭ ᱪᱟᱞᱟᱣ ᱮᱱᱟ ᱟᱨ ᱚᱸᱰᱮ ᱠᱷᱚᱡ ᱦᱚᱸᱭ ᱫᱟᱞ ᱩᱰᱩᱠ ᱠᱮᱫᱮᱭᱟ᱾ ᱟᱨ ᱟᱡ ᱵᱟᱵᱟ ᱫᱚ ᱩᱱᱤ ᱜᱚᱡᱮ ᱞᱟᱹᱜᱤᱫ ᱯᱤᱥᱛᱚᱞ ᱮ ᱩᱰᱩᱠ ᱠᱮᱫᱟ ᱟᱨ ᱩᱱᱤ ᱪᱮᱛᱟᱱ ᱨᱮ ᱯᱤᱥᱛᱚᱞ ᱮ ᱪᱟᱞᱟᱣ ᱠᱮᱫᱟ, ᱢᱮᱱᱠᱷᱟᱱ ᱩᱱᱤᱭᱟᱜ ᱦᱚᱲᱢᱚ ᱨᱮᱫᱚ ᱵᱟᱝ ᱪᱟᱞᱟᱣ ᱞᱮᱱᱟ᱾ ᱩᱱᱤ ᱪᱮᱛᱟᱱ ᱪᱮᱛᱟᱱ ᱛᱮ ᱯᱟᱨᱚᱢ ᱱᱟ, ᱮᱱᱦᱚᱸ ᱦᱚᱲᱢᱚ ᱨᱮ ᱛᱷᱚᱲᱟ ᱜᱟᱱ ᱫᱚ ᱵᱟᱡᱟᱣ ᱱᱟ᱾ ᱟᱨ ᱱᱚᱣᱟ ᱧᱮᱞ ᱠᱟᱛᱮ ᱠᱤᱱᱟ ᱫᱚᱭ ᱢᱮᱱ ᱠᱮᱫᱟ, "ᱤᱧᱟᱹᱜ ᱦᱚᱲᱢᱚ ᱦᱟᱹᱴᱤᱧ ᱨᱮ ᱡᱟᱦᱟᱸ ᱛᱤᱱᱟᱹᱜ ᱡᱟᱦᱟᱱᱟᱜ ᱜᱮ ᱦᱩᱭᱩᱜ, ᱢᱮᱱᱠᱷᱟᱱ ᱤᱧᱟᱹᱜ ᱥᱚᱨᱤᱨ ᱛᱮᱧ ᱵᱟᱹᱲᱤᱡᱚᱜᱼᱟ, ᱢᱮᱱᱠᱷᱟᱱ ᱟᱛᱢᱟ ᱛᱮᱫᱚ ᱵᱟᱹᱧ ᱵᱟᱹᱲᱤᱡᱚᱜᱼᱟ᱾" ᱟᱨ ᱱᱚᱣᱟ ᱦᱩᱫᱤᱥ ᱠᱟᱛᱮ ᱩᱱᱤ ᱫᱚ ᱤᱥᱥᱚᱨ ᱵᱟᱭ ᱵᱟᱝ ᱞᱮᱫᱮᱭᱟ᱾ ᱢᱮᱱᱠᱷᱟᱱ ᱩᱱᱠᱩ ᱚᱲᱟᱜ ᱨᱮᱱ ᱫᱚ ᱩᱱᱤ ᱤᱥᱥᱚᱨ ᱠᱷᱚᱡ ᱥᱟᱺᱜᱤᱧᱮ ᱞᱟᱹᱜᱤᱫ ᱟᱹᱰᱤ ᱟᱸᱴ ᱠᱚ ᱠᱩᱨᱩᱢᱩᱴᱩ ᱠᱮᱫᱟ᱾ ᱟᱨ ᱠᱟᱡᱟᱠ ᱠᱚ ᱫᱟᱞ ᱠᱮᱫᱮ ᱛᱮ ᱩᱱᱤ ᱫᱚ ᱟᱭᱟᱜ ᱢᱚᱱᱮ ᱨᱮ ᱤᱥᱥᱚᱨ ᱮ ᱫᱚᱦᱚ ᱠᱮᱫᱮᱭᱟ᱾ ᱟᱨ ᱫᱟᱞ ᱠᱚ ᱵᱟᱭ ᱥᱟᱦᱟᱣ ᱫᱟᱲᱮᱭᱟᱜ ᱠᱟᱱ ᱛᱟᱦᱮᱸᱫ ᱛᱮ ᱛᱷᱚᱲᱟ ᱫᱤᱱ ᱞᱟᱹᱜᱤᱫ ᱩᱱᱤ ᱫᱚ ᱤᱥᱥᱚᱨ ᱠᱷᱚᱡ ᱮ ᱥᱟᱺᱜᱤᱧ ᱮᱱᱟ ᱢᱮᱱᱛᱮ ᱟᱡ ᱨᱮᱱ ᱚᱲᱟᱜ ᱨᱮᱱ ᱴᱷᱮᱱᱮ ᱩᱫᱩᱜ ᱮᱱᱟ᱾ ᱠᱤᱱᱟ ᱞᱟᱹᱜᱤᱫ ᱟᱵᱚ ᱵᱚᱱ ᱠᱚᱭ ᱡᱚᱝ ᱟᱨ ᱮ ᱢᱮᱱ ᱟᱠᱟᱫ ᱩᱱᱤᱭᱟᱜ ᱜᱷᱟᱨᱚᱸᱡᱽ ᱠᱚ ᱟᱨ ᱩᱱᱤ ᱨᱮᱱ ᱜᱟᱛᱮ ᱠᱚ ᱞᱟᱹᱜᱤᱫ ᱛᱮᱵᱚᱱ ᱠᱚᱭ ᱡᱚᱝᱟ, ᱟᱨ ᱡᱮᱢᱚᱱ ᱩᱱᱤ ᱛᱤᱱᱟᱹᱜ ᱠᱚ ᱥᱟᱱᱛᱷᱟᱣᱮ ᱚᱱᱟᱭ ᱥᱟᱦᱟᱣ ᱫᱟᱲᱮᱭᱟᱜ᱾ ᱟᱫᱚ ᱱᱤᱭᱟᱹ ᱯᱮ ᱪᱟᱸᱫᱳ ᱨᱮᱭᱟᱜ ᱢᱤᱫ ᱦᱤᱸᱥ ᱫᱟᱱ ᱫᱚ ᱚᱱᱟ ᱞᱟᱣᱩᱥ ᱥᱠᱩᱞ ᱨᱮᱜᱮ, ᱞᱟᱣᱩᱥ ᱨᱮ ᱥᱠᱩᱞ ᱠᱷᱩᱞᱟᱹᱜ ᱞᱟᱹᱜᱤᱫ ᱜᱚᱲᱚ ᱦᱩᱭᱩᱜᱼᱟ᱾ ᱟᱯᱮ ᱠᱚ ᱫᱟᱱ ᱮᱢᱚᱜ ᱞᱟᱹᱜᱤᱫ ᱛᱮ ᱟᱹᱰᱤ ᱥᱟᱨᱦᱟᱣ᱾ ᱥᱟᱱᱟᱢ ᱠᱚ ᱡᱚᱦᱟᱨ᱾ ᱥᱟᱱᱟᱢ ᱠᱚ ᱥᱟᱵᱟᱫ ᱡᱚᱦᱟᱨ᱾ ᱛᱮᱦᱮᱧ ᱟᱯᱮ ᱱᱤᱭᱟᱹ ᱥᱟᱵᱟᱫ ᱯᱟᱴ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱱᱚᱰᱮ ᱟᱯᱮ ᱢᱟᱦᱟᱥᱚᱭ ᱠᱚ ᱱᱚᱣᱟ ᱥᱟᱵᱟᱫ ᱯᱟᱴ ᱨᱮᱯᱮ ᱟᱛᱟᱝ ᱫᱟᱨᱟᱢ ᱦᱚᱪᱚᱜ ᱠᱟᱱᱟ᱾ ᱟᱨ ᱞᱟᱦᱟ ᱥᱮᱫ ᱪᱟᱞᱟᱜ ᱞᱟᱦᱟ ᱨᱮ ᱫᱮᱞᱟ ᱤᱥᱥᱚᱨ ᱴᱷᱮᱱ ᱵᱚᱱ ᱡᱤᱢᱟᱹᱜᱼᱟ᱾ ᱥᱚᱱᱚᱛ ᱥᱚᱱᱚᱛ ᱥᱟᱱᱟᱢ ᱫᱟᱲᱮᱭᱟᱱ ᱤᱥᱥᱚᱨ, ᱜᱩᱱ ᱢᱟᱱᱟᱣ ᱥᱟᱨᱦᱟᱣ ᱞᱮ ᱮᱢᱟᱢ ᱠᱟᱱᱟ ᱵᱟᱵᱟ᱾ ᱟᱢ ᱫᱚ ᱪᱟᱞᱟᱣ ᱟᱠᱟᱱ ᱫᱤᱱ ᱠᱚᱨᱮ ᱟᱞᱮ ᱥᱟᱶᱛᱮᱢ ᱛᱟᱦᱮᱸ ᱠᱟᱱᱟ, ᱡᱚᱜᱟᱲ ᱡᱚᱛᱚᱱ ᱟᱠᱟᱫ ᱞᱮᱭᱟᱢ, ᱟᱨ ᱛᱮᱦᱮᱧ ᱱᱟᱣᱟ ᱫᱤᱱᱮᱢ ᱧᱮᱞ ᱦᱚᱪᱚ ᱟᱠᱟᱫ ᱞᱮᱭᱟ ᱵᱟᱵᱟ᱾ ᱛᱮᱦᱮᱧ ᱱᱤᱭᱟᱹ ᱥᱟᱵᱟᱛ ᱯᱟᱴ ᱞᱮ ᱪᱮᱫ ᱨᱮ ᱟᱞᱮ ᱥᱟᱶᱛᱮ ᱦᱩᱭᱩᱜ ᱢᱮ, ᱜᱚᱲᱚ ᱟᱞᱮ ᱢᱮ, ᱵᱷᱚᱨ ᱟᱞᱮ ᱢᱮ᱾ ᱟᱨ ᱵᱟᱵᱟ, ᱡᱟᱦᱟᱸᱭ ᱠᱚ ᱟᱢ ᱧᱩᱛᱩᱢ ᱛᱮ ᱦᱮᱱᱟᱜ ᱠᱚ ᱦᱟᱸᱰᱮ ᱱᱟᱰᱮ, ᱩᱱᱠᱩ ᱥᱟᱶᱛᱮ ᱦᱩᱭᱩᱜ ᱢᱮ, ᱩᱱᱠᱩ ᱦᱚᱸ ᱜᱚᱲᱚ ᱟᱠᱚ ᱢᱮ᱾ ᱨᱩᱣᱟᱹ ᱦᱟᱹᱥᱩ ᱠᱟᱹᱦᱤᱞ ᱨᱮ ᱦᱮᱱᱟᱜ ᱠᱚ, ᱩᱱᱠᱩ ᱦᱚᱸ ᱟᱢᱟᱜ ᱫᱟᱲᱮ ᱨᱮᱱᱟᱜ ᱛᱤ ᱛᱮ ᱡᱚᱴᱮᱫ ᱠᱚᱢ, ᱡᱮᱢᱚᱱ ᱚᱱᱟ ᱛᱮᱠᱚ ᱵᱩᱜᱤ ᱟᱨ ᱟᱢ ᱠᱚ ᱧᱩᱨᱩᱢ ᱟᱨᱦᱚᱸᱭ ᱥᱟᱨᱦᱟᱣ ᱢᱮ᱾ ᱵᱟ, ᱪᱮᱫ ᱞᱮ ᱠᱚᱭᱟ ᱥᱟᱱᱟᱢᱟᱜ ᱫᱚᱢ ᱵᱟᱰᱟᱭ ᱜᱮᱭᱟ᱾ ᱱᱤᱭᱟᱹ ᱦᱩᱰᱤᱧ ᱠᱚᱭ ᱡᱤᱥᱩ ᱧᱩᱛᱩᱢ ᱛᱮᱞᱮ ᱠᱚᱭᱟ, ᱫᱟᱭᱟ ᱠᱟᱛᱮ ᱟᱸᱡᱚᱢ ᱟᱨ ᱟᱛᱟᱝ ᱠᱟᱛᱟᱞᱮᱢ᱾ ᱟᱢᱮᱱ᱾ ᱛᱤᱦᱤᱧ ᱫᱚ ᱱᱚᱣᱟ ᱯᱟᱴ ᱠᱟᱱ ᱛᱟᱵᱚᱱᱟ᱾ ᱟᱨ ᱱᱤᱭᱟᱹ ᱥᱚᱯᱛᱟ ᱨᱮᱭᱟᱜ ᱵᱚᱦᱚᱜ ᱠᱟᱛᱷᱟ ᱠᱟᱱᱟ, ᱡᱤᱥᱩ ᱜᱮ ᱢᱤᱫᱴᱮᱱ ᱥᱟᱹᱵᱤᱛ ᱩᱛᱟᱹᱨᱤᱡ ᱫᱟᱲᱮ᱾ ᱟᱫᱚ ᱭᱟᱫ ᱟᱭᱟᱛ ᱵᱚᱱ ᱯᱟᱲᱦᱟᱣᱟ᱾ ᱱᱤᱭᱟᱹ ᱥᱚᱯᱛᱟ ᱨᱮᱭᱟᱜ ᱭᱟᱫ ᱟᱭᱟᱛ ᱫᱚ ᱧᱟᱢᱚᱜ ᱠᱟᱱᱟ ᱤᱵᱨᱤ ᱠᱚ 10 ᱨᱮᱭᱟᱜ 14 ᱦᱟᱹᱴᱤᱧ ᱨᱮ᱾ ᱱᱚᱰᱮ ᱢᱮᱱᱮᱫ ᱠᱟᱱᱟ, ᱮᱱᱛᱮ ᱢᱤᱫᱴᱮᱡ ᱥᱟᱢᱟᱝᱚᱜ ᱟᱨ ᱛᱮᱜᱮ ᱥᱚᱱᱚᱛ ᱚᱪᱚᱜ ᱠᱚᱫᱚ ᱡᱟᱭᱡᱩᱜᱽ ᱦᱟᱹᱵᱤᱡ ᱥᱟᱹᱵᱤᱛ ᱩᱛᱟᱹᱨ ᱟᱠᱟᱫ ᱠᱚᱣᱟ᱾ ᱱᱤᱛᱚᱜ ᱵᱚᱱ ᱪᱟᱞᱟᱜᱼᱟ ᱨᱚᱵᱤᱵᱟᱨ ᱦᱤᱞᱳᱜ ᱯᱟᱴ ᱛᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱪᱮᱫᱟᱜ ᱫᱟᱲᱮ ᱫᱚ ᱡᱟᱹᱨᱩᱲᱚᱜ ᱠᱟᱱ ᱛᱟᱦᱮᱸ ᱠᱟᱱᱟ᱾ ᱟᱫᱚ ᱱᱚᱰᱮ ᱯᱟᱥᱴᱚᱨ ᱢᱮᱱᱟᱭ, ᱩᱱᱤ ᱥᱚᱢᱚᱭ ᱮᱢᱟᱭ ᱠᱟᱱᱟ, ᱱᱚᱣᱟᱭ ᱯᱩᱥᱴᱟᱹᱣ ᱟᱵᱚᱱᱟ᱾ ᱱᱚᱣᱟ ᱦᱟᱯᱛᱟ ᱚᱱᱮ ᱵᱚᱱ ᱪᱮᱫ ᱮᱫ ᱠᱟᱱ, ᱡᱤᱥᱩ ᱜᱮ ᱢᱤᱫᱴᱮᱱ ᱥᱟᱹᱵᱤᱛ ᱩᱛᱟᱹᱨᱤᱡ ᱫᱟᱲᱮ᱾ ᱟᱨ ᱥᱟᱹᱨᱤᱜᱮ ᱟᱵᱚ ᱠᱟᱹᱭ ᱢᱟᱱᱣᱟ ᱫᱚ ᱵᱟᱧᱪᱟᱜ ᱞᱟᱹᱜᱤᱫ ᱢᱤᱫᱴᱮᱱ ᱫᱟᱲᱮ ᱫᱚ ᱟᱹᱰᱤ ᱜᱮ ᱡᱟᱹᱨᱩᱲ ᱛᱟᱵᱚᱱᱟ᱾ ᱟᱨ ᱱᱚᱰᱮ ᱵᱚᱱ ᱪᱮᱫᱟ ᱱᱚᱣᱟ ᱦᱟᱯᱛᱟ ᱢᱤᱫᱴᱮᱱ ᱥᱟᱹᱵᱤᱛ ᱩᱛᱟᱹᱨᱤᱡ ᱫᱟᱲᱮ ᱵᱟᱵᱚᱛ ᱨᱮ᱾ ᱱᱚᱰᱮ ᱯᱟᱴ ᱮᱦᱚᱵ ᱞᱟᱦᱟᱨᱮ ᱱᱚᱝᱠᱟ ᱢᱮᱱ ᱟᱠᱟᱱᱟ, ᱥᱮᱫᱟᱭ ᱨᱮ ᱥᱮ ᱞᱟᱦᱟ ᱠᱚ ᱚᱠᱛᱮ ᱨᱮ ᱢᱮᱱᱮᱫ ᱠᱟᱱᱟ, ᱢᱤᱫᱴᱮᱱ ᱢᱟᱱᱣᱟ ᱚᱠᱚᱭ ᱫᱚ ᱟᱹᱰᱤ ᱫᱩᱥᱤ ᱜᱮ, ᱩᱱᱤ ᱫᱚ ᱥᱟᱹᱡᱟᱹᱭᱮ ᱧᱟᱢ ᱟᱠᱟᱫ, ᱪᱮᱫ ᱚᱱᱠᱟᱱᱤᱡ ᱫᱚ ᱢᱤᱫᱴᱮᱱ ᱤᱥᱥᱚᱨ ᱢᱮᱱᱛᱮ ᱫᱮᱣᱟ ᱥᱮᱵᱟᱭ ᱞᱮᱠ ᱠᱟᱱᱟ? ᱚᱱᱟ ᱫᱚ ᱟᱹᱰᱤ ᱜᱮ ᱵᱤᱨᱩᱫᱷ ᱨᱮᱭᱟᱜ ᱠᱟᱹᱢᱤ ᱠᱟᱱᱟ, ᱥᱮ ᱵᱚᱱ ᱢᱮᱱ ᱠᱮ ᱵᱟᱝ ᱞᱮᱠᱟᱜ ᱠᱟᱹᱢᱤ ᱠᱟᱱᱟ, ᱵᱟᱝ ᱴᱷᱤᱠᱟᱜ ᱠᱟᱹᱢᱤ ᱠᱟᱱᱟ᱾ ᱚᱱᱟ ᱥᱮᱫᱟᱭ ᱨᱮ ᱱᱚᱝᱠᱟᱱᱟᱜ ᱦᱩᱫᱤᱥ ᱠᱚ ᱛᱟᱦᱮᱸ ᱠᱟᱱᱟ᱾ ᱢᱮᱱᱠᱷᱟᱱ ᱵᱚᱱ ᱧᱮᱞ ᱤᱫᱤ ᱞᱮᱠᱷᱟᱡ ᱞᱟᱦᱟ ᱥᱮᱫ, ᱱᱚᱰᱮ ᱰᱤᱭᱩᱴᱮᱨᱳᱱᱚᱢᱤ 21 ᱨᱮᱭᱟᱜ 23 ᱨᱮᱦᱚᱸ ᱱᱚᱝᱠᱟᱭ ᱢᱮᱱᱮᱫ ᱠᱟᱱᱟ, ᱯᱟᱲᱦᱟᱣᱤᱧ ᱢᱮᱱᱮᱫ ᱠᱟᱱᱟ, ᱢᱮᱱᱫᱟᱭ, ᱩᱱᱤᱭᱟᱜ ᱢᱟᱹᱲᱤ ᱫᱚ ᱚᱱᱟ ᱫᱟᱨᱮ ᱨᱮ ᱜᱚᱴᱟ ᱧᱤᱫᱟᱹ ᱟᱞᱚᱯᱮ ᱫᱚᱦᱚ ᱟᱸᱜᱟᱭᱟ, ᱮᱱ ᱦᱤᱞᱳᱜ ᱜᱮᱯᱮ ᱛᱚᱯᱟ ᱠᱟᱭᱟ᱾ ᱮᱱᱛᱮ ᱟᱠᱟ ᱠᱟᱭᱤᱡ ᱫᱚ ᱤᱥᱥᱚᱨ ᱨᱮᱱ ᱥᱟᱨᱟᱯ ᱟᱠᱟᱱᱤᱡ ᱠᱟᱱᱟᱭ᱾ ᱯᱨᱚᱵᱷᱩ ᱟᱯᱮ ᱨᱮᱱ ᱤᱥᱥᱚᱨ ᱟᱹᱭᱫᱟᱹᱨᱤ ᱞᱟᱹᱜᱤᱫ ᱮ ᱮᱢᱟ ᱯᱮ, ᱟᱯᱮ ᱫᱤᱥᱚᱢ ᱟᱞᱚᱯᱮ ᱵᱚᱦᱚᱱᱟ᱾ ᱱᱚᱰᱮ ᱚᱱᱮ ᱢᱮᱱᱮᱫ ᱠᱟᱱ ᱞᱮᱠᱟᱜᱮ, ᱢᱤᱫᱴᱮᱱ ᱢᱟᱱᱣᱟ ᱚᱠᱚᱭ ᱫᱚ ᱟᱹᱰᱤ ᱫᱩᱥᱤ ᱮ ᱧᱟᱢᱚᱜ ᱠᱟᱱ ᱟᱨᱮ ᱥᱟᱹᱡᱟᱹᱭ ᱦᱚᱪᱚᱜ ᱠᱟᱱ, ᱠᱨᱩᱥ ᱨᱮ ᱟᱠᱟ ᱦᱚᱪᱚᱜ ᱠᱟᱱ, ᱪᱮᱫ ᱚᱱᱠᱟᱱᱤᱡ ᱫᱚ ᱥᱮᱣᱟᱣᱟᱭ ᱞᱮᱠ ᱠᱟᱱᱟ? ᱥᱮᱫᱟᱭ ᱨᱮᱫᱚ ᱱᱚᱣᱟ ᱵᱤᱪᱟᱹᱨ ᱛᱟᱦᱮᱸ ᱠᱟᱱᱟ ᱵᱟᱝᱢᱟ ᱡᱮ ᱚᱱᱠᱟᱱᱤᱡ ᱫᱚ ᱟᱹᱰᱤ ᱵᱤᱨᱩᱫᱷ ᱜᱮ ᱠᱟᱱᱟ ᱥᱚᱢᱟᱡᱽ ᱨᱮ ᱥᱮ ᱫᱮᱣᱟ ᱥᱮᱣᱟ ᱞᱟᱹᱜᱤᱫ ᱫᱚ, ᱥᱮ ᱚᱱᱟ ᱚᱠᱛᱮ ᱨᱮᱱ ᱦᱚᱲ ᱠᱚᱣᱟᱜ ᱦᱩᱫᱤᱥ ᱵᱤᱪᱟᱹᱨ ᱨᱮᱫᱚ ᱟᱹᱰᱤ ᱜᱮ ᱵᱟᱝ ᱴᱷᱤᱠᱟᱜ ᱱᱚᱣᱟ ᱫᱚᱠᱚ ᱧᱩᱢᱮᱫ ᱠᱟᱱ ᱛᱟᱦᱮᱸ ᱠᱟᱱᱟ᱾ ᱥᱚᱥᱛᱚᱨ ᱨᱮ ᱚᱱᱮ ᱵᱚᱱ ᱯᱟᱲᱦᱟᱣ ᱠᱮᱫ ᱞᱮᱠᱟ, ᱡᱤᱥᱩ ᱢᱟᱹᱥᱤ ᱵᱟᱵᱚᱫ ᱛᱮ ᱚᱱᱮ ᱨᱚᱲ ᱞᱟᱦᱟᱜ ᱠᱟᱱ, ᱩᱱᱤ ᱫᱚ ᱫᱟᱨᱮ ᱨᱮ ᱪᱤᱠᱟ ᱦᱚᱪᱚ ᱟᱠᱟ ᱦᱚᱪᱚᱜᱼᱟᱭ, ᱥᱟᱨᱟᱯ ᱦᱚᱪᱚᱭᱮᱫ ᱠᱟᱱᱤᱡ ᱜᱮ᱾ ᱧᱮᱞ ᱞᱮᱠᱷᱟᱡ ᱵᱚᱱ ᱢᱮᱱᱮᱫ ᱠᱟᱱᱟᱭ, ᱱᱚᱣᱟᱣᱟᱜ ᱚᱠᱟᱴᱟᱜ ᱡᱟᱦᱟᱡᱽ ᱛᱟᱦᱮᱸ ᱠᱟᱱ, ᱥᱮ ᱟᱵᱨᱟᱦᱟᱢ ᱚᱱᱮ ᱵᱷᱮᱰᱟ ᱦᱚᱯᱚᱱᱮ ᱫᱟᱬᱮᱫᱮ ᱠᱟᱱ ᱟᱡ ᱨᱮᱱ ᱦᱚᱯᱚᱱ ᱵᱚᱫᱚᱞ ᱛᱮ᱾ ᱤᱱᱟᱹ ᱠᱟᱛᱮ ᱱᱚᱣᱟ ᱦᱚᱸᱵᱚᱱ ᱧᱮᱞᱮᱫ ᱠᱟᱱᱟ, ᱫᱟᱱᱤᱭᱮᱞ ᱚᱱᱮ ᱠᱩᱞ ᱫᱟᱸᱫᱮ ᱨᱮ ᱛᱟᱦᱮᱱ ᱠᱟᱱ, ᱡᱳᱱᱟ ᱱᱟᱵᱤ ᱚᱱᱮ ᱦᱟᱹᱠᱩ ᱞᱟᱡ ᱠᱷᱚᱡ ᱩᱱᱤ ᱪᱤᱠᱟ ᱦᱚᱪᱚᱜ ᱠᱟᱱᱟ, ᱩᱰᱩᱠ ᱦᱚᱪᱚᱜ ᱠᱟᱱᱟᱭ᱾ ᱤᱱᱟᱹ ᱠᱟᱛᱮ ᱢᱤᱫᱴᱮᱡ ᱜᱩᱯᱤᱡ ᱫᱚ ᱟᱡ ᱢᱤᱫᱴᱮᱡ ᱵᱷᱮᱰᱟ ᱦᱚᱯᱚᱱᱮ ᱪᱤᱠᱟᱹᱭᱮᱫᱮ ᱠᱟᱱᱟᱭ, ᱦᱚᱵᱚᱨ ᱨᱟᱠᱟᱵ ᱤᱫᱤᱭᱮᱫᱮ ᱠᱟᱱᱟᱭ᱾ ᱟᱭᱢᱟ ᱱᱚᱝᱠᱟᱱᱟᱜ ᱦᱟᱦᱟᱲᱟ ᱠᱟᱹᱢᱤ ᱠᱚ ᱥᱮ ᱵᱩᱜᱤ ᱨᱮᱭᱟᱜ ᱠᱟᱹᱢᱤ ᱠᱚ, ᱢᱮᱛᱟᱜ ᱢᱮ ᱢᱤᱫᱴᱮᱱ ᱩᱱᱤ ᱢᱤᱫ ᱠᱟᱲ ᱜᱚᱡ ᱩᱱᱤ ᱵᱩᱜᱤᱜ ᱠᱟᱱ, ᱤᱱᱟᱹ ᱠᱟᱛᱮ ᱞᱟᱡᱟᱨ ᱚᱱᱮ ᱜᱚᱡ ᱠᱷᱚᱡ ᱡᱤᱣᱮᱫ ᱵᱮᱨᱮᱫ ᱦᱚᱪᱚᱜ ᱠᱟᱱ, ᱱᱚᱜᱼᱚ ᱱᱚᱣᱟ ᱠᱚᱫᱚ ᱪᱮᱫ ᱠᱟᱱᱟ? ᱥᱟᱱᱟᱢ ᱢᱤᱫᱴᱮᱱ ᱦᱟᱦᱟᱲᱟ ᱠᱟᱹᱢᱤ ᱠᱟᱱᱟ᱾ ᱟᱨ ᱱᱚᱣᱟ ᱠᱚᱫᱚ ᱢᱤᱫᱴᱮᱱ ᱵᱟᱵᱟᱧᱪᱟᱣ ᱨᱮᱭᱟᱜ ᱪᱤᱱᱦᱟᱹ ᱢᱮᱱᱛᱮ ᱜᱮ ᱱᱚᱣᱟ ᱫᱚ ᱪᱤᱠᱟᱹᱜ ᱠᱟᱱᱟ, ᱩᱫᱩᱜᱚᱜ ᱠᱟᱱᱟ ᱢᱮᱱᱛᱮ᱾ ᱤᱱᱟᱹ ᱢᱚᱛᱚ ᱫᱚ ᱵᱟᱝ, ᱢᱤᱫᱴᱮᱱ ᱡᱤᱛᱟᱹᱣ ᱨᱮᱭᱟᱜ ᱪᱤᱱᱦᱟᱹ ᱟᱨ ᱟᱯᱱᱟᱨ ᱦᱚᱲ ᱩᱱᱠᱩ ᱧᱮᱞ ᱛᱟᱺᱜᱤ ᱠᱚ ᱨᱮᱭᱟᱜ ᱦᱚᱸ ᱠᱟᱱᱟ ᱱᱚᱣᱟ ᱫᱚ᱾ ᱢᱮᱱᱮᱫ ᱠᱟᱱᱟᱭ, ᱚᱱᱟ ᱠᱨᱩᱥ ᱵᱟᱵᱚᱫ ᱵᱚᱱ ᱧᱮᱞ ᱞᱮᱠᱷᱟᱱ ᱚᱱᱟ ᱫᱚ ᱟᱹᱰᱤ ᱵᱚᱱ ᱢᱮᱱ ᱠᱮᱭᱟ ᱦᱤᱨᱠᱷᱟᱹ ᱧᱩᱢᱩᱜᱚᱜᱼᱟ᱾ ᱨᱳᱢᱤ ᱚᱠᱛᱮ ᱨᱮᱫᱚ ᱛᱤᱱᱟᱹᱜ ᱠᱚ ᱵᱟᱹᱲᱤᱡ ᱠᱚ ᱠᱟᱹᱢᱤ ᱟᱠᱟᱫ ᱥᱮ ᱫᱳᱥᱤ ᱠᱚ ᱧᱟᱢᱚᱜ, ᱩᱱᱠᱩ ᱫᱚ ᱟᱠᱟ ᱦᱚᱪᱚᱜ ᱠᱟᱱ ᱛᱟᱦᱮᱸ ᱠᱟᱱᱟ᱾ ᱚᱱᱟ ᱫᱚ ᱢᱤᱫᱴᱮᱱ ᱞᱟᱡᱟᱣ ᱨᱮᱭᱟᱜ ᱠᱟᱹᱢᱤ ᱛᱟᱦᱮᱸ ᱠᱟᱱᱟ, ᱢᱤᱫᱴᱮᱱ ᱦᱟᱨᱟᱣ ᱵᱷᱟᱜᱟᱣ ᱨᱮᱭᱟᱜ ᱪᱤᱱᱦᱟᱹ ᱠᱟᱱᱟ ᱢᱤᱫᱴᱮᱱ ᱚᱱᱟ ᱫᱚ᱾ ᱢᱮᱱᱠᱷᱟᱱ ᱠᱨᱩᱥ ᱫᱚ ᱢᱤᱫᱴᱮᱱ ᱢᱟᱹᱥᱤ ᱠᱚ ᱞᱟᱹᱜᱤᱫ ᱢᱤᱫᱴᱮᱱ ᱪᱤᱱᱦᱟᱹ ᱠᱟᱱᱟ, ᱢᱮᱱᱮᱫ ᱠᱟᱱᱟ᱾ ᱢᱟᱹᱥᱤ ᱠᱚ ᱞᱟᱹᱜᱤᱫ ᱢᱤᱫᱴᱮᱱ ᱪᱤᱱᱦᱟᱹ ᱵᱮᱱᱟᱣ ᱠᱟᱱᱟ ᱠᱨᱩᱥ ᱫᱚ᱾ ᱟᱨ ᱯᱚᱞ ᱟᱯᱚᱥᱛᱚᱞ ᱱᱚᱰᱮ ᱚᱱᱟᱛᱮ ᱯᱟᱹᱦᱤᱞ ᱠᱚᱨᱤᱱᱛᱷᱤ 1 ᱨᱮᱭᱟᱜ 18 ᱨᱮ ᱱᱚᱝᱠᱟᱭ ᱢᱮᱱᱮᱫ ᱠᱟᱱᱟ, ᱯᱟᱲᱦᱟᱜ ᱟᱸᱡᱚᱢ ᱢᱮᱱᱮᱫ ᱠᱟᱱᱟ᱾ ᱯᱟᱹᱦᱤᱞ ᱠᱚᱨᱤᱱᱛᱷᱤ 1 ᱨᱮᱭᱟᱜ 18 ᱨᱮ ᱱᱚᱣᱟ ᱨᱚᱲ ᱠᱟᱱᱟ, ᱟᱨ ᱯᱟᱲᱦᱟᱜ ᱟᱸᱡᱚᱢ ᱢᱮᱱᱮᱫ ᱠᱟᱱᱟ᱾ ᱯᱟᱹᱦᱤᱞ ᱠᱚᱨᱤᱱᱛᱷᱤ 1 ᱨᱮᱭᱟᱜ 18 ᱨᱮ, ᱪᱮᱫᱟᱜ ᱡᱮ ᱠᱨᱩᱥ ᱨᱮᱭᱟᱜ ᱠᱟᱛᱷᱟ ᱫᱚ ᱱᱚᱥᱴᱚᱜ ᱠᱟᱱ ᱠᱚ ᱞᱟᱹᱜᱤᱫ ᱫᱚ ᱞᱮᱞᱦᱟᱣᱟᱜ ᱠᱟᱱᱟ, ᱢᱮᱱᱠᱷᱟᱱ ᱟᱵᱚ ᱵᱟᱧᱪᱟᱜ ᱠᱟᱱ ᱠᱚ ᱞᱟᱹᱜᱤᱫ ᱫᱚ ᱤᱥᱚᱨᱟᱜ ᱫᱟᱲᱮ ᱠᱟᱱᱟ᱾ ᱧᱮᱞ ᱫᱟᱵᱚᱱ, ᱠᱨᱩᱥ ᱫᱚ ᱛᱤᱱᱟᱹᱜ ᱫᱟᱢᱟᱱᱟᱜ ᱠᱟᱱᱟ᱾ ᱱᱚᱰᱮ ᱯᱚᱞ ᱟᱯᱚᱥᱛᱚᱞᱮ ᱯᱩᱥᱴᱟᱹᱣᱮᱫ ᱠᱟᱱᱟ, ᱟᱵᱚ ᱫᱚ ᱵᱟᱧᱪᱟᱜ ᱠᱚ ᱞᱟᱹᱜᱤᱫ ᱫᱚ ᱱᱚᱣᱟ ᱫᱚ ᱪᱮᱫ ᱠᱟᱱᱟ? ᱢᱤᱫᱴᱮᱱ ᱫᱟᱲᱮ ᱠᱟᱱᱟ᱾ ᱡᱟᱦᱟᱸ ᱛᱤᱱᱟᱹᱜ ᱜᱮ ᱥᱮᱫᱟᱭ ᱨᱮ ᱱᱚᱣᱟ ᱠᱨᱩᱥ ᱫᱚ ᱢᱤᱫᱴᱮᱱ ᱞᱟᱡᱟᱣ ᱥᱮ ᱦᱤᱨᱠᱷᱟᱹᱣᱟᱜ ᱠᱚ ᱢᱮᱱᱮᱫ ᱠᱟᱱ ᱛᱟᱦᱮᱸᱱ, ᱮᱱᱛᱮ ᱚᱱᱟ ᱨᱮᱫᱚ ᱫᱩᱥᱤ ᱠᱚᱠᱚ ᱥᱟᱹᱡᱟᱹᱭ ᱦᱚᱪᱚᱜ ᱠᱟᱱ ᱛᱟᱦᱮᱸ ᱠᱟᱱᱟ᱾ ᱢᱮᱱᱠᱷᱟᱱ ᱱᱚᱰᱮ ᱫᱚᱵᱚᱱ ᱧᱮᱞᱮᱫ ᱠᱟᱱᱟ, ᱠᱨᱩᱥ ᱫᱚ ᱪᱮᱫ ᱠᱟᱱᱟ? ᱤᱥᱚᱨ ᱫᱟᱲᱮ ᱠᱟᱱᱟ ᱟᱵᱚ ᱵᱟᱧᱪᱟᱜ ᱠᱚ ᱞᱟᱹᱜᱤᱫ ᱫᱚ᱾ ᱧᱮᱞ ᱫᱟᱵᱚᱱ, ᱮᱱᱛᱮ ᱡᱤᱥᱩ ᱢᱟᱹᱥᱤ ᱱᱚᱣᱟ ᱠᱨᱩᱥ ᱨᱮ ᱪᱮᱠᱟ ᱦᱚᱪᱚ ᱞᱮᱱᱟ? ᱟᱠᱟ ᱦᱚᱪᱚ ᱞᱮᱱᱟᱭ᱾ ᱟᱨ ᱩᱱᱤᱭᱟᱜ ᱜᱩᱡᱩᱜ ᱛᱮᱜᱮ ᱟᱵᱚᱣᱟᱜ ᱪᱮᱫ ᱦᱩᱭᱩᱜ ᱠᱟᱱᱟ? ᱵᱟᱧᱪᱟᱜ ᱫᱚ ᱦᱩᱭᱩᱜ ᱠᱟᱱᱟ᱾ ᱟᱫᱚ ᱱᱤᱛᱚᱜ ᱞᱟᱦᱟ ᱥᱮᱫ ᱵᱚᱱ ᱪᱟᱞᱟᱜᱼᱟ, ᱨᱳᱵᱵᱟᱨ ᱦᱤᱞᱳᱜ ᱯᱟᱴ ᱨᱮ ᱚᱱᱮ ᱢᱮᱱᱮᱫ ᱠᱟᱱ, ᱪᱮᱫᱟᱜ ᱫᱟᱲᱮ ᱡᱟᱹᱨᱩᱲᱚᱜ ᱠᱟᱱ ᱛᱟᱦᱮᱸ ᱠᱟᱱᱟ? ᱪᱮᱫ ᱟᱹᱜᱩ ᱟᱠᱟᱫ ᱜᱮᱭᱟ ᱵᱚᱱ ᱪᱟᱞᱟᱣᱮᱱ ᱫᱤᱱ ᱚᱠᱛᱮ ᱨᱮᱦᱚᱸ, ᱫᱟᱲᱮ ᱫᱚ ᱟᱹᱰᱤ ᱡᱟᱹᱨᱩᱲ ᱜᱮᱭᱟ ᱢᱟᱱᱣᱟ ᱵᱟᱧᱪᱟᱜ ᱞᱟᱹᱜᱤᱫ᱾ ᱚᱱᱟ ᱢᱟᱨᱮ ᱵᱚᱱᱫᱚᱵᱚᱥ ᱨᱮ ᱥᱮ ᱢᱟᱨᱮ ᱱᱤᱭᱚᱢ ᱨᱮᱵᱚᱱ ᱧᱮᱞ ᱠᱮᱫᱟ, ᱫᱟᱲᱮ ᱠᱚ ᱨᱮᱭᱟᱜ, ᱚᱱᱟ ᱢᱚᱱᱫᱤᱨ ᱨᱮ ᱫᱮᱵᱟ ᱥᱮᱵᱟ ᱠᱚ ᱨᱮᱭᱟᱜ ᱠᱟᱹᱢᱤ ᱠᱚᱵᱚᱱ ᱧᱮᱞ ᱟᱹᱜᱩ ᱟᱠᱟᱫᱼᱟ᱾ ᱪᱮᱫᱟᱜ ᱡᱟᱹᱨᱩᱲᱚᱜ ᱠᱟᱱ ᱛᱟᱦᱮᱸ ᱠᱟᱱᱟ ᱢᱮᱱᱛᱮ, ᱚᱱᱟ ᱫᱚ ᱠᱟᱹᱭ ᱠᱷᱚᱡ ᱪᱮᱠᱟᱜ ᱞᱟᱹᱜᱤᱫ, ᱵᱟᱧᱪᱟᱜ ᱞᱟᱹᱜᱤᱫ, ᱠᱟᱹᱭ ᱠᱷᱚᱡ ᱥᱮ ᱤᱠᱟᱹ ᱧᱟᱢ ᱞᱟᱹᱜᱤᱫ ᱱᱚᱣᱟ ᱠᱚᱫᱚ ᱦᱩᱭᱩᱜ ᱠᱟᱱ ᱛᱟᱦᱮᱸ ᱠᱟᱱᱟ᱾ ᱱᱚᱰᱮ ᱤᱵᱨᱤ ᱠᱚ 9 ᱨᱮᱭᱟᱜ 15 ᱨᱮ ᱯᱟᱲᱦᱟᱣ ᱤᱧ ᱢᱮᱱᱮᱫ ᱠᱟᱱᱟ, ᱞᱟᱦᱟ ᱪᱟᱞᱟᱜ ᱢᱟᱲᱟᱝ ᱨᱮ ᱢᱮᱱᱫᱟ, ᱱᱚᱣᱟ ᱤᱭᱟᱹ ᱛᱮᱜᱮ ᱩᱱᱤ ᱫᱚ ᱢᱤᱫᱴᱮᱡ ᱱᱟᱣᱟ ᱵᱚᱱᱫᱚᱵᱚᱥ ᱨᱮᱱ ᱫᱮᱱᱮ ᱵᱟᱱᱟᱨ ᱨᱮᱱ ᱠᱟᱱᱟᱭ, ᱡᱮᱢᱚᱱ ᱯᱟᱹᱦᱤᱞᱟᱜ ᱵᱚᱱᱫᱚᱵᱚᱥ ᱛᱟᱹᱨᱤ ᱨᱮᱭᱟᱜ ᱜᱷᱟᱹᱴ ᱠᱚ ᱠᱷᱚᱱ ᱪᱷᱟᱰᱟᱜ ᱞᱟᱹᱜᱤᱫ ᱢᱤᱫᱴᱮᱡ ᱜᱩᱡᱩᱜ ᱦᱩᱭᱮᱱ ᱛᱮ ᱦᱚᱦᱚ ᱟᱠᱟᱫ ᱠᱚᱫᱚ ᱡᱟᱭᱡᱩᱜᱽ ᱟᱹᱭᱫᱟᱹᱨᱤ ᱨᱮᱭᱟᱜ ᱜᱚᱜ ᱟᱜ ᱠᱚ ᱧᱟᱢ᱾ ᱧᱮᱞ ᱫᱟᱵᱚᱱ ᱱᱚᱰᱮ ᱡᱟᱭᱡᱩᱜᱽ ᱟᱹᱭᱫᱟᱹᱨᱤ ᱞᱟᱹᱜᱤᱫ ᱢᱤᱫᱴᱮᱡ ᱪᱮᱫ ᱠᱚ ᱧᱟᱢᱟ? ᱜᱚᱜ ᱟᱜ ᱠᱚ ᱧᱟᱢᱟ᱾ ᱱᱚᱰᱮ ᱤᱵᱨᱤ ᱠᱚ 9 ᱨᱮᱭᱟᱜ 15 ᱨᱮ ᱟᱹᱰᱤ ᱯᱩᱥᱴᱟᱹᱣ ᱛᱮ ᱱᱚᱜᱼᱚᱭ ᱞᱟᱹᱭ ᱟᱵᱚᱱ ᱠᱷᱟᱱ, ᱢᱮᱱᱮᱫ ᱠᱟᱱᱟᱭ ᱱᱚᱣᱟ ᱫᱚ ᱡᱮᱢᱚᱱ ᱯᱟᱹᱦᱤᱞᱟᱜ ᱵᱚᱱᱫᱚᱵᱚᱥ ᱛᱟᱹᱨᱤ ᱨᱮᱭᱟᱜ ᱜᱷᱟᱹᱴ ᱠᱚ ᱠᱷᱚᱱ ᱪᱷᱟᱰᱟᱣ ᱞᱟᱹᱜᱤᱫ ᱛᱮ ᱢᱤᱫᱴᱮᱡ ᱜᱩᱡᱩᱜ ᱦᱩᱭᱮᱱ ᱛᱮ ᱦᱚᱦᱚ ᱟᱠᱚᱣᱟᱫ ᱠᱚ ᱫᱚ ᱡᱟᱭᱡᱩᱜᱽ ᱟᱹᱭᱫᱟᱹᱨᱤ ᱨᱮᱭᱟᱜ ᱜᱚᱜ ᱟᱜ ᱠᱚ ᱧᱟᱢ᱾ ᱪᱟᱞᱟᱣᱮᱱ ᱦᱟᱯᱛᱟ ᱦᱚᱸᱵᱚᱱ ᱪᱮᱫ ᱠᱮᱫᱟ ᱢᱟᱨᱮ ᱥᱮ ᱯᱟᱹᱦᱤᱞᱟᱜ ᱵᱚᱱᱫᱚᱵᱚᱥ ᱵᱟᱵᱚᱫ ᱨᱮ, ᱚᱱᱮ ᱱᱟᱭᱠᱮ ᱠᱚ ᱛᱟᱦᱮᱸ ᱠᱟᱱ, ᱚᱠᱚᱭ ᱫᱚ ᱠᱟᱹᱭᱟᱱ ᱜᱮᱠᱚ ᱛᱟᱦᱮᱸ ᱠᱟᱱ, ᱟᱨ ᱩᱱᱠᱩ ᱫᱚ ᱤᱥᱥᱚᱨ ᱟᱨ ᱢᱟᱱᱣᱟ ᱛᱟᱞᱟᱨᱮ ᱢᱤᱫᱴᱮᱱ ᱡᱚᱱᱚᱲᱟᱣ ᱨᱮᱭᱟᱜ ᱠᱚ ᱠᱟᱹᱢᱤᱭᱮᱫ ᱠᱟᱱ ᱛᱟᱦᱮᱸ ᱠᱟᱱ᱾ ᱟᱨ ᱱᱚᱰᱮ ᱵᱚᱱ ᱧᱮᱞ ᱞᱮᱠᱷᱟᱡ ᱱᱚᱣᱟ ᱨᱚᱵᱤᱵᱟᱨ ᱦᱤᱞᱳᱜ ᱯᱟᱴ ᱨᱮ ᱢᱮᱱᱮᱫ ᱠᱟᱱᱟ, ᱪᱟᱞᱟᱣᱮᱱ ᱚᱠᱛᱮ ᱨᱮ ᱥᱮ ᱥᱮᱫᱟᱭ ᱚᱠᱛᱮ ᱵᱚᱱ ᱢᱮᱱ ᱠᱮᱫ, ᱦᱚᱸᱜᱼᱚ ᱱᱚᱣᱟ ᱵᱚᱱᱫᱚᱵᱚᱥ ᱫᱚ ᱥᱮ ᱜᱚᱯᱚᱜ ᱫᱚ ᱵᱟᱨ ᱦᱚᱲ ᱥᱮ ᱵᱟᱨᱭᱟ ᱫᱤᱥᱚᱢ ᱛᱟᱞᱟᱨᱮ ᱦᱩᱭᱩᱜ ᱠᱟᱱ ᱛᱟᱦᱮᱸ ᱠᱟᱱᱟ᱾ ᱟᱨ ᱚᱱᱟ ᱫᱚ ᱟᱹᱰᱤ ᱠᱟᱡᱟᱠ ᱚᱱᱟ ᱫᱚ ᱢᱟᱢᱞᱟ ᱧᱩᱢᱩᱜᱚᱜ ᱠᱟᱱᱟ᱾ ᱚᱱᱟ ᱫᱚ ᱛᱤᱱᱨᱮ ᱵᱟᱨ ᱦᱚᱲ ᱥᱮ ᱵᱟᱨᱭᱟ ᱫᱤᱥᱚᱢ ᱠᱤᱱ ᱜᱚᱯᱚᱜ ᱠᱟᱱ ᱛᱟᱦᱮᱸ ᱠᱟᱱᱟ, ᱛᱚ ᱟᱹᱰᱤ ᱢᱟᱨᱟᱝ ᱚᱱᱟ ᱫᱚ, ᱱᱚᱣᱟ ᱫᱚ ᱠᱟᱛᱷᱟ ᱠᱟᱱᱟ᱾ ᱮᱱᱛᱮ ᱱᱚᱣᱟ ᱨᱮᱫᱚ ᱵᱟᱱᱟᱨ ᱱᱟᱠᱷᱟ ᱠᱷᱚᱡ ᱜᱚᱯᱚᱜ ᱦᱩᱭᱩᱜ ᱠᱟᱱ ᱛᱟᱦᱮᱸ ᱠᱟᱱᱟ, ᱵᱟᱱᱟᱨ ᱱᱟᱠᱷᱟ ᱠᱷᱚᱡ ᱜᱚᱯᱚᱜ ᱦᱩᱭᱩᱜ ᱠᱟᱱ ᱛᱟᱦᱮᱸ ᱠᱟᱱᱟ᱾ ᱟᱨ ᱤᱱᱟᱹ ᱠᱟᱛᱮ ᱱᱚᱣᱟ ᱜᱚᱯᱚᱜ ᱡᱩᱫᱤ ᱡᱟᱦᱟᱸᱭᱮ ᱨᱟᱹᱯᱩᱫ ᱮᱫ ᱠᱟᱱ ᱠᱷᱟᱡ, ᱩᱱᱤ ᱫᱚ ᱪᱮᱫ? ᱫᱩᱥᱤ ᱞᱮᱠᱷᱟᱜᱼᱟ ᱚᱱᱟ ᱫᱚ᱾ ᱟᱨ ᱡᱩᱫᱤ ᱚᱱᱟ ᱜᱚᱯᱚᱜ ᱨᱟᱹᱯᱩᱫ ᱠᱟᱛᱮ ᱚᱱᱟ ᱫᱩᱥᱤ ᱠᱷᱚᱡ ᱵᱟᱧᱪᱟᱜ ᱢᱮᱱᱠᱷᱟᱡ, ᱛᱚᱵᱮ ᱫᱚ ᱩᱱᱤ ᱫᱚ ᱪᱮᱠᱟ ᱦᱩᱭᱩᱜ ᱛᱟᱭᱟ? ᱫᱟᱲᱮ ᱥᱟᱢᱟᱝ ᱦᱩᱭᱩᱜ ᱛᱟᱭᱟ, ᱢᱟᱭᱟᱢ ᱡᱚᱨᱚ ᱦᱩᱭᱩᱜ ᱛᱟᱭᱟ᱾ ᱚᱱᱮ ᱚᱱᱠᱟᱱᱟᱜ ᱠᱚ ᱛᱟᱦᱮᱸ ᱠᱟᱱᱟ᱾ ᱢᱮᱱᱮᱫ ᱠᱟᱱᱟ ᱱᱚᱰᱮ ᱚᱱᱟ ᱵᱚᱱᱫᱚᱵᱚᱥ ᱥᱮ ᱚᱠᱟᱴᱟᱜ ᱜᱚᱯᱚᱜ ᱡᱩᱫᱤ ᱡᱟᱦᱟᱸᱭ ᱨᱟᱹᱯᱩᱫ ᱠᱮᱫ ᱠᱷᱟᱡ, ᱢᱟᱱᱣᱟ ᱛᱟᱞᱟ ᱨᱮᱭᱟᱜ ᱥᱮ ᱫᱤᱥᱚᱢ ᱨᱮᱱ ᱪᱟᱞᱟᱣ ᱵᱟᱱᱟᱣ ᱠᱚ ᱛᱟᱞᱟᱨᱮ, ᱚᱱᱟ ᱫᱚ ᱛᱚᱵᱮ ᱢᱟᱭᱟᱢ ᱡᱚᱨᱚ ᱠᱟᱛᱮ ᱜᱮ ᱚᱱᱟ ᱫᱚ ᱪᱤᱠᱟᱹᱜᱼᱟ? ᱚᱱᱟ ᱫᱚ ᱡᱩᱛ ᱨᱩᱣᱟᱹᱲᱚᱜᱼᱟ ᱢᱮᱱᱮᱫ ᱠᱟᱱᱟ᱾ ᱢᱮᱱᱠᱷᱟᱱ ᱛᱤᱱ ᱨᱮᱵᱚᱱ ᱪᱮᱫ ᱮᱫ ᱠᱟᱱ ᱟᱵᱚᱣᱟᱜ ᱵᱟᱧᱪᱟᱣ ᱨᱮᱭᱟᱜ, ᱚᱱᱟ ᱫᱚ ᱢᱮᱱᱮᱫ ᱠᱟᱱᱟ ᱵᱚᱞᱮ ᱢᱟᱱᱣᱟᱣᱟᱜ ᱵᱟᱧᱪᱟᱣ ᱫᱚ ᱵᱷᱮᱰᱟ ᱦᱚᱯᱚᱱ ᱥᱮ ᱱᱩᱠᱩ ᱡᱟᱱᱣᱟᱨ ᱠᱚᱣᱟᱜ ᱢᱟᱭᱟᱢ ᱛᱮᱫᱚ ᱵᱟᱝ ᱦᱩᱭ ᱫᱟᱲᱮᱭᱟᱜᱼᱟ, ᱢᱮᱱᱠᱷᱟᱱ ᱤᱥᱥᱚᱨ ᱨᱮᱱ ᱦᱚᱯᱚᱱ ᱡᱤᱥᱩ ᱢᱟᱹᱥᱤᱭᱟᱜ ᱢᱟᱭᱟᱢ ᱛᱮ ᱵᱟᱧᱪᱟᱣ ᱦᱩᱭ ᱫᱟᱲᱮᱭᱟᱜᱼᱟ ᱢᱮᱱᱮᱫ ᱠᱟᱱᱟ᱾ ᱫᱟᱢ ᱠᱚᱢ ᱥᱮ ᱵᱷᱮᱰᱟ ᱦᱚᱯᱚᱱᱟᱜ ᱢᱟᱭᱟᱢ ᱡᱚᱨᱚ ᱠᱟᱛᱮ ᱫᱚ ᱵᱟᱝ, ᱵᱤᱪᱠᱚᱢ ᱤᱥᱥᱚᱨ ᱨᱮᱱ ᱦᱚᱯᱚᱱ ᱡᱤᱥᱩ ᱢᱟᱹᱥᱤᱭᱟᱜ ᱢᱟᱭᱟᱢ ᱡᱚᱨᱚ ᱠᱟᱛᱮ ᱜᱮ ᱵᱟᱧᱪᱟᱣ ᱫᱚ ᱦᱩᱭ ᱩᱛᱟᱹᱨᱚᱜᱼᱟ ᱢᱮᱱᱮᱫ ᱠᱟᱱᱟ᱾ ᱱᱚᱰᱮ ᱵᱚᱱ ᱧᱮᱞ ᱞᱮᱠᱷᱟᱡ ᱱᱚᱰᱮ ᱛᱤᱱᱨᱮ ᱤᱥᱥᱚᱨ ᱫᱚ ᱟᱵᱨᱟᱦᱟᱢ ᱥᱟᱶᱛᱮ ᱵᱚᱱᱫᱚᱵᱚᱥ ᱮ ᱵᱟᱸᱫᱷᱟᱣᱮᱫ ᱠᱟᱱᱟ᱾ ᱟᱨ ᱚᱸᱰᱮ ᱵᱚᱱ ᱧᱮᱞ ᱠᱮᱭᱟ ᱵᱚᱞᱮ ᱡᱟᱱᱣᱟᱨ ᱠᱚᱫᱚ ᱪᱤᱠᱟᱹᱜ ᱠᱟᱱᱟ ᱠᱚ, ᱫᱟᱲᱮ ᱠᱚ ᱥᱟᱢᱟᱝ ᱦᱚᱪᱚᱜ ᱠᱟᱱᱟ᱾ ᱛᱟᱞᱟ ᱨᱮᱠᱚ ᱩᱱᱠᱩ ᱫᱚᱠᱚ ᱜᱮᱫ ᱪᱤᱨᱟᱹᱭᱮᱫ ᱠᱚ ᱛᱟᱦᱮᱸ, ᱯᱷᱟᱹᱲᱤᱭᱮᱫ ᱠᱚ ᱛᱟᱦᱮᱸ, ᱵᱟᱨ ᱦᱟᱹᱴᱤᱧᱮᱫ ᱠᱚ ᱛᱟᱦᱮᱸ ᱠᱟᱱᱟ ᱠᱚ᱾ ᱡᱮᱱᱮᱥᱤᱥ 15 ᱨᱮᱭᱟᱜ 6 ᱠᱷᱚᱱ 21 ᱵᱚᱱ ᱯᱟᱲᱦᱟᱣ ᱠᱷᱟᱱ ᱚᱸᱰᱮ ᱵᱚᱱ ᱧᱟᱢᱟ ᱟᱹᱰᱤ ᱯᱩᱥᱴᱟᱹᱣ ᱛᱮ᱾ ᱢᱮᱱᱮᱫ ᱠᱟᱱᱟᱭ ᱛᱤᱱᱨᱮ ᱫᱟᱲᱮ ᱠᱚ ᱥᱟᱢᱟᱝ ᱠᱟᱱ ᱛᱟᱦᱮᱸᱫ, ᱫᱟᱢ ᱠᱚᱢ ᱥᱮ ᱵᱷᱮᱰᱟ ᱦᱚᱯᱚᱱ ᱠᱚ ᱥᱮ ᱯᱟᱨᱣᱟ ᱠᱚ, ᱱᱩᱠᱩ ᱫᱚ ᱪᱤᱠᱟᱹ ᱵᱟᱨ ᱦᱟᱹᱴᱤᱧ ᱨᱮᱠᱚ ᱦᱟᱹᱴᱤᱧᱮᱫ ᱠᱚ ᱛᱟᱦᱮᱸ ᱠᱟᱱᱟ᱾ ᱡᱮᱢᱚᱱ ᱠᱚ ᱟᱸᱜᱚᱪ ᱫᱟᱲᱮᱭᱟᱜ ᱟᱠᱚ ᱫᱚ ᱢᱤᱫ ᱛᱮᱠᱚ ᱛᱟᱲᱟᱢᱮᱫ ᱠᱟᱱᱟ ᱢᱮᱱᱛᱮ᱾ ᱟᱨ ᱚᱱᱟᱛᱮ ᱱᱩᱠᱩ ᱡᱟᱱᱣᱟᱨ ᱠᱚᱣᱟᱜ ᱫᱟᱲᱮ ᱫᱚ ᱥᱟᱢᱟᱝᱚᱜ ᱠᱟᱱ ᱛᱟᱦᱮᱸ ᱠᱟᱱᱟ ᱢᱮᱱᱮᱫ ᱠᱟᱱᱟ᱾ ᱤᱱᱟᱹ ᱠᱟᱛᱮ ᱢᱮᱱᱮᱫ ᱠᱟᱱᱟ ᱞᱟᱦᱟ ᱥᱮᱫ ᱤᱥᱥᱚᱨ ᱫᱚ ᱱᱩᱠᱩ ᱵᱟᱱᱟᱨ ᱡᱟᱱᱣᱟᱨ ᱛᱟᱞᱟᱨᱮ ᱱᱚᱰᱮ ᱫᱚ ᱧᱟᱢᱚᱜ ᱠᱟᱱᱟ ᱢᱮᱱᱮᱫ ᱠᱟᱱᱟ᱾ ᱛᱤᱱᱨᱮ ᱵᱟᱨ ᱯᱷᱟᱹᱲᱤ ᱦᱩᱭᱩᱜ ᱠᱟᱱ ᱠᱷᱟᱡ ᱡᱟᱱᱣᱟᱨ, ᱛᱚᱵᱮ ᱫᱚ ᱤᱥᱥᱚᱨ ᱫᱚ ᱚᱱᱟ ᱛᱟᱞᱟᱨᱮ ᱩᱱᱤ ᱪᱤᱠᱟᱹᱜ ᱠᱟᱱᱟ, ᱥᱚᱫᱚᱨᱚᱜ ᱠᱟᱱᱟᱭ ᱢᱮᱱᱮᱫ ᱠᱟᱱᱟ᱾ ᱡᱮᱢᱚᱱ ᱚᱠᱚᱭ ᱠᱤᱱ ᱜᱚᱯᱚᱜ ᱟᱠᱟᱫ ᱥᱮ ᱵᱚᱱᱫᱚᱵᱚᱥ ᱠᱤᱱ ᱛᱟᱲᱟᱣ ᱟᱠᱟᱫ, ᱩᱱᱠᱤᱱ ᱠᱤᱱ ᱨᱟᱹᱯᱩᱫ ᱞᱮᱠᱷᱟᱡ ᱡᱟᱦᱟᱸᱭᱴᱟᱜ, ᱛᱚ ᱫᱟᱲᱮ ᱥᱟᱢᱟᱝ ᱦᱩᱭᱩᱜᱼᱟ᱾ ᱟᱨ ᱡᱟᱱᱣᱟᱨ ᱚᱸᱰᱮ ᱵᱟᱨ ᱯᱷᱟᱹᱲᱤ ᱦᱩᱭᱩᱜᱼᱟ᱾ ᱡᱮᱢᱚᱱ ᱚᱱᱟ ᱫᱚ ᱟᱨᱦᱚᱸ ᱟᱹᱨᱩ ᱨᱩᱣᱟᱹᱲᱚᱜ ᱥᱮ ᱚᱱᱟ ᱫᱚ ᱵᱟᱝ ᱛᱚᱯᱟᱜ ᱠᱟᱱ ᱞᱮᱠᱟᱱᱟᱜ ᱜᱚᱜ, ᱚᱱᱟ ᱫᱚ ᱟᱨᱦᱚᱸ ᱞᱮᱠᱷᱟ ᱨᱩᱣᱟᱹᱲᱚᱜ᱾ ᱱᱚᱰᱮ ᱢᱮᱱᱫᱟ ᱞᱟᱦᱟ ᱥᱮᱫ, ᱤᱥᱥᱚᱨ ᱫᱚ ᱤᱥᱨᱟᱭᱮᱞᱤ ᱠᱚ ᱥᱟᱶᱛᱮ ᱵᱚᱱᱫᱚᱵᱚᱥᱮ ᱫᱚᱦᱚ ᱠᱮᱫᱟ᱾ ᱡᱮᱢᱚᱱ ᱱᱩᱠᱩ ᱤᱥᱨᱟᱭᱮᱞᱤ ᱠᱚᱫᱚ ᱚᱱᱟ ᱠᱟᱱᱟᱱ ᱫᱤᱥᱚᱢ, ᱚᱱᱮ ᱜᱚᱜ ᱠᱟᱜ ᱠᱚ, ᱚᱱᱟᱨᱮ ᱟᱹᱭᱫᱟᱹᱨᱤ ᱠᱚ ᱦᱩᱭ ᱫᱟᱲᱮᱭᱟᱜ᱾ ᱢᱮᱱᱠᱷᱟᱱ ᱚᱱᱟ ᱥᱟᱶᱛᱮ ᱱᱚᱣᱟ ᱦᱚᱸ ᱛᱟᱦᱮᱸ ᱠᱟᱱᱟ, ᱵᱟᱝᱢᱟ ᱦᱩᱠᱩᱢ ᱠᱚ ᱮᱢ ᱟᱠᱟᱱ ᱛᱟᱦᱮᱸ ᱠᱟᱱᱟ᱾ ᱟᱨ ᱤᱱᱟᱹ ᱠᱟᱛᱮ ᱚᱱᱟ ᱢᱟᱭᱟᱢ ᱫᱚ ᱚᱠᱟ ᱯᱤᱸᱰ ᱠᱚᱨᱮ ᱪᱤᱠᱟ ᱚᱱᱟ ᱫᱚ ᱪᱷᱤᱴᱠᱟᱹᱜ ᱢᱟ, ᱱᱚᱜᱼᱚ ᱱᱚᱣᱟ ᱠᱚ ᱨᱮᱭᱟᱜ ᱵᱮᱵᱚᱥᱛᱷᱟ ᱦᱚᱸ ᱛᱟᱦᱮᱸ ᱠᱟᱱᱟ᱾ ᱟᱨ ᱚᱱᱟ ᱢᱟᱭᱟᱢ, ᱚᱱᱟ ᱪᱷᱤᱴᱠᱟᱹᱜ, ᱚᱱᱟ ᱱᱚᱣᱟ ᱜᱮ ᱥᱚᱫᱚᱨᱮᱫ ᱠᱟᱱ ᱛᱟᱦᱮᱱᱟ, ᱵᱟᱝᱢᱟ ᱡᱟᱦᱟᱸᱭ ᱡᱩᱫᱤ ᱚᱱᱟ ᱜᱚᱯᱚᱜ ᱥᱮ ᱵᱚᱱᱫᱚᱵᱚᱥ ᱨᱮ ᱨᱟᱹᱯᱩᱫ ᱮᱫ ᱠᱟᱱ ᱠᱷᱟᱡ, ᱛᱚᱵᱮ ᱫᱚ ᱢᱟᱭᱟᱢ ᱫᱚ ᱪᱤᱠᱟᱹ ᱡᱟᱹᱨᱩᱲᱟ? ᱚᱸᱰᱮ ᱫᱚ ᱡᱚᱨᱚ ᱡᱟᱹᱨᱩᱲᱟ᱾ ᱟᱨ ᱚᱱᱟ ᱛᱮᱜᱮ ᱢᱮᱱᱮᱫ ᱠᱟᱱᱟ ᱤᱵᱨᱤ ᱠᱚ 9 ᱨᱮᱭᱟᱜ 22 ᱨᱮ, ᱵᱮᱜᱚᱨ ᱢᱟᱭᱟᱢ ᱡᱚᱨᱚ ᱛᱮ ᱠᱟᱹᱭ ᱠᱷᱚᱱᱟᱜ ᱵᱟᱧᱪᱟᱣ ᱫᱚ ᱵᱟᱹᱱᱩᱜ ᱟᱱᱟ᱾ ᱛᱤᱱᱨᱮ ᱤᱥᱨᱟᱭᱮᱞ ᱠᱚ ᱱᱚᱣᱟ ᱵᱚᱱᱫᱚᱵᱚᱥ ᱠᱚ ᱨᱟᱹᱯᱩᱫ ᱠᱮᱫᱟ, ᱤᱥᱥᱚᱨ ᱫᱚ ᱟᱹᱰᱤ ᱟᱸᱴ ᱫᱩᱠ ᱯᱟᱲᱟᱣ ᱟᱫᱮᱭᱟ᱾ ᱤᱥᱨᱟᱭᱮᱞ ᱠᱚ ᱱᱚᱣᱟ ᱵᱚᱱᱫᱚᱵᱚᱥ ᱠᱚ ᱨᱟᱹᱯᱩᱫ ᱠᱮᱫᱟ, ᱤᱥᱥᱚᱨ ᱫᱚ ᱟᱹᱰᱤ ᱟᱸᱴᱮ ᱫᱩᱠ ᱱᱟ, ᱦᱟᱹᱥᱩ ᱠᱮᱫᱮᱭᱟ᱾ ᱟᱨ ᱚᱱᱟ ᱵᱚᱱᱫᱚᱵᱚᱥ ᱟᱨᱦᱚᱸ ᱟᱹᱨᱩᱭ ᱞᱟᱹᱜᱤᱫ ᱫᱚ ᱡᱟᱹᱨᱩᱲ ᱛᱟᱦᱮᱸ ᱠᱟᱱᱟ ᱡᱟᱦᱟᱸᱭᱟᱜ ᱜᱩᱡᱩᱜ᱾ ᱮᱱᱛᱮ ᱵᱚᱱ ᱵᱟᱰᱟᱭ ᱜᱮᱭᱟ, ᱠᱟᱹᱭ ᱨᱮᱭᱟᱜ ᱠᱩᱲᱟᱹᱭ ᱫᱚ ᱪᱮᱫ ᱠᱟᱱᱟ? ᱢᱚᱨᱚᱱ᱾ ᱜᱩᱡᱩᱜ ᱚᱱᱟ ᱫᱚ ᱡᱟᱹᱨᱩᱲᱚᱜ ᱠᱟᱱᱟ᱾ ᱢᱮᱱᱠᱷᱟᱱ ᱤᱥᱥᱚᱨ ᱫᱚ ᱱᱚᱝᱠᱟᱭ ᱫᱩᱞᱟᱹᱲ ᱠᱮᱫ ᱠᱚᱣᱟ ᱟᱡᱨᱮᱱ ᱦᱚᱲ, ᱟᱡ ᱦᱚᱲ ᱱᱚᱝᱠᱟᱭ ᱫᱩᱞᱟᱹᱲ ᱠᱮᱫ ᱠᱚᱣᱟ, ᱡᱮᱢᱚᱱ ᱚᱱᱟ ᱚᱠᱟᱴᱟᱜ ᱠᱚ ᱨᱟᱹᱯᱩᱫ ᱠᱟᱜ ᱵᱚᱱᱫᱚᱵᱚᱥ, ᱚᱱᱟ ᱠᱷᱚᱱ ᱩᱱᱠᱩ ᱡᱮᱢᱚᱱ ᱵᱟᱧᱪᱟᱣ ᱠᱚ ᱧᱟᱢ, ᱤᱥᱥᱚᱨ ᱫᱚ ᱪᱮᱫ ᱪᱤᱠᱟᱹᱭᱮᱫ ᱠᱟᱱᱟᱭ? ᱚᱱᱟ ᱠᱷᱚᱱ ᱵᱟᱧᱪᱟᱣ ᱠᱚ ᱞᱟᱹᱜᱤᱫ ᱟᱡ ᱨᱮᱱ ᱦᱚᱯᱚᱱ ᱪᱤᱠᱟᱹ ᱮᱢᱚᱜ ᱠᱟᱱᱟᱭ᱾ ᱟᱡ ᱨᱮᱱ ᱦᱚᱯᱚᱱ ᱮᱢᱚᱜ ᱠᱟᱱᱟ᱾ ᱤᱥᱥᱚᱨ ᱨᱮᱱ ᱦᱚᱯᱚᱱ, ᱩᱱᱤ ᱫᱚ ᱟᱡ ᱱᱤᱡᱮ ᱜᱮ ᱚᱱᱟ ᱜᱩᱡᱩᱜ ᱨᱮᱭᱟᱜ ᱴᱷᱟᱹᱭ ᱦᱟᱛᱟᱣ ᱠᱮᱫᱟ᱾ ᱵᱚᱫᱚᱞ ᱛᱮ ᱢᱤᱢᱤᱫ ᱢᱟᱱᱣᱟᱣᱟᱜ ᱴᱷᱟᱹᱭ ᱦᱟᱛᱟᱣ ᱠᱮᱫᱟ᱾ ᱚᱠᱚᱭ ᱫᱚ ᱜᱩᱡᱩᱜ ᱨᱮᱭᱟᱜ ᱞᱮᱠ ᱛᱟᱦᱮᱸ ᱠᱟᱱᱟ, ᱢᱮᱱᱠᱷᱟᱱ ᱚᱸᱰᱮ ᱡᱤᱥᱩ ᱢᱟᱹᱥᱤ ᱪᱤᱠᱟᱹᱭᱮᱱᱟ? ᱟᱡ ᱜᱮ ᱜᱚᱡ ᱮᱱᱟ᱾ ᱟᱨ ᱚᱱᱠᱟ ᱞᱮᱠᱟ ᱛᱮᱜᱮ ᱚᱱᱟ ᱜᱚᱜ ᱟᱜ ᱚᱠᱟᱴᱟᱜ ᱤᱥᱥᱚᱨᱮ ᱮᱢᱚᱜ ᱠᱟᱱ, ᱚᱱᱟ ᱫᱚ ᱤᱥᱥᱚᱨ ᱨᱮᱱ ᱦᱚᱲ ᱠᱚ ᱧᱟᱢᱮᱫ ᱠᱟᱱᱟ ᱡᱟᱭᱡᱩᱜᱽ ᱞᱟᱹᱜᱤᱫ᱾ ᱤᱵᱨᱤ 9 ᱨᱮᱭᱟᱜ 15, ᱚᱱᱮᱧ ᱯᱟᱲᱦᱟᱣ ᱠᱮᱫ ᱞᱮᱠᱟ, ᱟᱨ 26 ᱦᱚᱸ ᱵᱚᱱ ᱯᱟᱲᱦᱟᱣᱟ᱾ ᱱᱚᱰᱮ ᱢᱮᱱᱮᱫ ᱠᱟᱱᱟ 26 ᱨᱮ, 9 ᱨᱮᱭᱟᱜ 26 ᱨᱮ ᱱᱚᱝᱠᱟᱭ ᱢᱮᱱᱮᱫ ᱠᱟᱱᱟ, ᱚᱱᱠᱟ ᱠᱷᱟᱱ ᱢᱟ ᱫᱷᱟᱹᱨᱛᱤ ᱨᱮᱦᱮᱫ ᱠᱷᱚᱱ ᱵᱟᱨᱮ ᱵᱟᱨᱮ ᱜᱮ ᱫᱩᱠ ᱡᱚᱡᱚᱢ ᱦᱩᱭ ᱠᱚᱜ ᱛᱟᱭᱟ᱾ ᱢᱮᱱᱠᱷᱟᱱ ᱱᱤᱛᱚᱜ ᱫᱚ ᱡᱩᱜᱽ ᱠᱚ ᱨᱮᱭᱟᱜ ᱢᱩᱪᱟᱹᱫ ᱨᱮ ᱢᱤᱫ ᱫᱷᱟᱣ ᱜᱮ ᱥᱚᱫᱚᱨ ᱟᱠᱟᱱᱟ ᱠᱟᱹᱭ ᱚᱪᱚᱜ ᱜᱤᱰᱤ ᱞᱟᱹᱜᱤᱫ ᱟᱡ ᱮ ᱫᱟᱲᱮᱭᱟᱱ ᱛᱮ᱾ ᱧᱮᱞ ᱫᱟᱵᱚᱱ ᱱᱚᱰᱮ ᱡᱤᱥᱩ ᱢᱟᱥᱤ ᱢᱤᱫ ᱫᱷᱟᱣ ᱜᱮ ᱥᱟᱱᱟᱢ ᱠᱟᱹᱭ ᱧᱩᱛᱩᱢ ᱛᱮ ᱫᱟᱲᱮ ᱪᱤᱠᱟᱭᱱᱟ, ᱮᱢ ᱱᱟᱭ᱾ ᱟᱨ ᱵᱟᱠᱷᱟᱡ ᱢᱟ ᱵᱟᱨᱮ ᱵᱟᱨᱮ ᱢᱤᱫ ᱛᱟᱞᱟ ᱡᱟᱣᱜᱮ ᱫᱟᱲᱮ ᱪᱤᱠᱟᱭ ᱦᱩᱭᱩᱜᱼᱟ, ᱥᱟᱢᱟᱝ ᱦᱩᱭᱩᱜᱼᱟ᱾ ᱡᱮᱞᱮᱠᱟ ᱯᱟᱹᱦᱤᱞᱟᱜ ᱵᱚᱱᱫᱚᱵᱚᱥ ᱨᱮ ᱥᱮ ᱚᱱᱮ ᱢᱚᱱᱫᱤᱨ ᱫᱮᱵᱟ ᱥᱮᱵᱟ ᱚᱠᱛᱮ ᱨᱮᱵᱚᱱ ᱧᱮᱞᱮᱫ ᱠᱟᱱ, ᱫᱤᱱᱟᱹᱢ ᱫᱤᱱ ᱫᱟᱲᱮ ᱥᱟᱢᱟᱝ ᱦᱩᱭᱩᱜ ᱠᱟᱱᱟ ᱢᱤᱢᱤᱫ ᱦᱚᱲ ᱟᱭᱟᱜ ᱠᱟᱹᱭ ᱤᱠᱟᱹ ᱞᱟᱹᱜᱤᱫ᱾ ᱢᱮᱱᱠᱷᱟᱱ ᱱᱤᱛᱚᱜ ᱫᱚ ᱤᱵᱨᱤ 9 ᱨᱮᱭᱟᱜ 26 ᱵᱚᱱ ᱯᱩᱥᱴᱟᱹᱣ ᱠᱟᱱᱟ ᱵᱚᱞᱮ ᱡᱤᱥᱩ ᱢᱟᱹᱥᱤ ᱜᱮ ᱟᱡ ᱛᱮᱫ ᱜᱮ ᱢᱤᱫ ᱫᱷᱟᱣ ᱜᱮ ᱩᱱᱤ ᱫᱚᱭ ᱪᱤᱠᱟᱭᱱᱟ, ᱥᱚᱫᱚᱨ ᱟᱠᱟᱱᱟ ᱠᱟᱹᱭ ᱚᱪᱚᱜ ᱜᱤᱰᱤ ᱞᱟᱹᱜᱤᱫ᱾ ᱟᱡ ᱜᱮ ᱪᱤᱠᱟᱭᱱᱟ, ᱩᱱᱤ ᱫᱚᱭ ᱫᱟᱲᱮᱭᱮᱱ ᱛᱮ᱾ ᱧᱮᱞ ᱫᱟᱵᱚᱱ, ᱚᱱᱟᱛᱮ ᱟᱹᱰᱤ ᱯᱩᱥᱴᱟᱹᱣ ᱱᱚᱰᱮ ᱫᱚ ᱢᱮᱱᱮᱫ ᱠᱟᱱᱟ, ᱪᱮᱫᱟᱜ ᱫᱟᱲᱮ ᱨᱮᱭᱟᱜ ᱡᱟᱹᱨᱩᱲ ᱫᱚ? ᱥᱟᱱᱟᱢ ᱠᱟᱹᱭ ᱤᱠᱟᱹᱜ ᱞᱟᱹᱜᱤᱫ ᱜᱮ, ᱠᱟᱹᱭ ᱠᱷᱚᱱ ᱵᱟᱧᱪᱟᱜ ᱞᱟᱹᱜᱤᱫ, ᱠᱟᱹᱭ ᱠᱷᱚᱱ ᱥᱟᱦᱟᱲᱚᱜ ᱞᱟᱹᱜᱤᱫ ᱜᱮ ᱫᱟᱲᱮ ᱫᱚ ᱪᱤᱠᱟᱹᱜᱼᱟ? ᱡᱟᱹᱨᱩᱲᱚᱜᱼᱟ᱾ ᱚᱱᱟᱛᱮ ᱢᱮᱱᱮᱫ ᱠᱟᱱᱟ, ᱟᱵᱚ ᱥᱟᱱᱟᱢ ᱠᱚ ᱫᱚ ᱚᱱᱟ ᱥᱚᱱᱚᱛ ᱥᱮ ᱫᱷᱚᱨᱚᱢ ᱱᱤᱭᱚᱢ ᱚᱠᱟ ᱤᱥᱚᱨᱮ ᱮᱢ ᱟᱠᱟᱱ ᱟᱹᱱ ᱠᱚ, ᱚᱱᱟ ᱪᱤᱠᱟ ᱡᱟᱹᱨᱩᱲ ᱠᱟᱱᱟ? ᱟᱵᱚ ᱫᱚ ᱫᱚᱦᱚ ᱡᱟᱹᱨᱩᱲ ᱠᱟᱱᱟ, ᱟᱞᱚᱵᱚᱱ ᱨᱟᱹᱯᱩᱫ ᱢᱟ ᱚᱱᱟ ᱫᱚ᱾ ᱟᱨ ᱱᱚᱣᱟ ᱫᱚ ᱛᱤᱱᱨᱮ ᱦᱩᱭ ᱫᱟᱲᱮᱭᱟᱜᱼᱟ? ᱛᱤᱱᱨᱮ ᱟᱵᱚ ᱫᱚ ᱡᱤᱥᱩ ᱢᱟᱹᱥᱤ ᱵᱚᱱ ᱯᱟᱹᱛᱭᱟᱹᱜᱼᱟ, ᱩᱱᱤᱭᱟᱜ ᱚᱱᱟ ᱢᱟᱨᱟᱝ ᱫᱟᱲᱮ, ᱚᱱᱟ ᱠᱨᱩᱥ ᱮ ᱮᱢ ᱠᱟᱜ, ᱚᱱᱟ ᱵᱚᱱ ᱠᱚᱭᱚᱜ, ᱚᱱᱟ ᱵᱚᱱ ᱫᱤᱥᱟᱹᱭ, ᱛᱚᱵᱮ ᱜᱮ ᱤᱥᱚᱨᱟᱜ ᱟᱹᱱ ᱟᱨ ᱦᱩᱠᱩᱢ ᱠᱚᱫᱚ ᱵᱚᱱ ᱫᱚᱦᱚ ᱫᱟᱲᱮᱭᱟᱜᱼᱟ᱾ ᱟᱫᱚ ᱢᱟᱱᱚᱛᱟᱱ ᱠᱚ, ᱥᱟᱹᱨᱤᱜᱮ ᱫᱟᱲᱮ ᱫᱚ ᱡᱟᱹᱨᱩᱲ ᱠᱟᱱ ᱜᱮᱭᱟ ᱟᱵᱚᱣᱟᱜ ᱚᱱᱟ ᱠᱟᱹᱭ ᱠᱷᱚᱱ ᱵᱟᱧᱪᱟᱜ ᱞᱟᱹᱜᱤᱫ ᱟᱨ ᱥᱟᱶᱛᱮ ᱚᱱᱟ ᱡᱟᱭᱡᱩᱜᱽ ᱡᱤᱭᱚᱱ ᱧᱟᱢ ᱞᱟᱹᱜᱤᱫ᱾ ᱟᱹᱰᱤ ᱢᱚᱡᱽ ᱵᱚᱱ ᱪᱮᱫ ᱠᱮᱫᱟ᱾ ᱫᱮᱞᱟ ᱵᱚᱱ ᱞᱟᱦᱟ ᱥᱮᱫ ᱥᱳᱢᱵᱟᱨ ᱦᱤᱞᱳᱜ ᱯᱟᱴ ᱛᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱡᱩᱫᱟᱹ ᱡᱩᱫᱟᱹ ᱫᱟᱲᱮ᱾ ᱟᱫᱚ ᱱᱚᱣᱟ ᱡᱩᱫᱟᱹ ᱡᱩᱫᱟᱹ ᱫᱟᱲᱮ ᱱᱚᱰᱮ ᱥᱚᱧᱡᱤᱵ ᱴᱩᱰᱩ ᱦᱮᱱᱟᱭ, ᱱᱚᱣᱟᱭ ᱯᱩᱥᱴᱟᱹᱣ ᱵᱚᱱᱟ᱾ ᱟᱹᱰᱤ ᱢᱚᱡᱽ᱾ ᱥᱳᱢ ᱦᱤᱞᱳᱜ ᱨᱮ ᱯᱟᱴ ᱵᱚᱱ ᱧᱮᱞ ᱠᱮᱜᱼᱟ᱾ ᱱᱚᱰᱮ ᱢᱮᱱᱮᱫ ᱠᱟᱱᱟᱭ ᱟᱭᱢᱟ ᱞᱮᱠᱟᱱ ᱫᱟᱲᱮ ᱠᱚ, ᱟᱨ ᱵᱚᱱ ᱢᱮᱱ ᱠᱮᱭᱟ ᱵᱟᱠᱷᱟᱡ ᱡᱩᱫᱟᱹ ᱡᱩᱫᱟᱹ ᱫᱟᱲᱮ ᱠᱚ᱾ ᱟᱨ ᱱᱚᱣᱟ ᱫᱟᱲᱮ ᱨᱮ ᱟᱭᱢᱟ ᱞᱮᱠᱟᱱ ᱢᱮᱱᱟᱜᱼᱟ᱾ ᱟᱨ ᱚᱱᱟ ᱠᱚᱨᱮ ᱵᱚᱱ ᱧᱮᱞ ᱠᱮᱭᱟ ᱵᱚᱞᱮ ᱱᱚᱰᱮ ᱢᱮᱱᱚᱜ ᱠᱟᱱᱟ ᱡᱮᱨᱮᱫ ᱠᱟᱜ ᱠᱚ ᱚᱱᱟ ᱫᱟᱲᱮ, ᱟᱨ ᱦᱮᱞᱢᱮᱞ ᱨᱮᱭᱟᱜ ᱥᱟᱢᱟᱝᱟᱜ ᱠᱚ, ᱟᱨ ᱠᱟᱹᱭ ᱵᱟᱵᱚᱛ ᱨᱮᱦᱚᱸ ᱢᱮᱱᱟᱜᱼᱟ, ᱠᱟᱹᱭ ᱞᱟᱜᱟᱫ ᱦᱚᱸ ᱥᱟᱢᱟᱝ ᱟᱠᱟᱫᱟᱜ ᱫᱟᱲᱮ ᱠᱚ᱾ ᱚᱱᱟ ᱡᱚᱛᱚ ᱠᱟᱹᱭ, ᱚᱱᱟ ᱫᱟᱲᱮ ᱫᱚ ᱡᱚᱛᱚ ᱜᱮ ᱩᱫᱩᱜᱮᱫ ᱛᱟᱦᱮᱱᱟᱭ ᱡᱤᱥᱩ ᱢᱟᱹᱥᱤ ᱜᱮ᱾ ᱟᱨ ᱩᱱᱤ ᱡᱤᱥᱩ ᱢᱟᱹᱥᱤ ᱫᱟᱲᱮᱜᱼᱟᱭ, ᱚᱱᱟ ᱜᱮ ᱩᱫᱩᱜᱮᱫ ᱠᱟᱱ ᱛᱟᱦᱮᱱᱟᱭ᱾ ᱟᱨ ᱚᱱᱟ ᱨᱮᱱᱟᱜ ᱟᱭᱢᱟ ᱞᱮᱠᱟᱱ ᱢᱟᱱᱮ ᱠᱚ ᱢᱮᱱᱟᱜᱼᱟ ᱱᱚᱰᱮ᱾ ᱡᱮᱢᱚᱱ ᱡᱮᱨᱮᱫ ᱟᱠᱟᱱ ᱚᱱᱟ ᱥᱟᱢᱟᱝ ᱠᱟᱜ ᱚᱱᱟ ᱫᱟᱲᱮ ᱠᱚ, ᱚᱱᱟᱨᱮ ᱡᱮᱢᱚᱱ ᱢᱮᱱᱮᱫ ᱠᱟᱱᱟ ᱱᱚᱰᱮ, ᱡᱤᱵᱚᱱ, ᱯᱩᱨᱟᱹᱯᱩᱨᱤ ᱚᱱᱟ ᱡᱤᱵᱚᱱᱮ ᱮᱢᱚᱜ ᱠᱟᱱᱟ᱾ ᱚᱱᱟ ᱚᱸᱰᱮ, ᱚᱱᱟ ᱩᱱᱤ ᱡᱟᱱᱣᱟᱨ ᱚᱠᱟᱴᱟᱜ ᱠᱚ ᱡᱮᱨᱮᱫᱮ ᱠᱟᱱᱟ, ᱚᱱᱟ ᱫᱚ ᱯᱩᱨᱟᱹᱯᱩᱨᱤ ᱡᱮᱨᱮᱫᱚᱜ ᱠᱟᱱᱟ ᱚᱸᱰᱮ᱾ ᱚᱱᱠᱟᱜᱮ ᱡᱤᱥᱩ ᱢᱟᱹᱥᱤ ᱦᱚᱸ ᱟᱭᱟᱜ ᱡᱤᱭᱚᱱ ᱫᱚ ᱯᱩᱨᱟᱹᱯᱩᱨᱤ ᱜᱮ ᱮᱢ ᱱᱟᱭ, ᱟᱨ ᱚᱱᱟ ᱡᱤᱭᱚᱱ ᱦᱚᱛᱮᱛᱮ ᱟᱵᱚᱱ ᱵᱚᱱ ᱡᱤᱵᱚᱱ ᱧᱟᱢᱮᱫ ᱠᱟᱱᱟ ᱢᱮᱱᱛᱮ ᱱᱚᱣᱟ ᱯᱟᱴ ᱮ ᱢᱮᱛᱟ ᱵᱚᱱ ᱠᱟᱱᱟᱭ᱾ ᱟᱨ ᱱᱚᱣᱟ ᱯᱟᱴ ᱨᱮ ᱵᱚᱱ ᱧᱮᱞ ᱠᱮᱜᱼᱟ, ᱮᱯᱷᱤᱥᱤ ᱠᱚᱣᱟᱜ ᱯᱩᱛᱷᱤ ᱨᱮᱵᱚᱱ ᱧᱮᱞ ᱠᱮᱜᱼᱟ, ᱚᱸᱰᱮ 3 ᱨᱮᱱᱟᱜ 14 ᱠᱷᱚᱱ 19 ᱦᱟᱹᱵᱤᱡ ᱚᱸᱰᱮ ᱟᱯᱚᱥᱛᱚᱞ ᱯᱟᱣᱞᱮ ᱢᱮᱛᱟ ᱠᱚ ᱠᱟᱱᱟᱭ, ᱩᱱᱠᱩ ᱞᱟᱹᱭ ᱟᱠᱚ ᱠᱟᱱᱟᱭ, ᱠᱚᱭ ᱡᱚᱝ ᱛᱮ ᱱᱮᱦᱚᱨᱮᱫ ᱠᱚᱣᱟᱭ ᱟᱨ ᱢᱮᱛᱟ ᱠᱚ ᱠᱟᱱᱟᱭ ᱡᱮ ᱚᱠᱟᱴᱟᱜ ᱫᱩᱞᱟᱹᱲ ᱫᱚ ᱡᱤᱥᱩ ᱢᱟᱹᱥᱤ ᱩᱫᱩᱜ ᱟᱠᱟᱫ ᱵᱚᱱᱟᱭ, ᱚᱠᱟᱴᱟᱜ ᱫᱩᱞᱟᱹᱲ, ᱚᱱᱟ ᱫᱩᱞᱟᱹᱲ ᱫᱚ ᱛᱤᱱᱟᱹᱜ ᱚᱥᱟᱨᱟ, ᱛᱤᱱᱟᱹᱜ ᱡᱤᱞᱤᱧᱟ, ᱛᱤᱱᱟᱹᱜ ᱠᱷᱟᱸᱫᱽᱨᱤᱝᱟ, ᱚᱱᱟ ᱫᱚ ᱵᱟᱰᱟᱭ ᱡᱟᱹᱨᱩᱲ ᱛᱟᱵᱚᱱᱟ᱾ ᱟᱨ ᱚᱱᱟ ᱠᱚ ᱵᱟᱰᱟᱭ ᱞᱟᱹᱜᱤᱫ ᱟᱵᱚ ᱫᱚ ᱚᱱᱟ ᱠᱨᱩᱥ ᱛᱮ ᱵᱮᱸᱜᱮᱫ ᱡᱟᱹᱨᱩᱲ ᱠᱟᱱᱟ᱾ ᱟᱨ ᱚᱸᱰᱮ ᱜᱮᱵᱚᱱ ᱧᱮᱞ ᱧᱟᱢᱟ ᱥᱟᱹᱨᱤᱭᱟᱜ ᱚᱠᱟᱴᱟᱜ ᱫᱩᱞᱟᱹᱲ ᱫᱚ ᱤᱥᱚᱨ ᱵᱟᱵᱟ ᱟᱵᱚ ᱫᱩᱞᱟᱹᱲ ᱟᱠᱟᱫ ᱵᱚᱱᱟᱭ᱾ ᱟᱨ ᱡᱤᱥᱩ ᱢᱟᱹᱥᱤᱭᱟᱜ ᱤᱱᱟᱹᱜ ᱢᱟᱨᱟᱝ ᱚᱱᱟ ᱚᱠᱟᱴᱟᱜ ᱵᱚᱞᱤᱫᱟᱱ, ᱚᱠᱟᱴᱟᱜ ᱟᱵᱚ ᱞᱟᱜᱟᱫ ᱡᱤᱵᱚᱱᱮ ᱠᱷᱮᱢᱟᱣ ᱠᱟᱫᱟᱭ ᱵᱟ ᱮᱢ ᱱᱟᱭ ᱚᱱᱟ ᱠᱨᱩᱥ ᱨᱮ, ᱚᱱᱟ ᱡᱚᱛᱚ ᱠᱚ ᱵᱚᱱ ᱧᱮᱞ ᱫᱟᱲᱮᱭᱟᱜᱼᱟ᱾ ᱡᱮᱢᱚᱱ ᱱᱚᱣᱟ ᱯᱟᱴ ᱨᱮ ᱢᱮᱛᱟ ᱵᱚᱱ ᱠᱟᱱᱟᱭ ᱟᱭᱢᱟ ᱞᱮᱠᱟᱱ ᱫᱟᱲᱮ ᱠᱚ, ᱟᱨ ᱟᱭᱢᱟ ᱞᱮᱠᱟᱱ ᱱᱚᱣᱟ ᱫᱟᱲᱮ ᱠᱚᱨᱮ ᱱᱚᱰᱮ ᱟᱨ ᱵᱚᱱ ᱞᱟᱦᱟ ᱥᱮᱫ ᱵᱚᱱ ᱧᱮᱞ ᱤᱫᱤᱭᱟ, ᱚᱱᱟ ᱠᱚ ᱞᱮᱵᱤ ᱠᱚᱣᱟᱜ ᱯᱩᱛᱷᱤ ᱠᱚᱨᱮ ᱦᱚᱸ ᱟᱹᱰᱤ ᱢᱚᱡᱽ ᱛᱮ ᱞᱟᱹᱭ ᱯᱩᱥᱴᱟᱹᱣ ᱟᱠᱟᱫ ᱵᱚᱱᱟᱭ ᱱᱚᱣᱟ ᱯᱟᱴ ᱵᱟᱵᱚᱫ ᱛᱮ᱾ ᱱᱚᱣᱟ ᱢᱮᱛᱟ ᱵᱚᱱ ᱠᱟᱱᱟ ᱱᱚᱣᱟ ᱫᱟᱲᱮ ᱠᱚ, ᱟᱭᱢᱟ ᱞᱮᱠᱟᱱ ᱫᱟᱲᱮ ᱠᱚᱨᱮ ᱦᱚᱸ ᱚᱸᱰᱮ ᱢᱮᱱᱟᱜᱼᱟ, ᱚᱠᱟᱴᱟᱜ ᱦᱮᱞᱢᱮᱞ ᱫᱟᱲᱮ ᱠᱚ, ᱚᱱᱟ ᱨᱮᱦᱚᱸ ᱥᱟᱶᱛᱮ ᱵᱚᱱ ᱡᱚᱢ ᱧᱩ ᱟᱨ ᱚᱱᱠᱟᱛᱮ ᱤᱥᱚᱨ ᱵᱟᱵᱟ ᱵᱚᱱ ᱥᱟᱨᱦᱟᱣᱮᱭᱟ, ᱚᱠᱟᱴᱟᱜ ᱮᱢ ᱠᱟᱜ ᱵᱚᱱᱟᱭ ᱤᱥᱚᱨ ᱵᱟᱵᱟ, ᱚᱱᱟ ᱠᱚᱛᱮ ᱵᱚᱱ ᱥᱟᱨᱦᱟᱣ ᱤᱫᱤᱭᱮ ᱠᱟᱱ ᱠᱷᱟᱡ, ᱚᱱᱟ ᱛᱮᱵᱚᱱ ᱧᱮᱞ ᱫᱟᱲᱮᱭᱟᱜ ᱠᱟᱱᱟ᱾ ᱟᱨ ᱚᱠᱟᱴᱟᱜ ᱡᱚᱢᱟᱜ ᱵᱚᱱ ᱥᱟᱢᱟᱝ ᱫᱟ, ᱚᱠᱟᱴᱟᱜ ᱮᱢᱚᱜ ᱠᱟᱱᱟ ᱵᱚᱱ, ᱚᱱᱟ ᱠᱚ ᱥᱟᱶᱛᱮ ᱵᱚᱱ ᱤᱥᱚᱨ ᱵᱟᱵᱟ ᱵᱚᱱ ᱥᱟᱨᱦᱟᱣᱮ ᱠᱟᱱᱟ᱾ ᱢᱮᱱᱠᱷᱟᱱ ᱫᱚ ᱱᱚᱰᱮ ᱢᱮᱱᱚᱜ ᱠᱟᱱᱟᱭ, ᱯᱟᱴ ᱠᱚᱨᱮ ᱵᱚᱱ ᱧᱮᱞ ᱠᱮᱜᱼᱟ, ᱡᱤᱥᱩ ᱢᱟᱹᱥᱤ ᱜᱮ ᱟᱵᱚᱨᱮᱱ ᱩᱱᱤ ᱯᱤᱴᱷᱟᱹ ᱠᱟᱱ ᱛᱟᱵᱚᱱᱟᱭ ᱢᱮᱱᱛᱮ, ᱟᱨ ᱚᱱᱠᱟ ᱩᱫᱩᱜᱮᱫ ᱠᱟᱱᱟ᱾ ᱟᱭᱢᱟ ᱞᱮᱠᱟᱱ ᱱᱚᱣᱟ ᱫᱟᱲᱮ ᱨᱮ ᱟᱭᱢᱟ ᱞᱮᱠᱟᱱ ᱵᱷᱟᱜᱽ ᱢᱮᱱᱟᱜᱼᱟ᱾ ᱟᱨ ᱚᱱᱠᱟᱛᱮ ᱟᱨ ᱢᱤᱫᱴᱟᱝ ᱵᱷᱟᱜᱽ ᱵᱚᱱ ᱧᱮᱞ ᱫᱟᱲᱮᱭᱟᱜ ᱠᱮᱭᱟ ᱱᱚᱰᱮ, ᱢᱮᱱᱚᱜ ᱠᱟᱱᱟ ᱠᱟᱹᱭ ᱞᱟᱜᱟᱜ ᱚᱠᱟᱴᱟᱜ ᱠᱚ ᱥᱟᱢᱟᱝ ᱮᱫ ᱠᱟᱱᱟ ᱫᱟᱲᱮ ᱨᱮ, ᱚᱱᱟ ᱫᱚ ᱡᱤᱥᱩ ᱢᱟᱹᱥᱤᱭᱟᱜ ᱯᱩᱨᱟᱹᱯᱩᱨᱤ ᱚᱱᱟ ᱵᱚᱱ ᱧᱮᱞ ᱫᱟᱲᱮᱭᱟᱜ ᱠᱟᱱᱟ᱾ ᱡᱤᱥᱩ ᱢᱟᱹᱥᱤ ᱟᱵᱚ ᱞᱟᱹᱜᱤᱫ ᱫᱟᱲᱮ ᱥᱟᱢᱟᱝ ᱱᱟᱭ ᱟᱨ ᱯᱩᱨᱟᱹᱯᱩᱨᱤ ᱟᱵᱚ ᱩᱫᱷᱟᱨ ᱮᱢ ᱠᱟᱜ ᱵᱚᱱᱟᱭ ᱱᱚᱣᱟ ᱫᱟᱲᱮ ᱛᱮ᱾ ᱟᱨ ᱚᱱᱟ ᱛᱟᱭᱱᱚᱢ ᱛᱮ ᱚᱠᱟᱴᱟᱜ ᱫᱟᱲᱮ ᱨᱮᱭᱟᱜ ᱫᱚᱨᱠᱟᱨ ᱵᱟᱹᱱᱩᱜᱼᱟ ᱢᱮᱱᱛᱮ ᱱᱚᱣᱟ ᱯᱟᱴ ᱨᱮᱵᱚᱱ ᱧᱮᱞ ᱫᱟᱲᱮᱭᱟᱜ ᱠᱟᱱᱟ᱾ ᱟᱨ ᱟᱭᱢᱟ ᱞᱮᱠᱟᱱ ᱵᱷᱟᱜᱽ ᱢᱮᱱᱟᱜᱼᱟ ᱚᱱᱟ ᱫᱟᱲᱮ ᱨᱮ, ᱢᱮᱱᱠᱷᱟᱱ ᱫᱚ ᱡᱚᱛᱚ ᱠᱷᱚᱡ ᱥᱚᱨᱚᱥ ᱟᱨ ᱚᱠᱟᱴᱟᱜ ᱞᱟᱹᱴᱩᱣᱟᱱᱟᱜ ᱫᱟᱲᱮ ᱫᱚ ᱡᱤᱥᱩ ᱢᱟᱹᱥᱤ ᱚᱠᱟᱴᱟᱜ ᱮᱢ ᱠᱟᱜᱼᱟᱭ, ᱚᱱᱟ ᱫᱟᱲᱮ ᱜᱮ ᱠᱟᱱᱟ᱾ ᱟᱨ ᱚᱱᱟᱜᱮ ᱟᱵᱚᱣᱟᱜ ᱯᱩᱨᱟᱹᱯᱩᱨᱤ ᱟᱵᱚᱣᱟᱜ ᱠᱟᱹᱭ ᱠᱚ ᱤᱠᱟᱹᱭ ᱞᱟᱹᱜᱤᱫ ᱚᱱᱟ ᱫᱟᱲᱮ ᱫᱚ ᱦᱩᱭᱩᱜ ᱠᱟᱱᱟ᱾ ᱢᱮᱱᱠᱷᱟᱱ ᱟᱭᱢᱟ ᱞᱮᱠᱟᱱ ᱞᱟᱦᱟ ᱛᱮᱱᱟᱜ ᱫᱟᱲᱮ ᱠᱚ ᱛᱟᱦᱮᱱᱟ, ᱚᱱᱟ ᱫᱟᱲᱮ ᱠᱚᱨᱮ ᱤᱱᱟᱹᱜ ᱜᱟᱱ ᱵᱟᱝ ᱛᱟᱦᱮᱱᱟ ᱡᱮᱢᱚᱱ ᱯᱩᱨᱟᱹᱯᱩᱨᱤ ᱟᱵᱚᱣᱟᱜ ᱠᱟᱹᱭ ᱠᱚ ᱪᱟᱵᱟᱜ ᱛᱟᱵᱚᱱᱟ ᱟᱨ ᱫᱳᱥ ᱠᱚ ᱤᱠᱟᱹ ᱪᱷᱟᱰᱟᱜ ᱛᱟᱵᱚᱱᱟ ᱢᱮᱱᱛᱮ᱾ ᱫᱚ ᱡᱤᱥᱩ ᱢᱟᱹᱥᱤ ᱚᱠᱟᱴᱟᱜ ᱮᱢ ᱠᱟᱣᱱᱟᱭ, ᱚᱱᱟ ᱫᱟᱲᱮ ᱨᱮ ᱯᱩᱨᱟᱹᱯᱩᱨᱤ ᱟᱵᱚ ᱵᱚᱱ ᱩᱫᱽᱫᱷᱟᱨ ᱵᱚᱱ ᱧᱟᱢ ᱮᱫᱟ ᱵᱟ ᱤᱠᱟᱹ ᱵᱚᱱ ᱧᱟᱢ ᱮᱫᱟ ᱢᱮᱱᱛᱮ ᱱᱚᱣᱟ ᱯᱟᱴ ᱮ ᱢᱮᱛᱟ ᱵᱚᱱ ᱠᱟᱱᱟᱭ᱾ ᱛᱚ ᱟᱭᱢᱟ ᱞᱮᱠᱟᱱ ᱫᱟᱲᱮ ᱢᱮᱱᱟᱜᱼᱟ, ᱟᱭᱢᱟ ᱞᱮᱠᱟᱱ ᱛᱟᱦᱮᱱᱟ ᱩᱱ ᱡᱚᱠᱷᱚᱡ᱾ ᱱᱤᱛ ᱫᱚ ᱪᱮᱫ ᱦᱚᱸ ᱫᱟᱲᱮ ᱟᱵᱚᱱ ᱵᱟᱵᱚᱱ ᱮᱢ ᱫᱟᱲᱮᱭᱟᱜᱼᱟ, ᱠᱟᱨᱚᱱ ᱡᱤᱥᱩ ᱢᱟᱹᱥᱤ ᱜᱮ ᱟᱵᱚ ᱞᱟᱹᱜᱤᱫ, ᱟᱵᱚᱣᱟᱜ ᱯᱟᱯ ᱞᱟᱹᱜᱤᱫ, ᱚᱠᱟᱴᱟᱜ ᱠᱟᱹᱭ ᱞᱟᱹᱜᱤᱫ ᱩᱱᱤ ᱢᱤᱫ ᱫᱷᱟᱣ ᱜᱮ ᱫᱟᱲᱮᱭᱮᱱᱟᱭ᱾ ᱫᱚ ᱱᱚᱣᱟ ᱯᱟᱴ ᱛᱮᱦᱮᱧ ᱱᱚᱣᱟ ᱜᱮ ᱢᱮᱛᱟ ᱵᱚᱱ ᱠᱟᱱᱟᱭ᱾ ᱫᱚ ᱥᱚᱢ ᱦᱤᱞᱳᱜ ᱯᱟᱴ ᱱᱚᱰᱮ ᱜᱮ ᱢᱩᱪᱟᱹᱫ ᱮᱫᱟ᱾ ᱫᱮᱞᱟ ᱵᱚᱱ ᱢᱚᱝᱜᱚᱞ ᱵᱟᱨ ᱦᱤᱞᱳᱜ ᱯᱟᱴ ᱛᱮ᱾ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ, ᱡᱤᱥᱩ ᱜᱮ ᱥᱟᱹᱵᱤᱛ ᱩᱛᱟᱹᱨᱤᱡ ᱫᱟᱲᱮ᱾ ᱟᱫᱚ ᱱᱚᱸᱰᱮ ᱵᱤᱧᱡᱩ ᱢᱟᱦᱟᱥᱚᱭ ᱱᱚᱣᱟᱭ ᱯᱩᱥᱴᱟᱹᱣ ᱵᱚᱱᱟ᱾ ᱟᱹᱰᱤ ᱢᱚᱡᱽ ᱜᱮᱵᱚᱱ ᱪᱮᱫ ᱟᱹᱜᱩᱭᱮᱫᱟ᱾ ᱟᱭᱢᱟ ᱞᱮᱠᱟᱱᱟᱜ ᱫᱟᱲᱮ ᱠᱚᱵᱚᱱ ᱥᱮ ᱥᱟᱢᱟᱝᱟᱜ ᱠᱚᱵᱚᱱ ᱧᱮᱞ ᱠᱮᱫᱟ, ᱚᱠᱟ ᱠᱚᱫᱚ ᱱᱟᱭᱠᱮ ᱠᱚᱠᱚ ᱪᱤᱠᱟᱹᱭᱮᱫ ᱠᱟᱱ ᱛᱟᱦᱮᱱᱟ ᱟᱨ ᱞᱮᱵᱤᱛᱤᱠᱩᱥ ᱠᱚᱨᱮ ᱵᱚᱱ ᱧᱟᱢ ᱮᱫᱟ ᱟᱭᱢᱟ ᱟᱭᱢᱟ ᱞᱮᱠᱟᱱᱟᱜ ᱫᱟᱲᱮ ᱠᱚ᱾ ᱢᱮᱱᱠᱷᱟᱱ ᱚᱱᱟ ᱫᱟᱲᱮ ᱠᱚᱫᱚ ᱫᱟᱨᱟᱭ ᱠᱟᱱ ᱫᱤᱱ ᱨᱮ ᱢᱤᱫᱴᱮᱱ ᱫᱟᱲᱮ ᱦᱤᱡᱩᱜ ᱠᱟᱱᱟᱭ, ᱩᱱᱤ ᱜᱮ ᱥᱚᱫᱚᱨᱮ ᱠᱟᱱ ᱛᱟᱦᱮᱸ ᱠᱟᱱᱟᱭ᱾ ᱚᱱᱟ ᱤᱭᱟᱹᱛᱮ ᱱᱤᱭᱟᱹ ᱯᱟᱴ ᱨᱮᱭᱟᱜ ᱵᱚᱦᱚᱜ ᱠᱟᱛᱷᱟ ᱨᱮ ᱢᱮᱱᱫᱟᱭ, ᱡᱤᱥᱩ ᱜᱮ ᱥᱟᱹᱵᱤᱛ ᱩᱛᱟᱹᱨᱤᱡ ᱫᱟᱲᱮ᱾ ᱡᱤᱥᱩ ᱜᱮ ᱚᱱᱟ ᱫᱟᱲᱮ ᱠᱚᱭ ᱥᱟᱹᱵᱤᱛ ᱩᱛᱟᱹᱨ ᱠᱮᱫᱟᱭ, ᱡᱮ ᱩᱫᱩᱜ ᱩᱛᱟᱹᱨ ᱠᱮᱫᱟᱭ ᱡᱮ ᱡᱤᱥᱩ ᱢᱟᱹᱥᱤ ᱜᱮ ᱦᱤᱡᱩᱜ ᱠᱟᱱ ᱫᱤᱱ ᱨᱮ ᱫᱟᱲᱮ ᱚᱪᱚᱜᱼᱟᱭ ᱢᱮᱱᱛᱮ᱾ ᱟᱨ ᱩᱱᱤᱭᱟᱜ ᱚᱠᱟᱴᱟᱜ ᱥᱟᱵ ᱫᱟᱵ ᱠᱟᱹᱢᱤ, ᱚᱠᱟᱴᱟᱜ ᱥᱟᱵ ᱫᱟᱵ ᱱᱟᱭᱠᱮᱭᱟᱜ ᱥᱟᱵ ᱫᱟᱵ ᱠᱟᱹᱢᱤ, ᱟᱡ ᱛᱮᱫ ᱜᱮ ᱱᱟᱭᱠᱮ ᱠᱟᱱᱟᱭ ᱟᱨ ᱟᱡ ᱛᱮᱫ ᱜᱮ ᱫᱟᱲᱮ ᱫᱚ ᱠᱟᱱᱟᱭ ᱢᱮᱱᱛᱮ ᱱᱤᱭᱟᱹ ᱯᱟᱴ ᱨᱮᱵᱚᱱ ᱧᱟᱢ ᱮᱫᱟ᱾ ᱢᱮᱱᱫᱟᱭ ᱟᱡ ᱜᱮ, ᱮᱢ ᱮᱱᱟᱭ ᱢᱮᱱᱫᱟᱭ, ᱟᱡ ᱜᱮ ᱮᱢ ᱮᱱᱟᱭ᱾ ᱟᱨ ᱢᱤᱫᱴᱮᱱ ᱫᱟᱲᱮ ᱞᱮᱠᱟ᱾ ᱟᱨ ᱢᱮᱱᱫᱟᱭ, ᱟᱵᱚ ᱠᱮ ᱚᱠᱟᱴᱟᱜ ᱠᱟᱹᱭ ᱨᱮᱵᱚᱱ ᱧᱩᱨᱦᱟᱹᱣ ᱠᱟᱱᱟ, ᱚᱱᱟ ᱠᱟᱹᱭ ᱠᱷᱚᱱᱮ ᱥᱟᱯᱷᱟ ᱠᱮᱫ ᱵᱚᱱᱟᱭ᱾ ᱢᱮᱱᱫᱟᱭ, ᱩᱱᱤ ᱫᱚ ᱟᱵᱚ ᱠᱮ ᱚᱠᱚᱞ ᱠᱟᱹᱭ ᱠᱷᱚᱱ ᱥᱟᱯᱷᱟ ᱜᱮ ᱵᱟᱝ, ᱢᱮᱱᱠᱷᱟᱱ ᱟᱵᱚ ᱠᱮ ᱥᱚᱱᱚᱛ ᱠᱮᱫ ᱵᱚᱱᱟᱭ ᱟᱭᱟᱜ ᱢᱟᱭᱟᱢ ᱛᱮ ᱢᱮᱱᱫᱟᱭ, ᱚᱠᱟᱴᱟᱜ ᱠᱩᱨᱩᱥ ᱨᱮ ᱟᱡ ᱮ ᱡᱚᱨᱚ ᱠᱮᱫᱟᱭ᱾ ᱢᱮᱱᱫᱟᱭ, ᱠᱟᱹᱭ ᱤᱠᱟᱹ ᱢᱚᱛᱚ ᱜᱮ ᱵᱟᱝ, ᱠᱟᱹᱭ ᱠᱷᱚᱱ ᱥᱟᱯᱷᱟ ᱢᱚᱛᱚ ᱜᱮ ᱵᱟᱝ, ᱢᱮᱱᱠᱷᱟᱱ ᱢᱮᱱᱫᱟᱭ, ᱩᱱᱤ ᱟᱵᱚ ᱠᱮ ᱚᱠᱟᱴᱟᱜ ᱥᱚᱱᱚᱛᱟᱜ, ᱥᱚᱱᱚᱛᱮᱫ ᱵᱚᱱᱟᱭ ᱟᱭᱟᱜ ᱢᱟᱭᱟᱢ ᱦᱚᱛᱮ ᱛᱮ᱾ ᱟᱵᱚ ᱠᱚ ᱞᱟᱹᱜᱤᱫ ᱚᱠᱟᱨᱮ ᱟᱵᱚ ᱫᱟᱲᱮᱭᱟᱜ ᱥᱟᱢᱟᱝ ᱨᱮᱭᱟᱜ ᱡᱟᱹᱨᱩᱲ ᱛᱟᱦᱮᱸ ᱠᱟᱱᱟ, ᱚᱸᱰᱮ ᱡᱤᱥᱩ ᱢᱟᱹᱥᱤ ᱟᱡ ᱛᱮᱜᱮ ᱥᱟᱢᱟᱝ ᱮᱱᱟᱭ᱾ ᱢᱮᱱᱫᱟᱭ, ᱢᱟᱱᱣᱟ ᱠᱚ ᱚᱠᱟᱨᱮ ᱧᱩᱨᱦᱟᱹ ᱠᱟᱛᱮ ᱠᱚ ᱠᱟᱹᱭ ᱠᱮᱫᱟ, ᱜᱚᱡᱚᱜ ᱨᱮᱭᱟᱜ ᱛᱟᱦᱮᱸ ᱞᱮᱱᱟ, ᱚᱸᱰᱮ ᱡᱤᱥᱩ ᱢᱟᱹᱥᱤ ᱟᱡ ᱛᱮᱜᱮ ᱫᱟᱲᱮᱭᱮᱱᱟᱭ᱾ ᱤᱵᱨᱤ ᱠᱚᱣᱟᱜ ᱯᱩᱛᱷᱤ ᱨᱮᱵᱚᱱ ᱧᱟᱢ ᱮᱫᱟ, ᱟᱵᱚ 10 ᱦᱟᱹᱴᱤᱧ ᱡᱩᱫᱤ ᱵᱚᱱ ᱯᱟᱲᱦᱟᱜᱼᱟ, ᱢᱮᱱᱫᱟᱭ, ᱢᱤᱫ ᱫᱚᱢ ᱜᱮ ᱟᱡ ᱫᱚ ᱫᱟᱲᱮ ᱮᱢ ᱮᱱᱟᱭ, ᱢᱤᱫ ᱫᱚᱢ ᱜᱮ ᱟᱡ ᱛᱮᱫ ᱜᱮ ᱫᱟᱲᱮᱭᱮᱱᱟᱭ, ᱡᱮᱢᱚᱱ ᱟᱵᱚ ᱚᱱᱟ ᱡᱟᱭᱡᱩᱜᱽ ᱤᱠᱟᱹ ᱵᱚᱱ ᱧᱟᱢ ᱥᱮ ᱡᱟᱭᱡᱩᱜᱽ ᱡᱤᱭᱚᱱ ᱵᱚᱱ ᱧᱟᱢ᱾ ᱩᱱᱤ ᱥᱟᱹᱵᱤᱛ ᱩᱛᱟᱹᱨ ᱠᱮᱫᱟᱭ ᱡᱮ ᱟᱨ ᱫᱚ ᱠᱟᱹᱭ ᱨᱮᱭᱟᱜ ᱫᱟᱲᱮ ᱮᱢᱚᱜ ᱫᱚ, ᱠᱟᱹᱭ ᱞᱟᱹᱜᱤᱫ ᱫᱚ ᱫᱟᱲᱮ ᱮᱢᱚᱜ ᱵᱟᱝ ᱡᱟᱹᱨᱩᱲᱟ᱾ ᱚᱠᱟᱴᱟᱜ ᱠᱩᱨᱩᱥ ᱨᱮ ᱡᱤᱥᱩ ᱢᱟᱹᱥᱤ ᱟᱡ ᱮ ᱮᱢ ᱠᱮᱫᱟᱭ, ᱚᱱᱟ ᱫᱟᱲᱮ ᱜᱮ ᱥᱟᱹᱵᱤᱛ ᱩᱛᱟᱹᱨ ᱠᱮᱫᱟᱭ ᱡᱮ ᱟᱨ ᱫᱚ ᱫᱟᱲᱮ ᱫᱚ ᱵᱟᱝ ᱡᱟᱹᱨᱩᱲᱟ ᱢᱮᱱᱛᱮ᱾ ᱚᱱᱟ ᱤᱭᱟᱹᱛᱮ ᱢᱮᱱᱫᱟᱭ, ᱩᱱᱤ ᱟᱵᱚ ᱠᱮ ᱥᱚᱱᱚᱛᱮᱫ ᱵᱚᱱᱟᱭ᱾ ᱟᱨ ᱢᱮᱱᱫᱟᱭ, ᱟᱵᱚᱣᱟᱜ ᱚᱠᱟᱴᱟᱜ ᱡᱤᱭᱚᱱ, ᱟᱛᱢᱤᱠᱤ ᱡᱤᱭᱚᱱ ᱥᱮ ᱡᱤᱣᱤ ᱛᱮᱭᱟᱜ ᱡᱤᱭᱚᱱ, ᱱᱤᱭᱟᱹ ᱡᱤᱭᱚᱱ ᱨᱮ ᱟᱵᱚ ᱠᱮ ᱫᱟᱲᱮ ᱮᱢᱟᱵᱚᱱ ᱠᱟᱱᱟᱭ ᱩᱱᱤ, ᱟᱵᱚᱭ ᱜᱚᱲᱚ ᱟᱵᱚᱱ ᱠᱟᱱᱟᱭ, ᱡᱮᱢᱚᱱ ᱟᱵᱚ ᱚᱱᱟ ᱫᱤᱱ ᱦᱟᱹᱵᱤᱡ ᱡᱮᱢᱚᱱ ᱛᱤᱸᱜᱩ ᱴᱟᱨᱦᱟᱣ ᱵᱚᱱ ᱫᱟᱲᱮᱭᱟᱜᱼᱟ᱾ ᱥᱟᱹᱨᱤᱜᱮ ᱚᱠᱟᱴᱟᱜ ᱡᱤᱥᱩ ᱢᱟᱹᱥᱤ ᱱᱤᱭᱟᱹ ᱫᱟᱲᱮ ᱥᱟᱢᱟᱝ ᱠᱮᱫᱟᱭ, ᱚᱱᱟᱭ ᱥᱟᱹᱵᱤᱛ ᱩᱛᱟᱹᱨ ᱠᱮᱫᱟᱭ ᱡᱮ ᱟᱵᱚ ᱯᱩᱨᱟᱹᱯᱩᱨᱤ ᱩᱱᱤᱭᱮ ᱵᱟᱧᱪᱟᱣ ᱠᱮᱫ ᱵᱚᱱᱟᱭ ᱥᱮ ᱵᱟᱧᱪᱟᱣᱮᱫ ᱵᱚᱱᱟᱭ ᱢᱮᱱᱛᱮ᱾ ᱱᱤᱭᱟᱹᱜᱮ ᱱᱤᱭᱟᱹ ᱯᱟᱴ ᱨᱮ ᱟᱵᱚᱭ ᱞᱟᱹᱭ ᱟᱵᱚᱱ ᱠᱟᱱᱟᱭ ᱡᱮ ᱟᱡ ᱛᱮᱫ ᱜᱮ ᱮᱢ ᱠᱟᱛᱮ ᱥᱟᱹᱵᱤᱛ ᱩᱛᱟᱹᱨ ᱠᱮᱫᱟᱭ ᱡᱮ ᱧᱩᱨᱦᱟᱹᱣ ᱟᱠᱟᱱ ᱢᱟᱱᱣᱟ ᱱᱤᱭᱟᱹ ᱫᱷᱟᱹᱨᱛᱤ ᱨᱮᱱ ᱫᱚᱭ ᱵᱟᱧᱪᱟᱣ ᱠᱮᱫ ᱠᱚᱣᱟᱭ ᱢᱮᱱᱛᱮ ᱟᱭᱟᱜ ᱫᱟᱲᱮ ᱦᱚᱛᱮ ᱛᱮ᱾ ᱫᱮᱞᱟ ᱵᱚᱱ ᱞᱟᱦᱟ ᱥᱮᱫ ᱵᱩᱫᱷᱵᱟᱨ ᱦᱤᱞᱳᱜ ᱯᱟᱴ ᱛᱮ᱾ ᱟᱨ ᱱᱚᱸᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱠᱨᱩᱥ ᱟᱨ ᱤᱠᱟᱹ ᱨᱮᱭᱟᱜ ᱫᱟᱢ ᱛᱮᱫ᱾ ᱟᱫᱚ ᱱᱚᱣᱟᱭ ᱵᱩᱡᱷᱟᱹᱣ ᱵᱚᱱᱟ ᱥᱚᱧᱡᱤᱵ ᱢᱟᱦᱟᱥᱚᱭ᱾ ᱵᱩᱫᱷ ᱦᱤᱞᱳᱜ ᱨᱮ ᱯᱟᱴ ᱵᱚᱱ ᱧᱮᱞ ᱠᱮᱜᱼᱟ᱾ ᱱᱚᱰᱮ ᱢᱮᱛᱟ ᱵᱚᱱ ᱠᱟᱱᱟᱭ ᱠᱨᱩᱥ ᱟᱨ ᱤᱠᱟᱹ ᱨᱮᱱᱟᱜ ᱫᱟᱲᱮ ᱫᱟᱢ ᱛᱮ᱾ ᱟᱨ ᱱᱚᱣᱟ ᱯᱟᱴ ᱨᱮ ᱢᱮᱛᱟ ᱵᱚᱱ ᱠᱟᱱᱟᱭ ᱥᱟᱹᱨᱤᱜᱮ ᱤᱵᱨᱤ ᱠᱚᱣᱟᱜ ᱯᱩᱛᱷᱤ ᱨᱮᱵᱚᱱ ᱧᱮᱞ ᱠᱮᱜᱼᱟ 9 ᱨᱮᱱᱟᱜ 22 ᱠᱷᱚᱱ 28 ᱦᱟᱹᱵᱤᱡ, ᱚᱸᱰᱮ ᱟᱹᱰᱤ ᱢᱚᱡᱽ ᱯᱩᱥᱴᱟᱹᱣ ᱟᱠᱟᱫ ᱵᱚᱱᱟᱭ ᱱᱚᱣᱟ ᱯᱟᱴ ᱨᱮ᱾ ᱫᱟᱢ ᱛᱮ ᱚᱠᱟᱴᱟᱜ ᱫᱚ ᱞᱟᱦᱟ ᱛᱮᱠᱚ ᱫᱟᱲᱮᱭᱮᱫ ᱛᱟᱦᱮᱱᱟ, ᱚᱱᱟ ᱫᱟᱲᱮ ᱠᱚᱨᱮ ᱚᱱᱟ ᱫᱟᱢ ᱛᱮᱫ ᱫᱚ ᱯᱩᱨᱟᱣ ᱵᱟᱝ ᱯᱩᱨᱟᱣ ᱞᱮᱱ᱾ ᱡᱟᱦᱟᱸᱴᱟᱜ ᱜᱮᱠᱚ ᱮᱢᱮᱫ ᱛᱟᱦᱮᱱᱟ, ᱦᱮᱞᱢᱮᱞ ᱨᱮᱭᱟᱜ ᱪᱟᱦᱮ ᱡᱟᱦᱟᱸᱴᱟᱜ ᱜᱮ ᱠᱚ ᱫᱟᱲᱮ ᱠᱮᱫᱟ, ᱚᱱᱟ ᱫᱟᱲᱮ ᱠᱚᱨᱮ ᱫᱟᱢ ᱛᱮᱫ ᱫᱚ ᱵᱟᱝ ᱦᱩᱭᱱᱟ᱾ ᱡᱮᱢᱚᱱ ᱭᱤᱥᱩ ᱢᱟᱹᱥᱤ ᱜᱮ ᱱᱚᱰᱮ ᱢᱮᱱᱚᱜ ᱠᱟᱱᱟᱭ, ᱱᱚᱣᱟ ᱯᱟᱴ ᱨᱮ ᱱᱚᱣᱟ ᱵᱤᱥᱮᱥ ᱠᱟᱭᱛᱮ ᱵᱚᱱ ᱧᱮᱞᱟ, ᱱᱚᱣᱟ 9 ᱨᱮᱱᱟᱜ 22 ᱨᱮ ᱚᱠᱟᱴᱟᱜ ᱢᱮᱛᱟ ᱵᱚᱱ ᱠᱟᱱᱟᱭ, ᱚᱸᱰᱮ ᱢᱟ ᱢᱟᱭᱟᱢ, ᱚᱠᱟᱴᱟᱜ ᱢᱟᱭᱟᱢ ᱡᱟᱹᱨᱩᱲ ᱛᱟᱦᱮᱱᱟ, ᱚᱱᱟ ᱥᱚᱱᱚᱛ ᱱᱤᱯᱷᱩᱴ ᱚᱠᱟᱴᱟᱜ ᱵᱮᱫᱟᱜᱽ ᱞᱟᱦᱟ ᱛᱮᱠᱚ ᱮᱢᱮᱫ ᱠᱟᱱ ᱛᱟᱦᱮᱱᱟ ᱢᱤᱰᱤᱣᱟᱜ, ᱚᱱᱟ ᱢᱟᱭᱟᱢ ᱛᱮᱠᱚ ᱥᱟᱯᱷᱟᱜ ᱠᱟᱱ ᱛᱟᱦᱮᱱ᱾ ᱢᱮᱱᱫᱚ ᱚᱱᱟ ᱡᱚᱛᱚ ᱭᱤᱥᱩ ᱢᱟᱹᱥᱤ ᱜᱮ ᱩᱫᱩᱜᱮᱫ ᱠᱟᱱ ᱛᱟᱦᱮᱸᱫ᱾ ᱟᱨ ᱭᱤᱥᱩ ᱢᱟᱹᱥᱤ ᱡᱚᱠᱷᱚᱱᱮ ᱫᱟᱲᱮᱭᱮᱱᱟ ᱟᱡ ᱛᱮᱫ ᱜᱮ, ᱟᱨ ᱱᱚᱣᱟ ᱫᱟᱢ ᱫᱚ ᱯᱩᱨᱟᱹᱯᱩᱨᱤ ᱮᱢ ᱱᱟᱭ᱾ ᱚᱱᱟ ᱛᱮᱜᱮ ᱠᱨᱩᱥ ᱨᱮ ᱚᱱᱟ ᱤᱠᱟ ᱵᱚᱱ ᱧᱟᱢ ᱮᱫᱟ, ᱚᱠᱟᱴᱟᱜ ᱡᱟᱭᱡᱩᱜᱽ ᱡᱤᱵᱚᱱ ᱞᱟᱜᱟᱜ ᱦᱚᱸ ᱠᱟᱱᱟ, ᱟᱨ ᱟᱵᱚᱣᱟᱜ ᱚᱱᱟ ᱠᱟᱹᱭ ᱞᱟᱜᱟᱜ ᱚᱠᱟᱴᱟᱜ ᱤᱠᱟ ᱵᱚᱱ ᱧᱟᱢ ᱮᱫᱟ, ᱡᱚᱛᱚ ᱚᱱᱟ ᱠᱨᱩᱥ ᱨᱮᱜᱮ ᱢᱮᱱᱟᱜᱼᱟ᱾ ᱢᱮᱱᱫᱚ ᱱᱚᱣᱟ ᱯᱟᱴ ᱨᱮ ᱚᱱᱟ ᱱᱟᱭᱠᱮᱣᱟᱜ ᱠᱟᱹᱢᱤ ᱥᱟᱵ ᱫᱟᱵ ᱚᱠᱟᱴᱟᱜ ᱥᱮᱫᱟᱭ ᱦᱤᱞᱳᱜ ᱚᱱᱟ ᱢᱟᱹᱱᱫᱤᱞ ᱨᱮᱠᱚ ᱠᱟᱹᱢᱤᱭᱮᱫ ᱛᱟᱦᱮᱱᱟ, ᱡᱮᱢᱚᱱ ᱚᱱᱟ ᱢᱟᱹᱱᱫᱤᱞ ᱨᱮᱠᱚ ᱤᱫᱤᱭᱮᱫ ᱠᱚ ᱛᱟᱦᱮᱱᱟ ᱩᱱᱠᱩ ᱢᱤᱰᱤ ᱠᱚ, ᱫᱟᱢ ᱠᱚᱢ ᱡᱟᱦᱟᱸᱭᱴᱟᱜ ᱜᱮ ᱩᱱᱠᱩ ᱫᱟᱲᱮ ᱠᱚ ᱞᱟᱹᱜᱤᱫ, ᱚᱸᱰᱮᱱᱟᱜ ᱚᱱᱟ ᱢᱟᱭᱟᱢ ᱠᱚᱫᱚ ᱩᱱᱤ ᱱᱟᱭᱠᱮ ᱤᱫᱤᱭᱮᱫ ᱛᱟᱦᱮᱱᱟᱭ ᱟᱨ ᱚᱱᱟ ᱢᱟᱹᱱᱫᱤᱞ ᱨᱮ ᱚᱸᱰᱮ ᱛᱤᱨᱯᱤᱭᱮᱫ ᱛᱟᱦᱮᱱᱟᱭ᱾ ᱟᱨ ᱚᱠᱟᱴᱟᱜ ᱡᱟᱭᱜᱟ ᱠᱚᱨᱮ ᱚᱱᱟ ᱢᱟᱹᱱᱫᱤᱞ ᱪᱟᱞᱟᱣ ᱠᱟᱛᱮ ᱞᱟᱜᱟᱣᱮᱫ ᱛᱟᱦᱮᱱᱟᱭ, ᱚᱱᱟ ᱡᱚᱛᱚ ᱠᱚ, ᱚᱱᱟ ᱠᱟᱹᱭ ᱫᱚ ᱤᱥᱚᱨ ᱵᱟᱵᱟᱭ ᱜᱚᱜ ᱮᱫ ᱛᱟᱦᱮᱱᱟᱭ᱾ ᱟᱨ ᱚᱱᱟ ᱜᱚᱜ ᱠᱟᱛᱮ ᱚᱱᱟ ᱟᱭᱢᱟ ᱫᱤᱱ, ᱚᱱᱟ ᱢᱮᱱᱫᱟᱭ ᱵᱚᱪᱷᱚᱨ ᱨᱮ ᱢᱤᱫ ᱫᱤᱱ ᱚᱱᱟ ᱢᱟᱹᱱᱫᱤᱞ ᱠᱚ ᱥᱟᱯᱷᱟᱭ ᱞᱟᱹᱜᱤᱫ ᱚᱱᱟ ᱟᱨ ᱠᱚ ᱚᱸᱰᱮ ᱪᱤᱠᱟᱹᱭᱮᱫ ᱛᱟᱦᱮᱱᱟ, ᱚᱱᱟ ᱵᱟᱨᱭᱟ, ᱢᱤᱫᱴᱟᱝ ᱢᱤᱰᱤ ᱟᱨ ᱢᱤᱫᱴᱟᱝ ᱢᱮᱨᱚᱢ, ᱢᱤᱫᱴᱟᱝ ᱩᱱᱤ ᱠᱚ ᱫᱟᱲᱮ, ᱢᱤᱫᱴᱟᱝ ᱩᱱᱤ ᱫᱚ ᱢᱮᱱᱚᱜ ᱠᱟᱱᱟ ᱩᱱᱤ ᱢᱟᱱᱥᱤᱛ ᱚᱠᱚᱭᱴᱟᱜ ᱠᱚ ᱤᱠᱟᱹᱭᱟ ᱪᱷᱟᱰᱟ, ᱩᱱᱤ ᱢᱮᱨᱚᱢ ᱩᱱᱤᱭᱟᱜ ᱪᱮᱛᱟᱱ ᱨᱮ ᱞᱟᱫᱮᱭᱟᱭ ᱠᱟᱱ ᱛᱟᱦᱮᱱᱟᱭ᱾ ᱩᱱᱤ ᱱᱟᱭᱠᱮ ᱫᱚ ᱡᱚᱛᱚ ᱚᱱᱟ ᱯᱟᱯ ᱠᱚ, ᱵᱚᱪᱷᱚᱨ ᱜᱚᱴᱟ ᱨᱮᱱᱟᱜ ᱚᱠᱟᱴᱟᱜ ᱢᱟᱹᱭᱞᱟᱹ ᱠᱚ ᱛᱟᱦᱮᱱᱟ, ᱡᱚᱛᱚ ᱩᱱᱤᱭᱟᱜ ᱪᱮᱛᱟᱱ ᱨᱮᱠᱚ ᱞᱟᱫᱮ ᱠᱟᱛᱮ ᱩᱱᱤ ᱪᱷᱟᱰᱟ ᱢᱮᱨᱚᱢ ᱚᱠᱚᱭᱴᱟᱜ ᱫᱚ ᱢᱟᱱᱥᱤᱛ ᱠᱟᱛᱮ ᱠᱚ ᱩᱱᱤ ᱡᱚᱝᱜᱚᱞ ᱨᱮᱠᱚ ᱤᱠᱟᱹᱭᱮ ᱠᱟᱱ ᱛᱟᱦᱮᱱᱟ᱾ ᱢᱮᱱᱫᱚ ᱚᱱᱟ ᱩᱱᱤ ᱢᱮᱨᱚᱢ ᱫᱚ ᱟᱨᱚ ᱩᱱᱤ ᱠᱚ ᱢᱮᱛᱟᱭ ᱠᱟᱱᱟ ᱱᱚᱰᱮ ᱟᱡᱟᱡᱮᱞ ᱢᱮᱱᱛᱮ᱾ ᱟᱨ ᱩᱱᱤ ᱢᱮᱨᱚᱢ ᱜᱮ ᱧᱩᱢᱩᱜᱚᱜ ᱠᱟᱱᱟ, ᱱᱚᱰᱮ ᱥᱟᱭᱛᱟᱱ ᱵᱚᱱ ᱧᱮᱞᱮ ᱠᱟᱱᱟ᱾ ᱥᱟᱭᱛᱟᱱ ᱡᱮᱢᱚᱱ ᱩᱱᱤ ᱡᱚᱛᱚ ᱯᱟᱯ ᱠᱚᱭ ᱞᱟᱫᱮ ᱡᱚᱝᱟᱜᱼᱟ ᱢᱮᱱᱛᱮ ᱞᱟᱹᱭᱚᱜ ᱠᱟᱱᱟ ᱱᱚᱰᱮ᱾ ᱟᱨ ᱱᱚᱣᱟ ᱯᱟᱴ ᱨᱮ ᱱᱚᱣᱟ ᱜᱮ ᱢᱮᱛᱟ ᱵᱚᱱ ᱠᱟᱱᱟ, ᱞᱮᱵᱤ ᱠᱚᱣᱟᱜ ᱯᱩᱛᱷᱤ ᱠᱚᱨᱮ ᱵᱚᱱ ᱧᱮᱞᱟ, ᱚᱱᱟ ᱨᱮᱦᱚᱸ ᱵᱚᱱ ᱧᱮᱞ ᱧᱟᱢᱟ, 16 ᱨᱮᱱᱟᱜ 15 ᱠᱷᱚᱱ 22 ᱨᱮ ᱚᱱᱟ ᱞᱟᱹᱭ ᱟᱵᱚᱱ ᱠᱟᱱᱟᱭ, ᱚᱱᱟ ᱪᱷᱟᱰᱟ ᱢᱮᱨᱚᱢᱟᱜ ᱵᱟᱵᱚᱛ ᱨᱮ᱾ ᱟᱨ ᱵᱚᱪᱷᱚᱨ ᱨᱮ ᱢᱤᱫ ᱫᱷᱟᱣ ᱩᱱᱤ ᱢᱮᱨᱚᱢ ᱫᱚᱠᱚ ᱵᱟᱹᱜᱤᱭᱮ ᱠᱟᱱ ᱛᱟᱦᱮᱱᱟ ᱡᱚᱝᱜᱚᱞ ᱨᱮ ᱢᱮᱱᱛᱮ ᱢᱮᱱᱚᱜ ᱠᱟᱱᱟ᱾ ᱟᱨ ᱱᱚᱣᱟ ᱱᱟᱭᱠᱮ ᱠᱚᱣᱟᱜ ᱥᱟᱵ ᱫᱟᱵ ᱠᱟᱹᱢᱤ ᱚᱠᱟᱴᱟᱜ ᱢᱟᱭᱟᱢ ᱤᱫᱤᱭᱮᱫ ᱛᱟᱦᱮᱱᱟᱭ ᱩᱱᱤ ᱱᱟᱭᱠᱮ ᱵᱷᱤᱛᱨᱤ ᱨᱮ, ᱚᱱᱟ ᱫᱚ ᱯᱟᱯ ᱪᱷᱟᱰᱟᱣ ᱞᱟᱹᱜᱤᱫ ᱜᱮ᱾ ᱟᱨ ᱚᱱᱠᱟᱛᱮ ᱛᱤᱱᱟᱹᱜ ᱦᱚᱲ ᱠᱚ ᱯᱟᱯ ᱠᱟᱹᱭ ᱨᱮ ᱢᱮᱱᱟᱜ ᱠᱚᱣᱟ, ᱩᱱᱠᱩ ᱠᱟᱹᱭ ᱫᱚ ᱤᱱᱟᱹ ᱦᱤᱞᱳᱜ ᱠᱚ ᱵᱟᱹᱜᱤᱭᱮᱫ ᱛᱟᱦᱮᱱᱟ ᱟᱨ ᱱᱤᱡᱮᱨ ᱠᱚ ᱱᱤᱫᱷᱟᱱᱚᱜ ᱠᱟᱱ ᱛᱟᱦᱮᱱᱟ ᱟᱨ ᱚᱱᱠᱟ ᱛᱮᱠᱚ ᱤᱥᱚᱨ ᱵᱟᱵᱟ ᱴᱷᱮᱱ ᱠᱚ ᱥᱩᱨᱩᱜ ᱠᱟᱱ ᱢᱮᱱᱛᱮ ᱢᱮᱱᱮᱫ ᱠᱟᱱᱟ᱾ ᱟᱨ ᱚᱠᱚᱭ ᱠᱚ ᱵᱟᱝ ᱠᱚ ᱥᱩᱨᱩᱜ ᱠᱟᱱᱟ, ᱚᱱᱠᱟ ᱟᱠᱚᱣᱟᱜ ᱠᱟᱹᱭ ᱠᱚ ᱵᱟᱝ ᱠᱚ ᱟᱸᱜᱚᱪ ᱮᱫᱟ, ᱩᱱᱠᱩ ᱫᱚ ᱜᱚᱡ ᱦᱚᱪᱚᱜ ᱠᱟᱱᱟ ᱠᱚ ᱢᱮᱱᱛᱮ ᱚᱱᱟ ᱯᱟᱴ ᱨᱮ ᱩᱫᱩᱜᱮᱫ ᱠᱟᱱᱟᱭ᱾ ᱢᱮᱱᱫᱚ ᱱᱚᱰᱮ ᱥᱟᱵ ᱫᱚ ᱠᱟᱹᱢᱤ ᱚᱠᱟᱴᱟᱜ ᱱᱟᱭᱠᱮᱭᱟᱜ ᱠᱟᱹᱢᱤ, ᱚᱱᱟ ᱟᱡ ᱜᱮ ᱡᱤᱥᱩ ᱢᱟᱹᱥᱤ ᱠᱟᱹᱢᱤᱭᱮᱫ ᱠᱟᱱᱟᱭ᱾ ᱫᱟᱲᱮ ᱛᱮᱫ ᱦᱚᱸ ᱟᱡ ᱜᱮ, ᱟᱨ ᱚᱱᱟ ᱢᱟᱭᱟᱢ ᱚᱠᱟᱴᱟᱜ ᱤᱫᱤᱭᱮᱫ ᱛᱟᱦᱮᱱᱟ, ᱚᱱᱟ ᱦᱚᱸ ᱥᱟᱵ ᱠᱟᱜ ᱢᱮ ᱱᱤᱛᱚᱜ ᱟᱭᱟᱜ ᱢᱟᱭᱟᱢ ᱜᱮ ᱤᱫᱤᱭᱮᱫ ᱠᱟᱱᱟᱭ᱾ ᱟᱨ ᱧᱮᱞᱟᱵᱚᱱ ᱥᱮᱨᱢᱟ ᱨᱮᱱᱟᱜ ᱚᱠᱟᱴᱟᱜ ᱠᱟᱹᱢᱤ, ᱚᱠᱟᱴᱟᱜ ᱱᱟᱭᱠᱮᱭᱟᱜ, ᱚᱱᱟ ᱠᱟᱹᱢᱤ ᱫᱚ ᱟᱡ ᱱᱤᱡᱮ ᱜᱮ ᱠᱟᱹᱢᱤᱭᱮᱫ ᱠᱟᱱᱟᱭ᱾ ᱟᱨ ᱚᱱᱟᱛᱮ ᱢᱮᱱᱮᱫ ᱠᱟᱱᱟᱭ ᱱᱚᱰᱮ ᱱᱚᱣᱟ ᱯᱟᱴ ᱨᱮ ᱢᱮᱛᱟᱵᱚᱱ ᱠᱟᱱᱟᱭ, ᱠᱨᱚᱥ ᱨᱮᱜᱮ ᱚᱱᱟ ᱮᱠᱟ ᱫᱚᱵᱚᱱ ᱧᱟᱢᱮᱫ ᱠᱟᱱᱟ ᱟᱨ ᱚᱱᱟ ᱫᱟᱢ ᱛᱮᱫ ᱫᱚ ᱯᱩᱨᱟᱹᱯᱩᱨᱤ ᱧᱮᱞᱚᱜᱚᱜ ᱠᱟᱱᱟ᱾ ᱢᱮᱱᱫᱚ ᱠᱨᱚᱥ ᱨᱮᱜᱮ ᱟᱵᱚ ᱟᱥᱨᱟ ᱢᱮᱱᱟᱜ ᱛᱟᱵᱚᱱᱟ ᱟᱨ ᱚᱸᱰᱮ ᱜᱮ ᱟᱵᱚ ᱯᱟᱹᱛᱭᱟᱹᱨ ᱡᱮᱢᱚᱱ ᱟᱵᱚᱣᱟᱜ ᱠᱟᱹᱭ ᱠᱚ ᱯᱩᱨᱟᱹᱯᱩᱨᱤ ᱢᱮᱴᱟᱜ ᱛᱟᱵᱚᱱᱟ᱾ ᱟᱫᱚ ᱱᱚᱣᱟ ᱯᱟᱴ ᱨᱮ ᱛᱤᱦᱤᱧ ᱱᱚᱣᱟ ᱜᱮ ᱢᱮᱛᱟᱵᱚᱱ ᱠᱟᱱᱟᱭ, ᱠᱨᱚᱥ ᱨᱮᱜᱮ ᱚᱱᱟ ᱥᱟᱱᱟᱢ ᱮᱠᱟ ᱨᱮᱱᱟᱜ ᱟᱨ ᱫᱟᱢ ᱛᱮᱫ ᱯᱩᱨᱟᱹᱯᱩᱨᱤ ᱮᱢ ᱠᱟᱱᱟ ᱢᱮᱱᱛᱮ᱾ ᱫᱚ ᱭᱤᱥᱩ ᱢᱟᱹᱥᱤ ᱜᱮ ᱡᱚᱛᱚᱣᱟᱜ ᱯᱩᱨᱟᱹᱯᱩᱨᱤ ᱟᱵᱚᱣᱟᱜ ᱫᱟᱢ ᱫᱚᱭ ᱮᱢ ᱪᱩᱠᱟᱣ ᱠᱮᱫᱟ᱾ ᱢᱮᱱᱫᱚ ᱱᱤᱛᱚᱜ ᱟᱨᱚ ᱚᱠᱟᱴᱟᱜ ᱜᱮ ᱮᱢᱚᱜ ᱡᱟᱹᱨᱩᱲ ᱵᱟᱹᱱᱩᱜ ᱛᱟᱵᱚᱱᱟ ᱢᱮᱱᱛᱮ ᱱᱚᱣᱟ ᱯᱟᱴ ᱮ ᱢᱮᱛᱟᱵᱚᱱ ᱠᱟᱱᱟᱭ᱾ ᱫᱚ ᱵᱩᱫ ᱦᱤᱞᱳᱜ ᱨᱮᱭᱟᱜ ᱯᱟᱴ ᱱᱚᱰᱮ ᱜᱤᱧ ᱫᱚᱦᱚᱭᱮᱫᱟ᱾ ᱫᱮᱞᱟ ᱵᱚᱱ ᱞᱩᱠᱷᱤᱵᱟᱨ ᱦᱤᱞᱳᱜ ᱯᱟᱴ ᱛᱮ᱾ ᱟᱨ ᱱᱚᱰᱮᱱᱟᱜ ᱵᱚᱦᱚᱜ ᱠᱟᱛᱷᱟᱭ ᱢᱮᱱᱮᱫ ᱠᱟᱱᱟ ᱵᱤᱪᱟᱹᱨ ᱟᱨ ᱤᱥᱥᱚᱨᱟᱜ ᱜᱩᱱ᱾ ᱟᱫᱚ ᱵᱤᱧᱡᱩ ᱢᱟᱦᱟᱥᱚᱭ ᱥᱚᱢᱚᱭ ᱮᱢᱟᱭ ᱠᱟᱱᱟ, ᱱᱚᱣᱟᱭ ᱯᱩᱥᱴᱟᱹᱣ ᱟᱵᱚᱱᱟ᱾ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱨ ᱛᱮᱦᱮᱧ ᱞᱩᱠᱷᱤᱵᱟᱨ ᱦᱤᱞᱳᱜ ᱯᱟᱴ ᱨᱮᱭᱟᱜ ᱵᱚᱦᱚᱜ ᱠᱟᱛᱷᱟ ᱵᱚᱱ ᱧᱮᱞᱟ, ᱢᱮᱱᱫᱟᱭ ᱵᱤᱪᱟᱹᱨ ᱟᱨ ᱤᱥᱥᱚᱨᱟᱜ ᱜᱩᱱ ᱪᱚᱞᱚᱱ᱾ ᱥᱟᱹᱨᱤᱜᱮ ᱟᱵᱚ ᱵᱚᱱ ᱧᱮᱞ ᱠᱮᱫᱟ ᱡᱮ ᱚᱠᱟᱴᱟᱜ ᱫᱟᱲᱮ ᱡᱤᱥᱩ ᱢᱟᱹᱥᱤ ᱥᱟᱢᱟᱝ ᱠᱮᱫᱟᱭ, ᱟᱹᱰᱤ ᱫᱟᱢᱟᱱ, ᱫᱟᱢᱟᱱ ᱫᱟᱲᱮ ᱥᱟᱢᱟᱝ ᱠᱮᱫᱟᱭ, ᱚᱠᱟ ᱫᱚ ᱫᱷᱟᱹᱨᱛᱤ ᱨᱮᱱ ᱢᱟᱱᱣᱟ ᱵᱟᱧᱪᱟᱣ ᱯᱩᱨᱟᱹᱯᱩᱨᱤ ᱠᱚ ᱧᱟᱢ ᱩᱛᱟᱹᱨ᱾ ᱢᱟᱨᱮ ᱱᱤᱭᱚᱢ ᱨᱮᱵᱚᱱ ᱧᱮᱞ ᱮᱫᱟ, ᱚᱠᱟᱴᱟᱜ ᱫᱚ ᱢᱚᱱᱫᱤᱨ ᱨᱮᱭᱟᱜ ᱥᱟᱵ ᱫᱟᱵ ᱠᱟᱹᱢᱤ ᱠᱚ ᱛᱟᱦᱮᱸ ᱠᱟᱱᱟ, ᱚᱸᱰᱮ ᱫᱚ ᱫᱤᱱᱟᱹᱢ ᱦᱤᱞᱳᱜ ᱫᱟᱲᱮ ᱥᱟᱢᱟᱝᱚᱜ ᱡᱟᱹᱨᱩᱲ ᱛᱟᱦᱮᱸ ᱠᱟᱱᱟ᱾ ᱟᱨ ᱵᱚᱪᱷᱚᱨ ᱵᱚᱪᱷᱚᱨ, ᱵᱚᱪᱷᱚᱨ ᱨᱮ ᱢᱤᱫ ᱫᱚᱢ ᱚᱸᱰᱮ ᱫᱟᱲᱮ ᱥᱟᱢᱟᱝᱚᱜ ᱨᱮᱭᱟᱜ ᱡᱟᱹᱨᱩᱲ ᱛᱟᱦᱮᱸ ᱠᱟᱱᱟ᱾ ᱢᱮᱱᱠᱷᱟᱱ ᱟᱵᱚ ᱵᱚᱱ ᱧᱮᱞ ᱠᱮᱫᱟ ᱡᱮ ᱟᱭᱢᱟ ᱞᱮᱠᱟᱱᱟᱜ ᱫᱟᱲᱮ ᱠᱚ ᱥᱟᱢᱟᱝ ᱦᱩᱭᱱᱟ, ᱢᱮᱱᱠᱷᱟᱱ ᱚᱱᱟ ᱠᱚᱫᱚ ᱢᱮᱱᱫᱟᱭ ᱡᱤᱥᱩ ᱢᱟᱹᱥᱤ ᱟᱨ ᱩᱱᱤᱭᱟᱜ ᱫᱟᱲᱮ ᱜᱮ ᱥᱚᱫᱚᱨᱮᱫ ᱠᱟᱱ ᱛᱟᱦᱮᱸ ᱠᱟᱱᱟ᱾ ᱢᱮᱱᱫᱟᱭ ᱟᱵᱚ ᱡᱚᱠᱷᱚᱱ ᱠᱟᱹᱭ ᱨᱮᱵᱚᱱ ᱛᱟᱦᱮᱸ ᱠᱟᱱᱟ, ᱩᱱ ᱥᱚᱢᱚᱭ ᱨᱮᱜᱮ ᱤᱥᱥᱚᱨ ᱵᱟᱵᱟ ᱫᱚ ᱟᱡ ᱨᱮᱱ ᱦᱚᱯᱚᱱᱮ ᱫᱟᱲᱮ ᱥᱟᱢᱟᱝ ᱠᱮᱫᱮᱭᱟᱭ᱾ ᱢᱮᱱᱠᱷᱟᱱ ᱚᱱᱟᱜᱮ ᱥᱚᱫᱚᱨ ᱮᱱᱟ ᱱᱟᱣᱟ ᱱᱤᱭᱚᱢ ᱨᱮ, ᱡᱚᱠᱷᱚᱱ ᱡᱤᱥᱩ ᱢᱟᱹᱥᱤ ᱱᱤᱭᱟᱹ ᱫᱷᱟᱹᱨᱛᱤ ᱛᱮ ᱦᱤᱡᱩᱜ ᱠᱟᱱᱟ, ᱟᱵᱚ ᱵᱚᱱ ᱧᱮᱞ ᱧᱟᱢᱮ ᱠᱟᱱᱟ᱾ ᱟᱵᱚ ᱵᱚᱱ ᱧᱮᱞ ᱫᱟᱲᱮᱭᱟᱜ ᱠᱟᱱᱟ ᱱᱤᱭᱟᱹ ᱥᱟᱵᱟᱫ ᱯᱟᱴ ᱨᱮ ᱡᱮ ᱚᱠᱟᱴᱟᱜ ᱢᱟᱱᱣᱟ ᱠᱟᱹᱭ ᱞᱮᱫᱟ ᱠᱚ, ᱚᱱᱟ ᱠᱟᱹᱭ ᱤᱠᱟᱹ ᱧᱟᱢ ᱞᱟᱹᱜᱤᱫ, ᱠᱟᱹᱭ ᱤᱠᱟᱹ ᱧᱟᱢ ᱞᱟᱹᱜᱤᱫ ᱫᱟᱲᱮ ᱡᱟᱹᱨᱩᱲ ᱛᱟᱦᱮᱸ ᱠᱟᱱᱟ᱾ ᱟᱨ ᱚᱱᱟ ᱜᱮᱠᱚ ᱪᱤᱠᱟᱹᱭᱮᱫ ᱠᱟᱱ ᱛᱟᱦᱮᱱ ᱚᱱᱟ ᱢᱚᱱᱫᱤᱨ ᱨᱮ, ᱢᱚᱱᱫᱤᱨ ᱨᱮᱭᱟᱜ ᱥᱟᱵ ᱫᱟᱵ ᱠᱟᱹᱢᱤ ᱨᱮ᱾ ᱟᱨ ᱱᱚᱰᱮ ᱯᱟᱴ ᱨᱮᱵᱚᱱ ᱧᱮᱞᱟ, ᱚᱠᱟ ᱫᱚ ᱡᱤᱥᱩ ᱢᱟᱹᱥᱤ ᱟᱡ ᱛᱮᱫ ᱜᱮ ᱥᱚᱫᱚᱨ ᱮᱱᱟᱭ, ᱢᱮᱱᱫᱟᱭ ᱫᱟᱲᱮ ᱦᱚᱸᱭ ᱮᱢ ᱠᱮᱫᱟᱭ ᱟᱨ ᱟᱡ ᱜᱮ ᱱᱟᱭᱠᱮ ᱫᱚᱭ ᱛᱟᱦᱮᱸ ᱠᱟᱱᱟᱭ᱾ ᱟᱨ ᱩᱱᱤ ᱜᱮ ᱫᱮᱱᱮ ᱵᱟᱱᱟᱨᱤᱡ ᱠᱟᱱᱟᱭ᱾ ᱚᱠᱟ ᱫᱚ ᱢᱟᱱᱣᱟ, ᱢᱮᱱᱫᱟᱭ, ᱚᱠᱟ ᱫᱚ ᱢᱟᱱᱣᱟ ᱜᱩᱡᱩᱜ ᱨᱮᱭᱟᱜ ᱛᱟᱦᱮᱸ ᱠᱟᱱᱟ, ᱢᱟᱱᱣᱟ ᱚᱱᱟ ᱜᱩᱡᱩᱜ ᱫᱚ ᱟᱡ ᱴᱷᱮᱱ ᱦᱟᱛᱟᱣ ᱠᱮᱫᱟᱭ᱾ ᱚᱠᱟ ᱫᱚ ᱠᱟᱹᱭ ᱠᱚ ᱛᱟᱦᱮᱸ ᱠᱟᱱᱟ, ᱚᱱᱟ ᱠᱟᱹᱭ ᱠᱚ ᱟᱡ ᱜᱮ ᱞᱟᱫᱮ ᱡᱚᱝ ᱮᱱᱟᱭ᱾ ᱡᱤᱥᱩ ᱢᱟᱹᱥᱤ ᱟᱡ ᱛᱮ ᱜᱮ ᱞᱟᱫᱮ ᱡᱚᱝ ᱮᱱᱟᱭ᱾ ᱟᱨ ᱚᱱᱟ ᱤᱭᱟᱹᱛᱮ ᱢᱮᱱᱫᱟᱭ, ᱱᱤᱛᱚᱜ ᱫᱚ ᱚᱠᱚᱭ ᱩᱱᱤ ᱴᱷᱮᱱ ᱠᱚ ᱯᱟᱹᱛᱭᱟᱹᱣ, ᱚᱠᱚᱭ ᱠᱚᱫᱚ ᱡᱤᱥᱩ ᱢᱟᱹᱥᱤ ᱴᱷᱮᱱ ᱠᱚ ᱯᱟᱹᱛᱭᱟᱹᱣ, ᱩᱱᱠᱩ ᱫᱚ ᱚᱱᱟ ᱠᱟᱹᱭ ᱠᱷᱚᱱ ᱤᱠᱟᱹ ᱠᱚ ᱧᱟᱢᱟ ᱟᱨ ᱡᱟᱭᱡᱩᱜᱽ ᱡᱤᱭᱚᱱ ᱠᱚ ᱧᱟᱢᱟ᱾ ᱪᱮᱫᱟᱜ ᱡᱮ ᱚᱱᱟ ᱠᱨᱩᱥ ᱨᱮ ᱩᱱᱤ ᱫᱚ ᱚᱱᱟ ᱫᱟᱢᱮ ᱮᱢ ᱠᱮᱫᱟᱭ᱾ ᱚᱱᱟ ᱠᱟᱹᱭ ᱨᱮᱭᱟᱜ ᱫᱟᱢ ᱚᱠᱟᱴᱟᱜ ᱡᱟᱹᱨᱩᱲ ᱥᱮ ᱞᱟᱹᱠᱛᱤ ᱛᱟᱦᱮᱸ ᱠᱟᱱᱟ, ᱚᱱᱟ ᱠᱟᱹᱭ ᱨᱮᱭᱟᱜ ᱫᱟᱢ ᱫᱚ ᱟᱭᱟᱜ ᱢᱟᱭᱟᱢ ᱡᱚᱨᱚ ᱠᱟᱛᱮ ᱮ ᱮᱢ ᱠᱮᱫᱟᱭ᱾ ᱚᱱᱟ ᱤᱭᱟᱹᱛᱮ ᱢᱮᱱᱫᱟᱭ, ᱚᱠᱚᱭ ᱠᱚᱫᱚ ᱩᱱᱤ ᱨᱮᱠᱚ ᱯᱟᱹᱛᱭᱟᱹᱜ, ᱩᱱᱠᱩ ᱫᱚ ᱠᱚ ᱵᱟᱧᱪᱟᱣ ᱥᱮ ᱤᱠᱟᱹ ᱠᱚ ᱧᱟᱢᱟ᱾ ᱚᱱᱟ ᱤᱭᱟᱹᱛᱮ ᱟᱵᱚᱭ ᱢᱮᱛᱟᱵᱚᱱ ᱠᱟᱱᱟᱭ, ᱩᱱᱤ ᱚᱠᱚᱭ ᱫᱚ ᱤᱥᱥᱚᱨ ᱵᱟᱵᱟ ᱠᱚ ᱟᱸᱜᱚᱪᱮ, ᱥᱟᱹᱨᱤᱜᱮ ᱥᱚᱱᱚᱛ ᱡᱤᱣᱤ ᱩᱱᱠᱩ ᱨᱮ ᱜᱟᱞᱢᱟᱨᱟᱣᱟᱭ᱾ ᱟᱨ ᱚᱱᱟ ᱤᱭᱟᱹᱛᱮ ᱢᱮᱱ ᱮᱫᱟᱭ ᱡᱮ ᱟᱵᱚ ᱡᱩᱫᱤ ᱩᱱᱤ ᱵᱚᱱ ᱟᱸᱜᱚᱪᱮ ᱠᱷᱟᱱ ᱯᱩᱨᱟᱹ ᱢᱚᱱᱮᱛᱮ, ᱩᱱᱤ ᱫᱚ ᱟᱵᱚᱣᱟᱜ ᱡᱚᱛᱚᱣᱟᱜ ᱮ ᱥᱟᱯᱷᱟ ᱵᱚᱱᱟᱭ᱾ ᱟᱨ ᱩᱱᱤᱭᱟᱜ ᱚᱠᱟᱴᱟᱜ ᱡᱤᱣᱤ, ᱚᱱᱟ ᱟᱵᱚᱨᱮ ᱛᱟᱦᱮᱱᱟᱭ ᱟᱨ ᱟᱵᱚ ᱵᱚᱱ ᱡᱤᱢᱮᱫᱚᱜ ᱫᱟᱲᱮᱭᱟᱜᱼᱟ᱾ ᱡᱤᱥᱩ ᱢᱟᱹᱥᱤ ᱢᱮᱱᱫᱟᱭ, ᱚᱠᱟ ᱫᱚ ᱫᱤᱱ, ᱢᱩᱪᱟᱹᱫ ᱫᱤᱱ, ᱚᱱᱟ ᱫᱤᱱ ᱨᱮ ᱵᱤᱪᱟᱹᱨ ᱦᱩᱭᱩᱜᱼᱟ᱾ ᱚᱱᱟ ᱤᱭᱟᱹᱛᱮ ᱱᱤᱛᱚᱜ ᱠᱷᱚᱱ ᱡᱤᱥᱩ ᱢᱟᱹᱥᱤ ᱫᱚ ᱚᱠᱟᱴᱟᱜ ᱱᱟᱭᱠᱮ ᱦᱩᱫᱟᱹ ᱠᱟᱹᱢᱤ ᱛᱟᱦᱮᱸ ᱠᱟᱱᱟ, ᱚᱱᱟ ᱠᱟᱹᱢᱤ ᱫᱚ ᱩᱱᱤ ᱟᱡ ᱛᱮᱜᱮ ᱱᱤᱛᱚᱜ ᱚᱱᱟ ᱢᱟᱨᱟᱝ ᱥᱚᱱᱚᱛ ᱡᱟᱭᱜᱟ ᱨᱮ, ᱢᱟᱨᱟᱝ ᱥᱚᱱᱚᱛ ᱡᱟᱭᱜᱟ ᱨᱮ ᱠᱟᱹᱢᱤ ᱩᱱᱤ ᱫᱚᱭ ᱠᱟᱹᱢᱤᱭᱮᱫᱟᱭ᱾ ᱢᱟᱨᱟᱝ ᱥᱚᱱᱚᱛ ᱡᱟᱭᱜᱟ ᱨᱮ ᱵᱚᱞᱚ ᱠᱟᱛᱮ ᱟᱵᱚ ᱞᱟᱹᱜᱤᱫ ᱮ ᱠᱚᱭ ᱥᱚᱦᱚᱜ ᱮᱫᱟᱭ, ᱚᱠᱟᱴᱟᱜ ᱫᱚ ᱢᱟᱱᱣᱟ ᱦᱚᱛᱮᱛᱮ ᱵᱟᱝ ᱦᱩᱭ ᱫᱟᱲᱮ ᱠᱚᱜᱼᱟ, ᱚᱠᱟᱴᱟᱜ ᱫᱚ ᱢᱟᱱᱣᱟ ᱦᱚᱛᱮᱛᱮ ᱵᱟᱝ ᱦᱩᱭ ᱫᱟᱲᱮ ᱠᱚᱜᱼᱟ᱾ ᱟᱵᱚ ᱧᱮᱞ ᱮᱫᱟᱵᱚᱱ ᱥᱚᱱᱚᱛ ᱡᱟᱭᱜᱟ ᱟᱨ ᱢᱟᱨᱟᱝ ᱥᱚᱱᱚᱛ ᱡᱟᱭᱜᱟ ᱚᱱᱟ ᱢᱚᱱᱫᱤᱨ ᱨᱮᱫᱚ ᱛᱟᱦᱮᱸ ᱠᱟᱱᱟ, ᱚᱠᱟ ᱨᱮᱫᱚ ᱱᱟᱭᱠᱮ ᱠᱚ ᱫᱟᱲᱮ ᱠᱚ ᱥᱟᱢᱟᱭᱮᱫ ᱠᱚᱣᱟ ᱛᱟᱦᱮᱸᱫ, ᱟᱨ ᱚᱱᱟ ᱢᱟᱨᱟᱝ ᱥᱚᱱᱚᱛ ᱡᱟᱭᱜᱟ ᱨᱮᱫᱚ ᱵᱚᱪᱷᱚᱨ ᱨᱮ ᱢᱤᱫ ᱫᱚᱢ ᱠᱚ ᱵᱚᱞᱚᱜ ᱠᱟᱱ ᱛᱟᱦᱮᱸ ᱠᱟᱱᱟ ᱩᱱᱠᱩ ᱱᱟᱭᱠᱮ ᱠᱚ᱾ ᱢᱮᱱᱠᱷᱟᱱ ᱛᱤᱦᱤᱧ ᱫᱚ ᱟᱵᱚ ᱚᱱᱟ ᱠᱚ ᱪᱤᱠᱟᱹᱭ ᱡᱟᱹᱨᱩᱲ ᱵᱟᱹᱱᱩᱜ ᱛᱟᱵᱚᱱᱟ᱾ ᱛᱤᱦᱤᱧ ᱫᱚ ᱟᱵᱚ ᱚᱱᱟ ᱠᱚ ᱪᱤᱠᱟᱹᱭ ᱡᱟᱹᱨᱩᱲ ᱵᱟᱹᱱᱩᱜ ᱛᱟᱵᱚᱱᱟ, ᱢᱮᱱᱠᱷᱟᱱ ᱟᱸᱜᱚᱪ ᱡᱟᱹᱨᱩᱲ ᱛᱟᱵᱚᱱᱟ ᱡᱮ ᱡᱤᱥᱩ ᱢᱟᱹᱥᱤ ᱜᱮ ᱢᱟᱨᱟᱝ ᱩᱛᱟᱹᱨᱤᱡ ᱫᱟᱲᱮ ᱫᱚ ᱠᱟᱱᱟᱭ, ᱚᱠᱚᱭ ᱫᱚ ᱫᱷᱟᱹᱨᱛᱤ ᱨᱮᱱ ᱠᱚ ᱞᱟᱹᱜᱤᱫ ᱥᱮ ᱤᱧ ᱞᱟᱹᱜᱤᱫ ᱢᱟᱭᱟᱢᱮ ᱡᱚᱨᱚ ᱠᱮᱫᱟᱭ᱾ ᱟᱨ ᱤᱧ ᱚᱠᱟᱨᱮ ᱜᱚᱡᱚᱜ ᱛᱟᱦᱮᱸ ᱞᱮᱱᱟ, ᱚᱸᱰᱮ ᱡᱤᱥᱩ ᱢᱟᱹᱥᱤ ᱜᱚᱡ ᱮᱱᱟᱭ᱾ ᱟᱵᱚ ᱠᱷᱟᱹᱡᱩᱜ ᱢᱚᱱᱮ ᱟᱹᱪᱩᱨ ᱡᱟᱹᱨᱩᱲ ᱠᱟᱱ ᱛᱟᱵᱚᱱᱟ ᱛᱮᱦᱮᱧ᱾ ᱛᱮᱦᱮᱧ ᱟᱵᱚ ᱡᱩᱫᱤ ᱢᱚᱱᱮ ᱵᱚᱱ ᱟᱹᱪᱩᱨᱟ ᱟᱨ ᱩᱱᱤ ᱵᱚᱱ ᱟᱸᱜᱚᱪᱮ ᱠᱷᱟᱡ ᱫᱚ ᱩᱱᱤ ᱟᱵᱚ ᱞᱟᱹᱜᱤᱫ ᱮ ᱠᱚᱭ ᱥᱚᱦᱚᱫ ᱫᱟᱭ᱾ ᱩᱱᱤ ᱢᱟᱨᱟᱝ ᱥᱚᱱᱚᱛ ᱡᱟᱭᱜᱟ ᱛᱮ ᱵᱚᱞᱚ ᱠᱟᱱᱟᱭ, ᱢᱮᱱᱫᱟᱭ ᱵᱤᱪᱟᱹᱨᱟᱜ ᱫᱤᱱ ᱦᱤᱡᱩᱜ ᱠᱟᱱᱟ, ᱚᱱᱟ ᱵᱤᱪᱟᱹᱨ ᱦᱩᱭᱩᱜᱼᱟ ᱟᱹᱰᱤ ᱩᱥᱟᱹᱨᱟ᱾ ᱢᱮᱱᱫᱟᱭ ᱥᱟᱱᱟᱢ ᱠᱚᱣᱟᱜ ᱵᱤᱪᱟᱹᱨ ᱦᱩᱭᱩᱜᱼᱟ᱾ ᱟᱨ ᱟᱵᱚ ᱚᱠᱚᱭ ᱠᱚ ᱡᱤᱥᱩ ᱢᱟᱹᱥᱤᱭᱟᱜ ᱜᱚᱜ ᱟᱜ ᱠᱟᱛᱷᱟ ᱠᱚᱵᱚᱱ ᱟᱨ ᱩᱱᱤᱭᱟᱜ ᱫᱷᱚᱨᱚᱢ ᱵᱚᱱ ᱟᱯᱱᱟᱨ ᱠᱟᱫᱟ, ᱟᱵᱚ ᱠᱟᱹᱭ ᱨᱮᱭᱟᱜ ᱤᱠᱟᱹ ᱵᱚᱱ ᱧᱟᱢ ᱠᱟᱫᱟ᱾ ᱟᱨ ᱡᱩᱫᱤ ᱡᱤᱥᱩ ᱢᱟᱹᱥᱤ ᱟᱨ ᱩᱱᱤᱭᱟᱜ ᱫᱷᱚᱨᱚᱢ ᱡᱩᱫᱤ ᱵᱟᱵᱚᱱ ᱟᱯᱱᱟᱨ ᱠᱟᱫᱟ ᱠᱷᱟᱡ, ᱟᱵᱚ ᱚᱱᱟ ᱠᱟᱹᱭ ᱨᱮᱜᱮ ᱢᱮᱱᱟᱜ ᱵᱚᱱᱟ᱾ ᱟᱨ ᱚᱱᱟ ᱵᱤᱪᱟᱹᱨ ᱦᱤᱞᱳᱜ ᱨᱮ ᱢᱮᱱᱫᱟᱭ ᱵᱤᱪᱟᱹᱨ ᱫᱳᱥᱤ ᱦᱚᱪᱚᱜ ᱟᱵᱚᱱ᱾ ᱪᱮᱫᱟᱜ ᱡᱮ ᱢᱮᱱᱟᱭ ᱡᱚᱦᱚᱱ ᱵᱷᱟᱜᱮ ᱥᱚᱢᱵᱟᱫ ᱟᱨ ᱵᱚᱱ ᱧᱮᱞ ᱫᱟᱲᱮᱭᱟᱜᱼᱟ ᱡᱚᱦᱚᱱ ᱥᱚᱫᱚᱨ 14 ᱨᱮᱭᱟᱜ 7 ᱨᱮᱦᱚᱸ, ᱟᱨ ᱵᱚᱱ ᱧᱮᱞ ᱫᱟᱲᱮᱭᱟᱜᱼᱟ ᱫᱟᱱᱤᱭᱮᱞ 7 ᱨᱮᱭᱟᱜ 9 ᱠᱷᱚᱱ 27 ᱨᱮ᱾ ᱱᱤᱭᱟᱹ ᱠᱚᱨᱮ ᱵᱚᱱ ᱧᱮᱞ ᱫᱟᱲᱮᱭᱟᱜᱼᱟ ᱡᱮ ᱚᱠᱟᱴᱟᱜ ᱵᱤᱪᱟᱹᱨ ᱨᱮᱭᱟᱜ ᱫᱤᱱ, ᱚᱱᱟ ᱠᱚ ᱵᱟᱵᱚᱛ ᱨᱮ ᱵᱤᱪᱟᱹᱨ ᱦᱩᱭᱩᱜᱼᱟ᱾ ᱵᱤᱪᱟᱹᱨ ᱦᱤᱞᱳᱜ ᱵᱚᱱ ᱥᱟᱹᱵᱤᱛᱚᱜᱼᱟ, ᱟᱵᱚ ᱫᱚ ᱚᱠᱟ ᱯᱟᱦᱴᱟ ᱨᱮᱵᱚᱱ ᱛᱤᱸᱜᱩᱜᱼᱟ᱾ ᱪᱮᱫ ᱛᱤᱦᱤᱧ ᱟᱵᱚ ᱡᱤᱥᱩ ᱢᱟᱹᱥᱤ ᱵᱚᱱ ᱟᱸᱜᱚᱪ ᱠᱟᱫᱮᱭᱟ ᱯᱩᱨᱟᱹᱯᱩᱨᱤ? ᱪᱮᱫ ᱡᱤᱥᱩ ᱢᱟᱹᱥᱤᱭᱟᱜ ᱚᱠᱟᱴᱟᱜ ᱜᱚᱜ ᱟᱜ ᱠᱚ ᱥᱮ ᱡᱤᱥᱩ ᱢᱟᱹᱥᱤᱭᱟᱜ ᱚᱠᱟᱴᱟᱜ ᱫᱟᱲᱮ ᱥᱟᱢᱟᱝ ᱠᱮᱫᱟᱭ, ᱚᱱᱟ ᱛᱤᱦᱤᱧ ᱵᱚᱱ ᱟᱸᱜᱚᱪ ᱠᱟᱫᱟ? ᱥᱮ ᱛᱤᱦᱤᱧ ᱪᱮᱫ ᱟᱵᱚ ᱵᱚᱱ ᱟᱵᱚᱣᱟᱜ ᱠᱟᱹᱭ ᱠᱷᱚᱱ ᱵᱚᱱ ᱠᱟᱥᱛᱟᱣ ᱠᱟᱱᱟ? ᱛᱤᱦᱤᱧ ᱚᱱᱟ ᱫᱟᱲᱮ, ᱟᱹᱰᱤ ᱫᱟᱢᱟᱱ ᱫᱟᱲᱮ, ᱚᱠᱟ ᱫᱚ ᱡᱤᱥᱩ ᱢᱟᱹᱥᱤ ᱮᱢ ᱠᱟᱫᱟᱭ, ᱚᱠᱟ ᱟᱵᱚ ᱠᱚ ᱦᱚᱛᱮ ᱛᱮ ᱥᱚᱢᱵᱷᱚᱵ ᱵᱟᱝ ᱦᱩᱭ ᱠᱚᱜᱼᱟ, ᱚᱱᱟ ᱡᱤᱥᱩ ᱢᱟᱹᱥᱤ ᱟᱡ ᱛᱮᱜᱮ ᱮᱢ ᱠᱟᱫᱟᱭ᱾ ᱛᱤᱦᱤᱧ ᱠᱷᱟᱹᱡᱩᱜ ᱟᱵᱚ ᱫᱚ ᱚᱱᱟ ᱠᱩᱨᱩᱥ ᱞᱟᱛᱟᱨ ᱨᱮ ᱟᱵᱚ ᱫᱚ ᱪᱟᱞᱟᱣ ᱥᱩᱨᱩᱜ ᱦᱩᱭᱩᱜ ᱛᱟᱵᱚᱱᱟ ᱟᱨ ᱟᱸᱜᱚᱪ ᱦᱩᱭᱩᱜ ᱛᱟᱵᱚᱱᱟ᱾ ᱟᱨ ᱢᱮᱱᱫᱟ ᱚᱱᱟ ᱵᱤᱪᱟᱹᱨ ᱦᱤᱞᱳᱜ ᱟᱵᱚ ᱫᱚᱵᱚᱱ ᱚᱱᱟ ᱡᱟᱭᱡᱩᱜᱽ ᱡᱤᱭᱚᱱ ᱵᱚᱱ ᱵᱤᱪᱟᱹᱨ ᱧᱟᱢ ᱫᱟᱲᱮᱭᱟᱜ᱾ ᱡᱮᱢᱚᱱ ᱡᱤᱥᱩ ᱢᱟᱹᱥᱤ ᱚᱠᱟ ᱦᱤᱞᱳᱜ ᱟᱵᱚᱣᱟᱜ ᱵᱤᱪᱟᱹᱨᱟᱭ, ᱢᱮᱱᱫᱟᱭ ᱟᱡ ᱟᱵᱚ ᱞᱟᱹᱜᱤᱫ ᱢᱤᱫᱴᱮᱡ ᱩᱠᱤᱞ ᱞᱮᱠᱟᱭ ᱠᱟᱹᱢᱤᱭᱟᱭ ᱟᱨ ᱚᱱᱟ ᱵᱤᱪᱟᱹᱨ ᱨᱮᱫᱚᱭ ᱯᱟᱨᱚᱢ ᱤᱫᱤ ᱵᱚᱱᱟᱭ ᱟᱨ ᱚᱱᱟ ᱡᱟᱭᱡᱩᱜᱽ ᱡᱤᱭᱚᱱ ᱨᱮ ᱟᱵᱚ ᱵᱚᱱ ᱵᱚᱞᱚ ᱫᱟᱲᱮᱭᱟᱜᱼᱟ᱾ ᱥᱟᱹᱨᱤᱜᱮ ᱟᱭᱢᱟ ᱠᱚ ᱞᱟᱹᱜᱤᱫ ᱚᱱᱟ ᱵᱤᱪᱟᱹᱨᱟᱜ ᱫᱤᱱ ᱫᱚ ᱵᱚᱛᱚᱨᱟᱜ ᱫᱤᱱ ᱠᱟᱱᱟ, ᱢᱮᱱᱠᱷᱟᱱ ᱟᱭᱢᱟ ᱦᱚᱲ ᱠᱚ ᱞᱟᱹᱜᱤᱫ ᱚᱱᱟ ᱵᱤᱪᱟᱹᱨᱟᱜ ᱫᱤᱱ ᱫᱚ ᱨᱟᱹᱥᱠᱟᱹᱣᱟᱜ ᱫᱤᱱ ᱠᱟᱱᱟ᱾ ᱪᱮᱫᱟᱜ ᱡᱮ ᱵᱤᱪᱟᱹᱨ ᱦᱩᱭ ᱞᱮᱱᱠᱷᱟᱱ ᱜᱮ ᱟᱵᱚᱣᱟᱜ ᱚᱠᱟᱴᱟᱜ ᱯᱨᱟᱭᱤᱡᱽ ᱥᱮ ᱚᱠᱟᱴᱟᱜ ᱟᱵᱚᱣᱟᱜ ᱤᱱᱟᱢ, ᱚᱱᱟ ᱵᱚᱱ ᱧᱟᱢᱟ, ᱠᱩᱲᱟᱹᱭ ᱟᱵᱚ ᱵᱚᱱ ᱧᱟᱢᱟ, ᱠᱩᱲᱟᱹᱭ ᱡᱟᱭᱡᱩᱜᱽ ᱡᱤᱭᱚᱱ, ᱚᱠᱟᱴᱟᱜ ᱫᱚ ᱡᱤᱥᱩ ᱢᱟᱹᱥᱤ ᱦᱚᱛᱮᱛᱮ ᱟᱵᱚ ᱵᱚᱱ ᱧᱟᱢᱟ᱾ ᱥᱟᱹᱨᱤᱜᱮ ᱱᱤᱭᱟᱹ ᱯᱟᱴ ᱨᱮ ᱟᱹᱰᱤ ᱢᱚᱡᱽ ᱵᱚᱱ ᱪᱮᱫ ᱟᱹᱜᱩᱭᱮᱫᱟ᱾ ᱟᱨ ᱱᱤᱭᱟᱹ ᱯᱟᱴ ᱥᱟᱹᱨᱤᱜᱮ ᱟᱵᱚ ᱞᱟᱹᱜᱤᱫ ᱟᱹᱰᱤ ᱞᱟᱹᱠᱛᱤ ᱜᱮᱭᱟ᱾ ᱚᱱᱟ ᱤᱭᱟᱹᱛᱮ ᱫᱮᱞᱟ ᱟᱵᱚ ᱱᱤᱭᱟᱹ ᱯᱟᱴ ᱨᱮ ᱢᱚᱡᱽ ᱛᱮ ᱵᱚᱱ ᱠᱩᱨᱩᱢᱩᱴᱩᱭ, ᱡᱮᱢᱚᱱ ᱵᱚᱱ ᱪᱮᱫ ᱟᱨ ᱟᱵᱚᱣᱟᱜ ᱡᱤᱭᱚᱱ ᱨᱮᱵᱚᱱ ᱪᱟᱞᱟᱣ, ᱟᱵᱚᱣᱟᱜ ᱡᱤᱭᱚᱱ ᱨᱮᱭᱟᱜ ᱪᱚᱞᱚᱱ ᱨᱮᱵᱚᱱ ᱱᱤᱭᱟᱹ ᱞᱮᱠᱟ ᱵᱚᱱ ᱪᱚᱞᱚᱱ᱾ ᱟᱫᱚ ᱱᱤᱭᱟᱹ ᱯᱟᱴ ᱨᱮᱭᱟᱜ ᱢᱩᱪᱟᱹᱫ ᱥᱮᱫ ᱵᱚᱱ ᱪᱟᱞᱟᱜᱼᱟ᱾ ᱟᱨ ᱟᱵᱚ ᱠᱚ ᱥᱟᱶᱛᱮ ᱢᱟᱱᱚᱛᱟᱱ ᱯᱟᱥᱴᱚᱨ ᱢᱮᱱᱟᱭᱟ, ᱩᱱᱤᱧ ᱱᱮᱦᱚᱨᱟᱭ ᱠᱟᱱᱟ ᱱᱤᱭᱟᱹ ᱯᱟᱴ ᱨᱮ ᱢᱩᱪᱟᱹᱫ ᱥᱮᱫ ᱤᱫᱤ ᱵᱚᱱᱟᱭ ᱟᱨ ᱰᱷᱮᱨ ᱠᱟᱭᱛᱮ ᱱᱤᱭᱟᱹ ᱥᱟᱵᱟᱫ ᱯᱟᱴ ᱨᱮ ᱢᱟᱨᱥᱟᱞᱮ ᱮᱢᱟᱜ ᱛᱟᱵᱚᱱᱟᱭ᱾ ᱟᱹᱰᱤ ᱢᱚᱡᱽ ᱵᱚᱱ ᱪᱮᱫ ᱟᱹᱜᱩ ᱠᱮᱫ ᱱᱚᱣᱟ ᱛᱮᱦᱮᱧᱟᱜ ᱯᱟᱴ, ᱡᱤᱥᱩ ᱜᱮ ᱢᱤᱫᱴᱮᱱ ᱥᱟᱹᱵᱤᱛ ᱩᱛᱟᱹᱨᱤᱡ ᱫᱟᱲᱮ᱾ ᱟᱨ ᱵᱚᱱ ᱧᱮᱞ ᱟᱹᱜᱩ ᱠᱮᱫᱟ ᱥᱟᱱᱟᱢ ᱞᱮᱠᱟ ᱛᱮᱜᱮ ᱛᱤᱱᱟᱹᱜ ᱫᱟᱲᱮ ᱠᱚ ᱦᱩᱭ ᱤᱫᱤ ᱟᱠᱟᱱ ᱞᱟᱦᱟᱛᱮ, ᱢᱮᱱᱠᱷᱟᱱ ᱥᱮᱥ ᱨᱮᱫᱚ ᱱᱤᱭᱟᱹ ᱜᱮᱵᱚᱱ ᱧᱟᱢᱮᱫ ᱠᱟᱱ, ᱥᱟᱹᱵᱤᱛ ᱩᱛᱟᱹᱨᱤᱡ ᱫᱟᱲᱮ ᱫᱚ ᱡᱤᱥᱩ ᱟᱡ ᱛᱮᱫ ᱜᱮ᱾ ᱟᱨ ᱩᱱᱤᱭᱟᱜ ᱫᱟᱲᱮ ᱛᱮᱜᱮ ᱟᱵᱚᱣᱟᱜ ᱵᱟᱧᱪᱟᱣ ᱫᱚ ᱦᱩᱭᱩᱜᱼᱟ᱾ ᱡᱟᱦᱟᱸ ᱛᱤᱱᱟᱹᱜ ᱜᱮ ᱪᱟᱞᱟᱣᱮᱱ ᱚᱠᱛᱮ ᱨᱮ ᱫᱟᱲᱮ ᱠᱚ ᱥᱟᱢᱟᱝ ᱠᱟᱜ ᱟᱭᱢᱟ ᱞᱮᱠᱟᱱᱟᱜ, ᱚᱱᱮ ᱵᱚᱱ ᱟᱸᱡᱚᱢ ᱠᱮᱫ ᱵᱚᱭᱦᱟ ᱥᱚᱧᱡᱤᱵ ᱦᱚᱛᱮ ᱛᱮ, ᱢᱤᱫ ᱜᱚᱴᱮᱡ ᱫᱟᱲᱮ ᱠᱚ ᱧᱩᱢ ᱠᱟᱛᱮ ᱩᱱᱤ ᱞᱟᱹᱭᱟᱫ ᱵᱚᱱ, ᱮᱱᱠᱷᱟᱡ ᱡᱚᱛᱚ ᱞᱮᱠᱟᱛᱮ ᱡᱤᱥᱩ ᱢᱟᱹᱥᱤ ᱜᱮ ᱪᱤᱠᱟᱹᱜ ᱠᱟᱱᱟᱭ? ᱥᱚᱫᱚᱨᱚᱜ ᱠᱟᱱᱟᱭ᱾ ᱢᱮᱱ ᱠᱮᱭᱟ ᱵᱚᱱ ᱡᱮᱨᱮᱫᱚᱜ ᱥᱟᱢᱟᱝᱚᱜ ᱠᱚ, ᱡᱤᱥᱩ ᱜᱮ ᱚᱸᱰᱮ ᱥᱚᱫᱚᱨᱚᱜ ᱠᱟᱱᱟ, ᱩᱱᱤ ᱫᱚ ᱯᱩᱨᱟᱹ ᱞᱮᱠᱟᱛᱮ ᱟᱡ ᱜᱮ ᱮᱢ ᱮᱱᱟ, ᱚᱱᱟᱭ ᱩᱫᱩᱜ ᱮᱱᱟ᱾ ᱤᱱᱟᱹ ᱠᱟᱛᱮ ᱵᱚᱱ ᱧᱮᱞ ᱠᱮᱫᱟ ᱟᱱᱟᱡᱽ ᱠᱚ ᱮᱢᱟᱱ ᱛᱮᱭᱟᱜ ᱯᱷᱚᱥᱚᱞ ᱠᱚ ᱨᱮᱭᱟᱜ ᱫᱟᱲᱮ ᱥᱟᱢᱟᱝᱚᱜ ᱠᱚ᱾ ᱱᱚᱰᱮ ᱦᱚᱸ ᱚᱱᱟ ᱡᱤᱥᱩ ᱢᱟᱹᱥᱤ ᱜᱮ ᱡᱤᱭᱚᱱ ᱨᱮᱭᱟᱜ ᱯᱤᱴᱷᱟᱹ ᱢᱮᱱᱛᱮ ᱩᱫᱩᱜᱚᱜ ᱠᱟᱱᱟ᱾ ᱚᱠᱚᱭ ᱫᱚ ᱫᱤᱱᱟᱹᱢ ᱫᱤᱱ ᱨᱮᱭᱟᱜ ᱟᱵᱚ ᱡᱚᱢᱟᱜ ᱮ ᱮᱢᱟᱵᱚᱱ ᱠᱟᱱ, ᱡᱤᱥᱩ ᱢᱟᱹᱥᱤ ᱜᱮ ᱪᱮᱫ ᱩᱫᱩᱜ ᱠᱟᱱᱟ ᱚᱸᱰᱮ ᱫᱚ? ᱡᱤᱭᱚᱱ ᱨᱮᱭᱟᱜ ᱯᱤᱴᱷᱟᱹ᱾ ᱤᱱᱟᱹ ᱠᱟᱛᱮ ᱟᱨᱦᱚᱸ ᱥᱩᱞᱩᱠ ᱨᱮᱭᱟᱜ ᱥᱮ ᱦᱮᱞᱢᱮᱞ ᱨᱮᱭᱟᱜ ᱫᱟᱲᱮ, ᱢᱮᱛᱟᱜ ᱢᱮ ᱡᱤᱥᱩ ᱜᱮ ᱚᱱᱟ ᱥᱩᱞᱩᱠ ᱫᱚᱭ ᱮᱢᱟᱵᱚᱱ ᱠᱟᱱᱟ᱾ ᱚᱱᱟ ᱥᱩᱞᱩᱠ ᱫᱚ ᱡᱤᱥᱩ ᱜᱮ ᱮᱢᱟᱵᱚᱱ ᱠᱟᱱᱟ᱾ ᱚᱱᱟ ᱫᱟᱲᱮ ᱚᱱᱟᱭ ᱩᱫᱩᱜ ᱟᱵᱚᱱ ᱠᱟᱱᱟ᱾ ᱤᱱᱟᱹ ᱠᱟᱛᱮ ᱵᱚᱱ ᱧᱮᱞ ᱠᱮᱫᱟ ᱞᱟᱦᱟ ᱥᱮᱫ ᱡᱤᱥᱩ ᱢᱟᱹᱥᱤᱭᱟᱜ ᱚᱱᱮ ᱢᱟᱭᱟᱢ ᱦᱚᱸ ᱱᱚᱰᱮ ᱥᱚᱫᱚᱨᱚᱜ ᱠᱟᱱ, ᱛᱤᱱᱨᱮ ᱡᱟᱦᱟᱸᱭ ᱫᱟᱲᱮ ᱠᱚ ᱥᱟᱢᱟᱜ ᱠᱟᱱ ᱠᱷᱟᱡ, ᱵᱷᱮᱰᱟ ᱦᱚᱯᱚᱱ ᱠᱚ ᱮᱢᱟᱱ ᱛᱮᱭᱟᱜ ᱠᱚ ᱢᱟᱭᱟᱢ ᱡᱚᱨᱚᱜ ᱠᱟᱱ ᱠᱷᱟᱡ, ᱚᱸᱰᱮ ᱦᱚᱸ ᱡᱤᱥᱩ ᱢᱟᱹᱥᱤ ᱜᱮ ᱥᱚᱫᱚᱨ ᱩᱛᱟᱹᱨᱚᱜ ᱠᱟᱱᱟ᱾ ᱟᱵᱚᱣᱟᱜ ᱠᱟᱹᱭ ᱤᱠᱟᱹ ᱨᱮᱭᱟᱜ ᱫᱟᱲᱮ ᱠᱚ ᱵᱚᱱ ᱢᱮᱱ ᱠᱮᱭᱟ, ᱤᱱᱟᱹ ᱠᱟᱛᱮ ᱟᱵᱚᱣᱟᱜ ᱫᱳᱥ ᱠᱚ ᱮᱢᱟᱱ ᱛᱮᱭᱟᱜ ᱱᱚᱣᱟ ᱤᱠᱟᱹ ᱠᱚ ᱥᱟᱱᱟᱢ ᱞᱮᱠᱟ ᱛᱮᱜᱮ ᱡᱤᱥᱩ ᱜᱮ ᱥᱚᱫᱚᱨᱚᱜ ᱠᱟᱱᱟ᱾ ᱚᱱᱟ ᱵᱚᱱ ᱯᱩᱥᱴᱟᱹᱣ ᱮᱱᱟ᱾ ᱟᱨ ᱥᱮᱥ ᱨᱮ ᱱᱤᱭᱟᱹ ᱜᱮ ᱢᱮᱱᱚᱜ ᱠᱟᱱᱟ, ᱥᱟᱹᱵᱤᱛ ᱩᱛᱟᱹᱨᱤᱡ ᱫᱟᱲᱮ ᱫᱚ ᱚᱠᱚᱭ ᱠᱟᱱᱟᱭ? ᱡᱤᱥᱩ ᱠᱟᱱ ᱜᱮᱭᱟᱭ᱾ ᱱᱚᱰᱮ ᱢᱤᱫᱴᱮᱱ ᱯᱨᱚᱯᱷᱮᱥᱟᱨ ᱱᱚᱰᱮ ᱱᱚᱝᱠᱟᱭ ᱢᱮᱱᱮᱫ ᱠᱟᱱᱟ, ᱩᱱᱤᱭᱟᱜ ᱧᱩᱛᱩᱢ ᱫᱚ ᱡᱮᱨᱤ ᱢᱚᱥᱠᱟᱞᱟᱠ᱾ ᱩᱱᱤ ᱫᱚ ᱱᱚᱣᱟᱭ ᱨᱚᱲ ᱦᱚᱪᱚᱭᱮᱫ ᱠᱟᱱᱟ ᱵᱟᱝᱢᱟ ᱡᱤᱥᱩ ᱢᱟᱹᱥᱤᱭᱟᱜ ᱫᱚᱥᱟᱨ ᱦᱤᱡᱩᱜ ᱞᱟᱦᱟᱨᱮ ᱵᱤᱪᱟᱹᱨ ᱵᱟᱵᱚᱛ ᱨᱮ᱾ ᱢᱮᱱᱮᱫ ᱠᱟᱱᱟᱭ, ᱤᱥᱥᱚᱨ ᱫᱚ ᱩᱱᱤ ᱫᱚ ᱛᱤᱥ ᱦᱚᱸ ᱱᱚᱝᱠᱟᱱᱟᱜ ᱫᱚ ᱵᱟᱭ ᱥᱚᱫᱚᱨᱟ ᱥᱮ ᱵᱟᱭ ᱩᱫᱩᱜᱟ ᱥᱟᱱᱟᱢ ᱠᱚᱴᱷᱮᱱ, ᱵᱟᱝᱢᱟ ᱡᱮ ᱦᱚᱸᱜᱼᱚ ᱱᱚᱣᱟ ᱠᱚᱧ ᱠᱟᱹᱭ ᱠᱟᱜᱼᱟ᱾ ᱡᱮᱞᱮᱠᱟ ᱵᱚᱱ ᱢᱮᱱ ᱠᱮᱭᱟ, ᱡᱟᱦᱟᱸᱭ ᱫᱚᱠᱟᱱ ᱣᱟᱞᱟ ᱢᱮᱱᱟᱭ ᱠᱷᱟᱡ, ᱩᱱᱤ ᱫᱚ ᱟᱹᱠᱷᱨᱤᱧ ᱞᱟᱹᱜᱤᱫ ᱥᱟᱢᱟᱝ ᱨᱮ ᱪᱤᱠᱟ ᱠᱟᱜ, ᱩᱱᱤ ᱫᱚ ᱩᱫᱩᱜᱟᱭ, ᱥᱮ ᱵᱟᱝ? ᱱᱚᱣᱟ ᱠᱚ ᱢᱮᱱᱟᱜ ᱛᱤᱧᱟᱹ, ᱱᱚᱣᱟ ᱠᱚ ᱠᱤᱨᱤᱧ, ᱡᱮᱢᱚᱱ ᱠᱤᱨᱤᱧ ᱦᱚᱲ ᱠᱚ ᱦᱤᱡᱩᱜ ᱟᱨ ᱠᱚ ᱦᱟᱛᱟᱣ᱾ ᱟᱨ ᱤᱥᱥᱚᱨ ᱵᱟᱵᱟ ᱫᱚ ᱛᱤᱥ ᱦᱚᱸ ᱵᱟᱭ ᱚᱱᱠᱟᱭᱟ ᱟᱵᱚᱣᱟᱜ ᱠᱟᱹᱭ ᱫᱚ, ᱵᱟᱝᱢᱟᱭ ᱩᱫᱩᱜ ᱵᱟᱲᱟᱭᱟ ᱥᱟᱱᱟᱢ ᱦᱚᱲ ᱴᱷᱮᱱ, ᱱᱩᱭ ᱦᱚᱸ ᱱᱚᱣᱟᱭ ᱠᱟᱹᱭ ᱠᱟᱜᱼᱟ᱾ ᱢᱮᱱᱠᱷᱟᱱ ᱡᱚᱛᱚ ᱢᱟᱨᱟᱝ ᱟᱜ ᱠᱟᱹᱢᱤ ᱫᱚ ᱢᱮᱱᱮᱫ ᱠᱟᱱ ᱩᱱᱤᱭᱟᱜ ᱥᱚᱨᱚᱥ ᱫᱟᱭᱟ, ᱚᱱᱟ ᱠᱟᱱᱟ ᱤᱥᱥᱚᱨᱟᱜ ᱫᱚ᱾ ᱚᱱᱟ ᱫᱟᱭᱟ ᱛᱮᱜᱮ ᱪᱤᱠᱟᱹᱭᱟ, ᱟᱵᱚᱣᱟᱜ ᱠᱟᱹᱭ ᱠᱚᱫᱚ ᱪᱤᱠᱟᱹᱭᱟ, ᱥᱟᱱᱟᱢᱮ ᱥᱟᱯᱷᱟᱭᱟ ᱥᱮ ᱪᱟᱵᱟ ᱩᱛᱟᱹᱨ ᱛᱟᱵᱚᱱᱟ᱾ ᱚᱱᱮ ᱚᱱᱟᱭ ᱢᱮᱱ ᱦᱚᱪᱚᱭᱮᱫ ᱠᱟᱱᱟ᱾ ᱢᱮᱱᱠᱷᱟᱱ ᱚᱱᱟ ᱠᱷᱚᱱ ᱢᱟᱨᱟᱝ ᱫᱚ ᱠᱟᱱᱟ, ᱟᱵᱚᱣᱟᱜ ᱛᱤᱱᱟᱹᱜ ᱠᱟᱹᱭ ᱠᱚ ᱢᱮᱱᱟᱜ, ᱟᱵᱚ ᱫᱚ ᱚᱱᱟ ᱠᱷᱚᱱ ᱪᱤᱠᱟ ᱠᱟᱥᱛᱟᱜ ᱡᱟᱹᱨᱩᱲ ᱠᱟᱱ ᱛᱟᱵᱚᱱᱟ᱾ ᱤᱥᱥᱚᱨᱟᱜ ᱫᱟᱭᱟ ᱫᱚ ᱟᱵᱚᱣᱟᱜ ᱡᱤᱭᱚᱱ ᱨᱮ ᱢᱮᱱᱟᱜᱼᱟ, ᱢᱮᱱᱠᱷᱟᱱ ᱟᱵᱚᱣᱟᱜ ᱠᱟᱹᱭ ᱠᱚ ᱠᱷᱚᱱ ᱪᱤᱠᱟ ᱟᱵᱚ ᱫᱚ ᱠᱟᱥᱛᱟᱜ, ᱡᱟᱦᱟᱸ ᱛᱮᱵᱚᱱ ᱠᱟᱹᱭ ᱠᱟᱜ ᱨᱮᱦᱚᱸ, ᱮᱱᱦᱚᱸ ᱚᱱᱟ ᱠᱷᱚᱱ ᱫᱚ ᱪᱤᱠᱟ ᱦᱩᱭᱩᱜᱼᱟ? ᱥᱟᱦᱟᱲᱚᱜ ᱦᱩᱭᱩᱜᱼᱟ ᱥᱮ ᱠᱟᱥᱛᱟᱣ ᱦᱩᱭᱩᱜ ᱛᱟᱵᱚᱱᱟ᱾ ᱟᱨ ᱛᱤᱱᱟᱹᱜ ᱥᱟᱹᱨᱤ ᱢᱚᱱ ᱛᱮᱵᱚᱱ ᱠᱟᱥᱛᱟᱣ ᱞᱮᱱᱠᱷᱟᱡ, ᱤᱥᱥᱚᱨ ᱫᱚ ᱟᱭᱟᱜ ᱚᱱᱟ ᱥᱚᱨᱚᱥ ᱫᱟᱭᱟ ᱛᱮ ᱥᱟᱱᱟᱢᱮ ᱵᱚᱫᱚᱞ ᱜᱚᱫ ᱠᱟᱜ ᱟᱵᱚᱣᱟᱜ ᱡᱤᱭᱚᱱ ᱫᱚ᱾ ᱱᱚᱜᱼᱚ ᱱᱟ ᱢᱮᱱ ᱦᱚᱪᱚᱭᱮᱫ ᱠᱟᱱᱟ, ᱱᱚᱣᱟ ᱫᱚ ᱡᱤᱥᱩ ᱢᱟᱹᱥᱤ ᱫᱚᱥᱟᱨ ᱦᱤᱡᱩᱜ ᱞᱟᱦᱟ ᱨᱮᱭᱟᱜ ᱵᱤᱪᱟᱹᱨ ᱵᱟᱵᱚᱫ ᱛᱮ ᱜᱟᱞᱢᱟᱨᱟᱜ ᱠᱟᱱᱟ᱾ ᱟᱨ ᱥᱟᱹᱨᱤᱜᱮ ᱠᱟᱥᱛᱟᱣ ᱫᱚ ᱟᱹᱰᱤ ᱡᱟᱹᱨᱩᱲ ᱠᱟᱱ ᱜᱮᱭᱟ᱾ ᱵᱟᱰᱟᱭ ᱜᱮᱭᱟᱵᱚᱱ ᱛᱮᱦᱮᱧ ᱡᱤᱥᱩ ᱢᱟᱹᱥᱤ ᱫᱚ ᱫᱟᱲᱮ ᱢᱮᱱᱛᱮ ᱥᱟᱢᱟᱝ ᱮᱱᱟ, ᱟᱵᱚ ᱠᱚᱞᱮ ᱮᱢ ᱮᱱᱟ᱾ ᱟᱨ ᱮᱱ ᱨᱮᱦᱚᱸ ᱡᱩᱫᱤ ᱟᱵᱚ ᱵᱟᱵᱚᱱ ᱠᱟᱥᱛᱟᱜ ᱠᱷᱟᱡ, ᱛᱚᱵᱮ ᱫᱚ ᱟᱵᱚ ᱞᱟᱹᱜᱤᱫ ᱫᱚ ᱡᱟᱦᱟᱱ ᱯᱚᱨᱦᱚ ᱫᱚ ᱵᱟᱝ ᱦᱩᱭᱩᱜᱼᱟ᱾ ᱟᱵᱚᱣᱟᱜ ᱡᱤᱭᱚᱱ ᱨᱮ ᱯᱚᱨᱦᱚ ᱫᱚ ᱚᱱᱮ ᱩᱱ ᱨᱮᱜᱮ ᱦᱩᱭᱩᱜᱼᱟ, ᱛᱤᱱᱨᱮ ᱵᱚᱱ ᱯᱟᱹᱛᱭᱟᱹᱜ ᱠᱟᱱ ᱡᱮ ᱡᱤᱥᱩ ᱜᱮ ᱥᱟᱹᱵᱤᱛ ᱛᱮ ᱫᱟᱲᱮ ᱢᱮᱱᱛᱮ ᱟᱵᱚ ᱞᱟᱹᱜᱤᱫ ᱥᱟᱢᱟᱝ ᱮᱱᱟ, ᱡᱮᱢᱚᱱ ᱟᱵᱚᱣᱟᱜ ᱠᱟᱹᱭ ᱠᱚ ᱪᱤᱠᱟ ᱤᱠᱟᱹ ᱟᱨ ᱵᱟᱧᱪᱟᱣ ᱵᱚᱱ ᱧᱟᱢ, ᱛᱚᱵᱮ ᱜᱮ ᱦᱩᱭ ᱫᱟᱲᱮᱭᱟᱜᱼᱟ ᱱᱚᱣᱟ ᱫᱚ᱾ ᱟᱨ ᱚᱱᱟᱛᱮ ᱟᱹᱰᱤ ᱢᱚᱡᱽ ᱠᱟᱛᱷᱟ ᱜᱮ ᱱᱩᱭ ᱯᱨᱚᱯᱷᱮᱥᱚᱨ ᱮ ᱡᱟᱹᱦᱤᱨ ᱟᱠᱟᱫᱼᱟ, ᱵᱟᱝᱢᱟ ᱥᱟᱹᱨᱤᱜᱮ ᱤᱥᱥᱚᱨ ᱫᱚ ᱟᱭᱟᱜ ᱥᱚᱨᱚᱥ ᱫᱟᱭᱟ ᱛᱮ ᱟᱵᱚ ᱪᱤᱠᱟ ᱵᱚᱱᱟᱭ? ᱵᱟᱧᱪᱟᱣ ᱵᱚᱱᱟᱭ᱾ ᱱᱚᱰᱮ ᱤᱵᱨᱤ ᱠᱚᱣᱟᱜ ᱯᱩᱛᱷᱤ ᱨᱮᱵᱚᱱ ᱧᱮᱞ ᱠᱮᱫᱟ, 9 ᱨᱮᱭᱟᱜ 22 ᱮ ᱢᱮᱱᱮᱫ ᱠᱟᱱ ᱞᱮᱠᱟ, ᱯᱟᱲᱦᱟᱜ ᱧᱚᱜ ᱤᱧ ᱢᱮᱱᱮᱫ ᱠᱟᱱ, 9 ᱨᱮᱭᱟᱜ 22 ᱮ ᱢᱮᱱᱫᱟ ᱱᱚᱰᱮ, ᱟᱨ ᱟᱹᱱ ᱞᱮᱠᱟᱛᱮ ᱡᱚᱛᱚᱣᱟᱜ ᱠᱚ ᱞᱮᱠᱟᱜᱮ ᱢᱟᱭᱟᱢ ᱛᱮ ᱥᱟᱯᱷᱟᱜ ᱠᱟᱱᱟ, ᱟᱨ ᱵᱮᱜᱚᱨ ᱢᱟᱭᱟᱢ ᱡᱚᱨᱚᱭ ᱛᱮ ᱤᱠᱟᱹ ᱫᱚ ᱵᱟᱝ ᱦᱩᱭᱩᱜ ᱠᱟᱱᱟ᱾ ᱧᱮᱞ ᱫᱟᱵᱚᱱ ᱟᱹᱰᱤ ᱯᱩᱥᱴᱟᱹᱣ ᱛᱮ ᱱᱚᱰᱮ ᱫᱚ ᱢᱮᱱᱮᱫ ᱠᱟᱱᱟ, ᱦᱮᱸ? ᱢᱟᱭᱟᱢ ᱫᱚ ᱡᱚᱨᱚᱭ ᱦᱩᱭᱩᱜᱼᱟ᱾ ᱧᱮᱞ ᱠᱮᱫᱟ ᱵᱚᱱ ᱪᱟᱞᱟᱣᱮᱱ ᱚᱠᱛᱮ ᱨᱮ ᱥᱮ ᱢᱟᱨᱮ ᱵᱚᱱᱫᱚᱵᱚᱥ ᱥᱮ ᱢᱟᱨᱮ ᱱᱤᱭᱚᱢ ᱚᱠᱛᱮ ᱨᱮ ᱢᱟᱭᱟᱢ ᱠᱚ ᱫᱤᱱᱟᱹᱢ ᱫᱤᱱ ᱛᱤᱱᱟᱹᱜ ᱰᱷᱮᱨ ᱢᱟᱭᱟᱢ ᱡᱚᱨᱚ ᱟᱠᱟᱱᱟ᱾ ᱵᱷᱮᱰᱟᱣᱟᱜ, ᱫᱟᱢᱠᱚᱢᱟᱜ ᱟᱨ ᱯᱟᱨᱣᱟ ᱠᱚᱣᱟᱜ ᱢᱟᱭᱟᱢ ᱡᱚᱨᱚ ᱟᱠᱟᱱᱟ᱾ ᱢᱮᱱᱠᱷᱟᱡ ᱛᱮᱵᱚᱱ ᱧᱮᱞᱮᱫ ᱠᱟᱱ ᱱᱟᱣᱟ ᱵᱚᱱᱫᱚᱵᱚᱥ ᱨᱮ ᱚᱱᱟ ᱫᱚ ᱪᱤᱠᱟᱹᱭᱮᱱᱟ? ᱪᱟᱵᱟᱭᱮᱱᱟ᱾ ᱢᱤᱫ ᱫᱷᱟᱣ ᱜᱮ ᱡᱤᱥᱩ ᱢᱟᱹᱥᱤ ᱟᱭᱟᱜ ᱢᱟᱭᱟᱢ ᱟᱹᱛᱩ ᱠᱮᱫᱟ, ᱥᱟᱱᱟᱢ ᱥᱮ ᱡᱟᱭᱡᱩᱜᱽ ᱞᱟᱹᱜᱤᱫ ᱜᱮ᱾ ᱟᱨ ᱫᱚ ᱱᱤᱛᱚᱜ ᱟᱵᱚ ᱫᱚ ᱚᱱᱟ ᱫᱟᱢ ᱠᱚᱢ ᱥᱮ ᱵᱷᱮᱰᱟ ᱦᱚᱯᱚᱱ ᱥᱮ ᱯᱟᱨᱣᱟ ᱠᱚᱣᱟᱜ ᱢᱟᱭᱟᱢ ᱫᱚ ᱟᱨ ᱡᱚᱨᱚᱭ ᱵᱟᱝ ᱦᱩᱭᱩᱜ ᱛᱟᱵᱚᱱᱟ᱾ ᱮᱠᱮᱱ ᱟᱵᱚ ᱫᱚ ᱪᱤᱠᱟᱹ ᱦᱩᱭᱩᱜ ᱛᱟᱵᱚᱱᱟ? ᱱᱤᱛᱚᱜ ᱫᱚ ᱵᱤᱥᱣᱟᱥ ᱦᱩᱭᱩᱜ ᱛᱟᱵᱚᱱᱟ, ᱟᱵᱚ ᱠᱟᱹᱭ ᱠᱷᱚᱱ ᱠᱟᱥᱛᱟᱣ ᱦᱩᱭᱩᱜ ᱛᱟᱵᱚᱱᱟ, ᱟᱨ ᱩᱱᱤ ᱡᱤᱥᱩ ᱢᱟᱹᱥᱤ ᱚᱠᱚᱭ ᱫᱚ ᱥᱟᱹᱵᱤᱛ ᱩᱛᱟᱹᱨᱤᱡ ᱫᱟᱲᱮ ᱠᱟᱱᱟᱭ, ᱩᱱᱤ ᱟᱵᱚ ᱟᱸᱜᱚᱪᱮ ᱡᱟᱹᱨᱩᱲ ᱠᱟᱱ ᱛᱟᱵᱚᱱᱟ᱾ ᱚᱱᱮ ᱚᱱᱟ ᱟᱹᱰᱤ ᱡᱟᱹᱨᱩᱲ ᱛᱟᱵᱚᱱᱟ ᱛᱮᱦᱮᱧᱟᱜ ᱡᱤᱭᱚᱱ ᱨᱮ᱾ ᱱᱚᱰᱮ ᱯᱟᱹᱦᱤᱞ ᱯᱟᱛᱨᱟᱥ 1 ᱨᱮᱭᱟᱜ 19 ᱮ ᱢᱮᱱᱮᱫ ᱠᱟᱱ ᱞᱮᱠᱟ, ᱯᱟᱹᱦᱤᱞ ᱯᱟᱛᱨᱟᱥ 1 ᱨᱮᱭᱟᱜ 19 ᱮ ᱱᱚᱝᱠᱟᱭ ᱢᱮᱱᱮᱫ ᱠᱟᱱᱟ, ᱚᱱᱟ ᱯᱟᱲᱦᱟᱣ ᱢᱮᱱᱮᱫ ᱠᱟᱱᱟ, ᱢᱮᱱᱫᱟᱭ, ᱢᱮᱱᱠᱷᱟᱱ ᱟᱹᱰᱤ ᱫᱟᱢᱟᱱ ᱢᱟᱭᱟᱢ ᱛᱮ ᱢᱤᱫᱴᱮᱱ ᱱᱤᱯᱷᱩᱴ ᱟᱨ ᱵᱮᱫᱟᱜᱽ ᱵᱷᱮᱰᱟ ᱦᱚᱯᱚᱱ ᱨᱮᱭᱟᱜ ᱞᱮᱠᱟᱱᱟᱜ ᱛᱮ, ᱢᱮᱛᱟᱜ ᱢᱮ ᱢᱟᱹᱥᱤᱭᱟᱜ ᱛᱮᱜᱮ᱾ ᱟᱫᱚ ᱩᱱᱤᱭᱟᱜ ᱢᱟᱭᱟᱢ ᱛᱮᱜᱮ ᱟᱵᱚᱣᱟᱜ ᱫᱚ ᱪᱮᱫ ᱦᱩᱭ ᱠᱟᱱᱟ? ᱱᱚᱣᱟ ᱫᱚ ᱯᱩᱨᱩᱪᱷᱩᱱ ᱥᱮ ᱠᱟᱹᱭ ᱤᱠᱟᱹ ᱫᱚ ᱦᱩᱭ ᱠᱟᱱᱟ, ᱥᱮ ᱟᱵᱚᱣᱟᱜ ᱵᱟᱧᱪᱟᱣ ᱫᱚ ᱦᱩᱭ ᱠᱟᱱᱟ᱾ ᱟᱨ ᱚᱱᱟᱛᱮ ᱟᱹᱰᱤ ᱜᱮ ᱡᱟᱹᱨᱩᱲ ᱵᱚᱱᱟ᱾ ᱱᱚᱰᱮ ᱤᱵᱨᱤ ᱠᱚ 9 ᱨᱮ ᱵᱚᱱ ᱯᱟᱲᱦᱟᱣ ᱠᱷᱟᱡ, ᱯᱚᱞ ᱟᱯᱚᱥᱛᱚᱞ ᱫᱚᱭ ᱢᱮᱱᱮᱫ ᱠᱟᱱᱟ ᱱᱚᱰᱮ, ᱪᱮᱫᱟᱜ ᱡᱤᱥᱩ ᱢᱟᱹᱥᱤᱭᱟᱜ ᱫᱟᱲᱮ ᱫᱚ ᱡᱚᱛᱚ ᱠᱷᱚᱱ ᱥᱚᱨᱚᱥᱟ ᱢᱮᱱᱛᱮ᱾ ᱱᱚᱰᱮ ᱯᱩᱥᱴᱟᱹᱣ ᱩᱛᱟᱹᱨᱮᱫ ᱠᱟᱱᱟ, ᱢᱮᱱᱮᱫ ᱠᱟᱱᱟ ᱩᱱᱤᱭᱟᱜ ᱫᱟᱲᱮ ᱫᱚ ᱱᱚᱣᱟ ᱫᱷᱟᱹᱨᱛᱤ ᱨᱮᱭᱟᱜ ᱢᱩᱱᱫᱤᱞ ᱞᱟᱹᱜᱤᱫ ᱫᱚ ᱵᱟᱝ ᱛᱟᱦᱮᱸ ᱠᱟᱱᱟ᱾ ᱢᱮᱱᱮᱫ ᱠᱟᱱᱟ ᱚᱱᱟ ᱫᱚ ᱥᱮᱨᱢᱟ ᱨᱮᱭᱟᱜ ᱚᱱᱟ ᱥᱚᱱᱚᱛ ᱴᱷᱟᱹᱭ ᱨᱮ ᱞᱟᱹᱜᱤᱫ ᱛᱟᱦᱮᱸ ᱠᱟᱱᱟ᱾ ᱢᱮᱱᱮᱫ ᱠᱟᱱᱟ ᱡᱤᱥᱩ ᱢᱟᱹᱥᱤᱭᱟᱜ ᱚᱱᱟ ᱚᱠᱟ ᱫᱟᱲᱮ ᱢᱟᱭᱟᱢ ᱟᱹᱛᱩ ᱠᱮᱫ ᱚᱱᱟ ᱫᱚ᱾ ᱡᱮᱞᱮᱠᱟ ᱵᱚᱱ ᱵᱟᱰᱟᱭ ᱜᱮᱭᱟ, ᱱᱚᱣᱟ ᱫᱷᱟᱹᱨᱛᱤ ᱨᱮ ᱢᱚᱱᱫᱤᱨ ᱨᱮᱭᱟᱜ ᱫᱮᱵᱟ ᱥᱮᱵᱟ ᱨᱮ ᱫᱤᱱᱟᱹᱢ ᱫᱤᱱ ᱢᱟᱭᱟᱢ ᱟᱹᱛᱩᱜ ᱠᱟᱱ ᱛᱟᱦᱮᱸ ᱠᱟᱱᱟ, ᱫᱤᱱᱟᱹᱢ ᱢᱟᱭᱟᱢ ᱠᱚ ᱡᱚᱨᱚᱭᱮᱫ ᱠᱟᱱ ᱛᱟᱦᱮᱸᱫ᱾ ᱡᱤᱥᱩ ᱢᱟᱹᱥᱤᱭᱟᱜ ᱢᱟᱭᱟᱢ ᱫᱚ ᱱᱚᱣᱟ ᱫᱷᱟᱹᱨᱛᱤ ᱨᱮᱭᱟᱜ ᱚᱱᱟ ᱢᱚᱱᱫᱤᱨ ᱞᱟᱹᱜᱤᱫ ᱫᱚ ᱵᱟᱝ, ᱥᱮᱨᱢᱟ ᱥᱚᱱᱚᱛ ᱴᱷᱟᱹᱭ ᱚᱱᱟ ᱞᱟᱹᱜᱤᱫ ᱠᱟᱱᱟ ᱚᱱᱟ ᱫᱚ᱾ ᱚᱱᱟᱛᱮ ᱩᱱᱤᱭᱟᱜ ᱫᱟᱲᱮ ᱫᱚ ᱪᱤᱠᱟᱹ ᱥᱚᱨᱚᱥ ᱜᱮᱭᱟ᱾ ᱫᱚᱥᱟᱨ ᱫᱚ ᱢᱮᱱᱮᱫ ᱠᱟᱱᱟ, ᱩᱱᱤᱭᱟᱜ ᱢᱟᱭᱟᱢ ᱫᱚ ᱢᱮᱱᱮᱫ ᱠᱟᱱᱟᱭ ᱟᱨ ᱡᱟᱱᱣᱟᱨ ᱠᱚ ᱞᱮᱠᱟᱱᱟᱜ ᱫᱚ ᱵᱟᱝ ᱛᱟᱦᱮᱸ ᱠᱟᱱᱟ᱾ ᱟᱨ ᱡᱟᱱᱣᱟᱨ ᱠᱚ ᱞᱮᱠᱟᱱᱟᱜ ᱫᱚ ᱵᱟᱝ ᱛᱟᱦᱮᱸ, ᱩᱱᱤᱭᱟᱜ ᱫᱚ ᱟᱡ ᱱᱤᱡᱮ ᱢᱟᱭᱟᱢ ᱛᱟᱦᱮᱸ ᱠᱟᱱᱟ, ᱱᱤᱯᱷᱩᱴ, ᱡᱟᱦᱟᱱ ᱫᱳᱥ ᱜᱮ ᱵᱟᱝ, ᱚᱱᱠᱟᱱᱟᱜ ᱢᱟᱭᱟᱢ ᱛᱟᱦᱮᱸ ᱠᱟᱱᱟ᱾ ᱟᱨ ᱱᱤᱛᱚᱜ ᱢᱮᱱᱫᱟ ᱡᱤᱥᱩ ᱢᱟᱹᱥᱤᱭᱟᱜ ᱫᱟᱲᱮ ᱫᱚ ᱡᱚᱛᱚ ᱠᱷᱚᱱ ᱥᱚᱨᱚᱥ ᱛᱟᱦᱮᱸ ᱠᱟᱱᱟ, ᱢᱮᱱᱮᱫ ᱠᱟᱱᱟ ᱢᱤᱫ ᱫᱷᱟᱣ ᱜᱮ ᱟᱨ ᱡᱟᱭᱡᱩᱜᱽ ᱞᱟᱹᱜᱤᱫ, ᱵᱟᱨᱮ ᱵᱟᱨ ᱫᱚ ᱵᱟᱝ ᱠᱟᱱᱟ᱾ ᱚᱱᱟᱛᱮ ᱟᱵᱚ ᱠᱚᱫᱚ ᱡᱟᱹᱨᱩᱲ ᱵᱚᱱᱟ ᱩᱱᱤ ᱟᱸᱜᱚᱪᱮ, ᱟᱨ ᱡᱮᱢᱚᱱ ᱚᱱᱟ ᱠᱟᱹᱭ ᱠᱷᱚᱱ ᱠᱟᱥᱛᱟᱜ, ᱟᱨ ᱟᱵᱚᱣᱟᱜ ᱚᱱᱠᱟ ᱞᱮᱠᱟᱛᱮ ᱪᱮᱫ ᱦᱩᱭᱩᱜᱼᱟ? ᱵᱟᱧᱪᱟᱣ ᱦᱩᱭᱩᱜᱼᱟ᱾ ᱟᱫᱚ ᱢᱟᱱᱚᱛᱟᱱ ᱠᱚ, ᱥᱟᱹᱨᱤᱜᱮ ᱟᱹᱰᱤ ᱢᱚᱡᱽ, ᱟᱹᱰᱤ ᱥᱚᱨᱚᱥ ᱠᱟᱛᱷᱟ ᱜᱮ ᱱᱚᱰᱮ ᱟᱵᱚ ᱞᱟᱹᱜᱤᱫ ᱫᱚᱦᱚ ᱟᱠᱟᱱᱟ, ᱡᱮ ᱡᱤᱥᱩ ᱢᱟᱹᱥᱤ ᱜᱮ ᱟᱵᱚᱨᱮᱱ ᱥᱚᱨᱚᱥ ᱟᱨ ᱥᱟᱹᱵᱤᱛ ᱩᱛᱟᱹᱨᱤᱡ ᱪᱤᱞᱤ ᱠᱟᱱᱟᱭ? ᱢᱤᱫᱴᱮᱱ ᱫᱟᱲᱮ ᱠᱟᱱᱟᱭ᱾ ᱚᱱᱟ ᱫᱚ ᱛᱤᱱ ᱨᱮ ᱦᱩᱭ ᱫᱟᱲᱮᱭᱟᱜᱼᱟ? ᱛᱤᱱ ᱨᱮ ᱟᱵᱚ ᱩᱱᱤ ᱵᱚᱱ ᱟᱸᱜᱚᱪᱮ, ᱡᱮ ᱩᱱᱤ ᱜᱮ ᱟᱵᱚ ᱞᱟᱹᱜᱤᱫ ᱪᱮᱫ ᱫᱟᱲᱮ ᱫᱚᱭ ᱮᱢ ᱠᱟᱱᱟ, ᱟᱭᱟᱜ ᱡᱤᱣᱤ ᱟᱞᱟᱭ ᱠᱮᱫᱟ ᱠᱨᱩᱥ ᱠᱟᱴ ᱨᱮ, ᱥᱮ ᱵᱟᱝ? ᱟᱨ ᱤᱱᱟᱹ ᱢᱚᱛᱚ ᱫᱚ ᱵᱟᱝ, ᱡᱩᱫᱤ ᱵᱚᱱ ᱧᱮᱞᱮᱫ ᱠᱟᱱ ᱠᱷᱟᱡ, ᱵᱟᱭᱵᱮᱞ ᱥᱮ ᱥᱚᱥᱛᱚᱨ ᱵᱚᱱ ᱯᱟᱲᱦᱟᱣᱮᱫ ᱠᱷᱟᱡ, ᱱᱚᱣᱟ ᱫᱷᱟᱹᱨᱛᱤ ᱨᱮ ᱛᱟᱦᱮᱸ ᱠᱟᱱᱟ ᱢᱮᱱᱛᱮ ᱟᱭᱢᱟ ᱦᱟᱦᱟᱲᱟᱜ ᱮ ᱠᱟᱹᱢᱤ ᱠᱮᱫᱟ᱾ ᱥᱟᱱᱟᱢ ᱫᱟᱲᱮ ᱫᱚ ᱩᱱᱤ ᱨᱮᱜᱮ ᱛᱟᱦᱮᱸ ᱠᱟᱱᱟ᱾ ᱩᱱᱤ ᱤᱥᱚᱨ ᱨᱮᱱ ᱦᱚᱯᱚᱱᱮ ᱛᱟᱦᱮᱸ ᱠᱟᱱᱟ᱾ ᱩᱱᱤ ᱥᱮᱨᱢᱟ ᱥᱤᱝᱦᱟᱥᱚᱱᱮ ᱵᱟᱹᱜᱤ ᱠᱮᱫᱟ, ᱥᱮᱨᱢᱟᱭ ᱠᱷᱟᱹᱞᱤ ᱠᱮᱫᱟ, ᱱᱚᱣᱟ ᱫᱷᱟᱹᱨᱛᱤ ᱨᱮ ᱦᱮᱡ ᱮᱱᱟ ᱟᱨ ᱟᱡᱟᱜ ᱡᱤᱣᱤ ᱪᱤᱠᱟ ᱠᱮᱫᱟᱭ? ᱟᱞᱟᱭ ᱠᱮᱫᱟᱭ ᱟᱵᱚ ᱥᱟᱱᱟᱢ ᱠᱚ ᱞᱟᱹᱜᱤᱫ᱾ ᱚᱱᱟᱛᱮ ᱢᱮᱱᱮᱫ ᱠᱟᱱ ᱱᱚᱣᱟ ᱱᱟᱣᱟ ᱵᱚᱱᱫᱚᱵᱚᱥ ᱨᱮᱫᱚ ᱥᱟᱱᱟᱢᱟᱜ ᱪᱤᱠᱟᱹᱜ ᱠᱟᱱᱟ? ᱡᱤᱥᱩ ᱨᱮᱜᱮ ᱯᱩᱨᱟᱹᱣᱮᱫ ᱠᱟᱱᱟ᱾ ᱚᱱᱟᱛᱮ ᱟᱵᱚᱣᱟᱜ ᱵᱟᱧᱪᱟᱜ ᱫᱚ ᱪᱤᱠᱟᱹᱜ ᱠᱟᱱᱟ? ᱩᱱᱤ ᱫᱚᱭ ᱠᱷᱟᱹᱴᱤ ᱩᱛᱟᱹᱨᱮᱫ ᱠᱟᱱᱟᱭ᱾ ᱢᱟᱱᱚᱛᱟᱱ ᱠᱚ, ᱫᱮ ᱟᱫᱚ ᱟᱵᱚᱣᱟᱜ ᱢᱚᱱ ᱚᱱᱛᱚᱨ ᱠᱚᱫᱚ ᱩᱱᱤ ᱜᱮᱵᱚᱱ ᱮᱢᱟᱭ, ᱚᱠᱚᱭ ᱫᱚ ᱚᱱᱟ ᱠᱟᱹᱭ ᱠᱷᱚᱱ ᱪᱤᱠᱟᱹ ᱫᱟᱲᱮᱭᱟᱵᱚᱱ? ᱵᱟᱧᱪᱟᱣ ᱫᱟᱲᱮᱭᱟᱵᱚᱱ᱾ ᱢᱮᱛᱟᱜ ᱢᱮ, ᱚᱱᱟ ᱠᱟᱹᱭ ᱨᱮᱭᱟᱜ ᱠᱩᱲᱟᱹᱭ ᱜᱩᱡᱩᱜ, ᱚᱱᱟ ᱠᱷᱚᱱ ᱪᱤᱠᱟᱹᱜ ᱠᱟᱱᱟ? ᱡᱤᱥᱩ ᱢᱟᱹᱥᱤ ᱫᱚ ᱵᱟᱧᱪᱟᱣ ᱵᱚᱱ ᱠᱟᱱᱟᱭ, ᱡᱟᱭᱡᱩᱜᱽ ᱡᱤᱭᱚᱱ ᱮᱢᱟᱵᱚᱱ ᱞᱟᱹᱜᱤᱫ᱾ ᱚᱱᱟᱛᱮ ᱟᱵᱚᱣᱟᱜ ᱠᱟᱱᱟ ᱱᱤᱛᱚᱜ ᱫᱚ ᱥᱚᱢᱚᱭ ᱟᱨ ᱚᱠᱛᱮ ᱫᱚ ᱡᱮ ᱩᱱᱤ ᱵᱚᱱ ᱟᱸᱜᱚᱪᱮ ᱟᱨ ᱵᱚᱱ ᱠᱟᱥᱛᱟᱜ ᱛᱮ ᱩᱱᱤᱭᱟᱜ ᱦᱚᱨ ᱨᱮᱜᱮ ᱵᱚᱱ ᱛᱟᱲᱟᱢ᱾ ᱟᱨ ᱚᱱᱠᱟ ᱞᱮᱠᱟᱛᱮ ᱟᱵᱚ ᱦᱚᱸ ᱡᱟᱭᱡᱩᱜᱽ ᱡᱤᱭᱚᱱ ᱵᱚᱱ ᱟᱹᱭᱫᱟᱹᱨᱤ ᱡᱚᱝ, ᱚᱠᱟᱴᱟᱜ ᱤᱥᱚᱨ ᱵᱟᱵᱟᱭ ᱜᱚᱜ ᱟᱠᱟᱫ ᱵᱚᱱ᱾ ᱢᱟᱱᱚᱛᱟᱱ ᱠᱚ, ᱛᱮᱦᱮᱧ ᱟᱥᱚᱜ ᱠᱟᱹᱱᱟᱹᱧ ᱥᱩᱨ ᱥᱟᱺᱜᱤᱧ ᱠᱷᱚᱱ ᱛᱤᱱᱟᱹᱜ ᱯᱮ ᱟᱸᱡᱚᱢᱮᱫ ᱠᱟᱱ, ᱯᱩᱥᱴᱟᱹᱣ ᱵᱟᱲᱟᱭᱮᱱᱟ ᱯᱮ ᱛᱮᱦᱮᱧᱟᱜ ᱯᱟᱴ᱾ ᱮᱱ ᱨᱮᱦᱚᱸ ᱡᱟᱦᱟᱸᱭ ᱴᱷᱮᱱ ᱚᱱᱠᱟᱱᱟᱜ ᱠᱩᱠᱞᱤ ᱠᱚ ᱢᱮᱱᱟᱜ, ᱟᱯᱮ ᱱᱚᱣᱟ ᱤᱭᱩᱴᱤᱭᱩᱵᱽ ᱯᱮ ᱫᱚᱦᱚ ᱫᱟᱲᱮᱭᱟᱜᱼᱟ, ᱡᱮᱢᱚᱱ ᱟᱞᱮ ᱠᱚ ᱱᱚᱰᱮ ᱠᱷᱚᱱ ᱚᱱᱟ ᱨᱮᱭᱟᱜ ᱨᱚᱲ ᱨᱩᱣᱟᱹᱲ ᱮᱢᱚᱜ ᱞᱮ ᱠᱩᱨᱩᱢᱩᱴᱩ ᱫᱟᱲᱮᱭᱟᱜ᱾ ᱤᱥᱚᱨ ᱵᱟᱵᱟ ᱥᱟᱱᱟᱢ ᱠᱚ ᱜᱚᱲᱚ ᱟᱨᱮ ᱵᱷᱚᱨ ᱟᱵᱚᱱ ᱢᱟ᱾ ᱫᱮᱞᱟ ᱵᱚᱱ ᱠᱚᱭᱟ ᱢᱩᱪᱟᱹᱫ ᱨᱮ᱾ ᱯᱷᱟᱹᱫ ᱠᱚᱨᱮᱱ ᱯᱨᱚᱵᱷᱩ ᱤᱥᱚᱨ, ᱟᱢ ᱫᱚ ᱟᱥᱟᱢ ᱵᱷᱮᱲᱮᱢ ᱫᱩᱞᱟᱹᱲ ᱟᱠᱟᱫ ᱞᱮᱭᱟ᱾ ᱟᱞᱮ ᱫᱚ ᱞᱮᱠᱢᱟᱱ ᱜᱤᱫᱽᱨᱟᱹ ᱫᱚᱞᱮ ᱵᱟᱝ ᱠᱟᱱᱟ ᱟᱢ ᱴᱷᱮᱱ ᱦᱤᱡᱩᱜ ᱞᱟᱹᱜᱤᱫ ᱫᱚ, ᱠᱟᱹᱭᱟᱱ ᱢᱟᱱᱣᱟ ᱠᱟᱱᱟᱞᱮ᱾ ᱢᱮᱱᱠᱷᱟᱱ ᱟᱢ ᱫᱚ ᱟᱹᱰᱤ ᱥᱚᱨᱚᱥ ᱫᱟᱭᱟ ᱟᱨ ᱫᱩᱞᱟᱹᱲ ᱛᱮᱢ ᱫᱩᱞᱟᱹᱲ ᱟᱠᱟᱫ ᱞᱮᱭᱟ᱾ ᱛᱮᱦᱮᱧ ᱫᱷᱟᱹᱵᱤᱡ ᱡᱤᱣᱮᱫ ᱮᱢ ᱫᱚᱦᱚ ᱟᱠᱟᱫ ᱞᱮᱭᱟ ᱟᱨ ᱱᱚᱜᱼᱚ ᱱᱚᱝᱠᱟᱱᱟᱜ ᱟᱹᱛ ᱟᱨ ᱚᱵᱥᱚᱨ ᱠᱚᱢ ᱫᱟᱱ ᱟᱠᱟᱫ ᱞᱮ᱾ ᱚᱱᱮ ᱟᱢᱨᱮᱱ ᱦᱚᱯᱚᱱ ᱡᱤᱥᱩ ᱢᱟᱹᱥᱤᱭᱟᱜ ᱚᱱᱟ ᱢᱟᱨᱟᱝ ᱫᱟᱲᱮ, ᱥᱟᱹᱵᱤᱛ ᱩᱛᱟᱹᱨ ᱫᱟᱲᱮ ᱵᱟᱵᱚᱫ ᱞᱮ ᱪᱮᱫ ᱫᱟᱲᱮᱭᱟᱜ ᱠᱟᱱ᱾ ᱦᱮᱸ ᱯᱨᱚᱵᱷᱩ ᱤᱥᱚᱨ, ᱟᱢ ᱫᱚ ᱫᱷᱟᱹᱨᱛᱤ ᱨᱮᱱ ᱠᱚᱢ ᱫᱩᱞᱟᱹᱲ ᱠᱮᱫ ᱞᱮᱭᱟ᱾ ᱚᱱᱟᱛᱮ ᱟᱢᱨᱮᱱ ᱮᱥᱠᱟᱨ ᱡᱟᱱᱟᱢ ᱦᱚᱯᱚᱱᱮᱢ ᱮᱢ ᱠᱮᱫᱮᱭᱟ᱾ ᱚᱱᱮ ᱩᱱᱤ ᱫᱚ ᱟᱭᱟᱜ ᱡᱤᱣᱤ ᱟᱞᱟᱭ ᱠᱮᱫ ᱠᱨᱩᱥ ᱠᱟᱴ ᱨᱮ, ᱢᱟᱭᱟᱢ ᱟᱹᱛᱩ ᱠᱮᱫ, ᱡᱮᱢᱚᱱ ᱟᱞᱮᱭᱟᱜ ᱵᱟᱧᱪᱟᱣ ᱦᱩᱭ ᱫᱟᱲᱮᱭᱟᱜ᱾ ᱵᱟᱵᱟ ᱤᱥᱚᱨ, ᱫᱮ ᱟᱞᱮ ᱠᱚᱣᱟᱜ ᱢᱚᱱ ᱚᱱᱛᱚᱨ ᱨᱮ ᱟᱢᱟᱜ ᱡᱤᱣᱤ ᱛᱮ ᱱᱚᱝᱠᱟᱢ ᱦᱩᱭ ᱦᱚᱪᱚᱭᱟ, ᱡᱮᱢᱚᱱ ᱩᱱᱤ ᱢᱟᱹᱥᱤ ᱡᱤᱥᱩ ᱟᱞᱮᱭᱟᱜ ᱡᱤᱭᱚᱱ ᱨᱮ ᱴᱷᱟᱹᱭ ᱞᱮ ᱮᱢᱟᱭ, ᱡᱮᱢᱚᱱ ᱟᱞᱮ ᱦᱚᱸ ᱚᱱᱟ ᱥᱮᱨᱢᱟ ᱡᱤᱭᱚᱱ ᱥᱮ ᱥᱮᱨᱢᱟ ᱠᱟᱱᱟᱱ ᱚᱸᱰᱮ ᱞᱮ ᱟᱹᱭᱫᱟᱹᱨᱤ ᱫᱟᱲᱮᱭᱟᱜ᱾ ᱯᱨᱚᱵᱷᱩ, ᱛᱮᱦᱮᱧᱟᱜ ᱫᱤᱱ ᱨᱮ ᱥᱩᱨ ᱥᱟᱺᱜᱤᱧ ᱠᱷᱚᱱ ᱛᱤᱱᱟᱹᱜ ᱠᱚ ᱟᱸᱡᱚᱢᱮᱫ ᱠᱟᱱ ᱱᱚᱣᱟ ᱯᱟᱴ, ᱫᱮ ᱩᱱᱠᱩ ᱦᱚᱸ ᱜᱚᱲᱚ ᱟᱨ ᱵᱷᱚᱨ ᱠᱚᱢᱮ ᱯᱨᱚᱵᱷᱩ᱾ ᱩᱱᱠᱩ ᱦᱚᱸ ᱟᱢᱟᱜ ᱵᱩᱫ ᱟᱹᱠᱤᱞ ᱛᱮ ᱯᱮᱨᱮᱡ ᱠᱟᱠᱚ ᱢᱮ, ᱡᱮᱢᱚᱱ ᱱᱚᱣᱟ ᱠᱟᱛᱷᱟ ᱠᱚ ᱵᱩᱡᱷᱟᱹᱣ ᱟᱨ ᱠᱚ ᱯᱩᱥᱴᱟᱹᱣ ᱛᱮ ᱯᱨᱚᱵᱷᱩ, ᱟᱢᱟᱜ ᱥᱟᱹᱨᱤᱭᱟᱜ ᱠᱚ ᱟᱯᱱᱟᱨ, ᱦᱮᱸ, ᱟᱨ ᱡᱤᱥᱩ ᱢᱟᱹᱥᱤ ᱠᱚ ᱟᱸᱜᱚᱪᱤ, ᱟᱠᱚᱣᱟᱜ ᱢᱚᱱ ᱚᱱᱛᱚᱨ ᱨᱮ ᱩᱱᱤ ᱜᱮᱠᱚ ᱫᱚᱦᱚ ᱠᱟᱭ, ᱟᱨ ᱚᱱᱠᱟ ᱞᱮᱠᱟᱛᱮ ᱩᱱᱠᱩ ᱦᱚᱸᱠᱚ ᱥᱟᱯᱲᱟᱣ ᱫᱟᱲᱮᱭᱟᱜ ᱟᱢᱟᱜ ᱨᱟᱡᱽ ᱞᱟᱹᱜᱤᱫ ᱯᱨᱚᱵᱷᱩ᱾ ᱥᱟᱱᱟᱢ ᱠᱚ ᱟᱢᱟᱜ ᱛᱮᱞᱮ ᱡᱤᱢᱟᱹᱜ ᱠᱟᱱᱟ, ᱟᱞᱮ ᱠᱚᱣᱟᱜ ᱯᱟᱯ ᱫᱳᱥ ᱠᱚᱢ ᱤᱠᱟᱹᱭᱟ ᱮᱱᱛᱮᱞᱮ ᱠᱚᱭᱮᱜ ᱠᱟᱱᱟ ᱡᱤᱥᱩ ᱧᱩᱛᱩᱢ ᱛᱮ᱾ ᱟᱢᱮᱱ᱾ ᱛᱮᱦᱮᱧᱟᱜ ᱯᱟᱴ ᱟᱹᱰᱤ ᱢᱚᱡᱽ ᱵᱚᱱ ᱪᱮᱫ ᱠᱮᱫᱟ᱾ ᱟᱨ ᱚᱱᱟ ᱯᱟᱴ ᱠᱚ ᱞᱟᱹᱭᱟᱫ ᱵᱚᱱ ᱛᱮ ᱱᱩᱠᱩ ᱢᱟᱦᱟᱥᱚᱭ ᱠᱚ ᱟᱹᱰᱤ ᱟᱹᱰᱤ ᱥᱟᱨᱦᱟᱣ ᱤᱧ ᱮᱢᱟ ᱠᱚ ᱠᱟᱱᱟ᱾ ᱟᱨ ᱟᱯᱮ ᱛᱤᱱᱟᱹᱜ ᱤᱭᱩᱴᱤᱭᱩᱵᱽ ᱛᱮᱯᱮ ᱡᱚᱲᱟᱜ ᱠᱟᱱ, ᱟᱯᱮ ᱦᱚᱸ ᱟᱹᱰᱤ ᱟᱹᱰᱤ ᱥᱟᱨᱦᱟᱣ᱾ ᱟᱨᱦᱚᱸ ᱫᱟᱨᱟᱭ ᱠᱟᱱ ᱥᱚᱯᱛᱟ ᱱᱚᱝᱠᱟ ᱜᱮᱵᱚᱱ ᱧᱟᱯᱟᱢᱟ᱾ ᱥᱟᱱᱟᱢ ᱠᱚ ᱡᱚᱦᱟᱨ᱾